Welcome to ᱜᱟᱛᱮ ᱜᱟᱫᱮᱞ ᱠᱳᱪᱤᱝ ᱥᱮᱱᱴᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱛᱮᱦᱮᱧ ᱥᱮᱞᱮᱫ ᱟᱠᱟᱱ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ᱾ ᱟᱪᱪᱷᱟ, ᱢᱟᱲᱟᱝ ᱥᱮᱱᱟᱜ ᱚᱝᱠᱚ ᱠᱞᱟᱥ ᱨᱮ ᱡᱚᱛᱚ ᱜᱮ ᱦᱟᱸᱜ ᱮᱛᱚᱦᱚᱵ ᱥᱮᱫ ᱠᱷᱚᱱ ᱵᱮᱥᱤᱠ ᱢᱮᱛᱷ, ᱡᱟᱦᱟᱸ ᱫᱚ ᱠᱞᱟᱥ ᱮᱛᱚᱦᱚᱵ ᱞᱮᱱᱟ, ᱡᱳᱜᱽ ᱵᱤᱭᱳᱜᱽ ᱜᱩᱱ ᱦᱟᱹᱨᱤᱡ ᱦᱮᱡ ᱞᱮᱱᱟ᱾ ᱟᱨ ᱛᱟᱦᱚᱞᱮ ᱵᱷᱟᱜᱽ ᱵᱟᱹᱠᱤ ᱛᱟᱦᱮᱸ ᱠᱟᱱ ᱛᱟᱵᱚᱱᱟ, ᱵᱤᱵᱷᱟᱡᱽᱡᱚᱛᱟ ᱱᱤᱭᱚᱢ, ᱨᱩᱞᱥ ᱚᱯᱷ ᱰᱤᱵᱷᱤᱥᱤᱵᱤᱞᱤᱴᱤ᱾ ᱛᱟᱦᱞᱮ ᱱᱚᱜᱼᱚ ᱱᱟ ᱪᱮᱯᱴᱟᱨ ᱜᱮ ᱛᱮᱦᱮᱧ ᱫᱚ ᱟᱵᱚ ᱵᱚᱱ ᱠᱚᱨᱟᱣᱟ᱾ ᱛᱟᱦᱞᱮ ᱮᱠᱴᱩ ᱮᱱᱥᱟᱨ ᱛᱤᱱᱟᱹᱜ ᱦᱩᱭᱩᱜ ᱞᱟᱹᱭ ᱛᱟᱵᱚᱱ ᱯᱮᱥᱮ᱾ 10.5᱾ ᱟᱪᱪᱷᱟ, 10.5᱾ ᱱᱚᱰᱮ ᱱᱚᱝᱠᱟ ᱵᱚᱱ ᱵᱷᱟᱜᱟ, ᱦᱮᱸ ᱥᱮ? 2, ᱛᱟᱦᱞᱮ ᱯᱨᱚᱛᱷᱚᱢ ᱵᱚᱱ ᱠᱷᱟᱣᱟ 2 ᱠᱮ 2᱾ ᱛᱟᱨᱯᱚᱨ ᱪᱮᱫ ᱵᱚᱱ ᱟᱬᱜᱚᱭᱟ? ᱵᱷᱟᱜᱽ ᱡᱚᱠᱷᱚᱱ ᱵᱟᱭ ᱪᱟᱞᱟᱜ ᱠᱟᱱᱟ, ᱛᱟᱦᱞᱮ 1 ᱵᱚᱱ ᱟᱬᱜᱚᱭᱟ᱾ ᱤᱱᱟᱹ ᱛᱟᱭᱚᱢ ᱛᱟᱦᱞᱮ ᱵᱟᱨᱭᱟ ᱥᱚᱝᱠᱷᱟ ᱫᱚ ᱵᱟᱝᱠᱤᱱ ᱟᱬᱜᱚ ᱟᱠᱟᱱᱟ᱾ ᱟᱵᱚ ᱵᱚᱱ ᱵᱟᱲᱟᱭᱟ ᱵᱷᱟᱜᱽ ᱠᱷᱮᱛᱨᱮ ᱡᱩᱫᱤ ᱵᱟᱨᱭᱟ ᱥᱚᱝᱠᱷᱟ ᱡᱚᱲ ᱛᱮᱠᱚ ᱟᱬᱜᱚᱱᱟ, ᱛᱚᱠᱷᱚᱱ ᱱᱚᱰᱮ 0 ᱵᱚᱱ ᱵᱟᱹᱭᱥᱟᱹᱣᱟ ᱢᱤᱫᱴᱟᱝ, ᱛᱟᱭ ᱛᱚ? ᱛᱟᱦᱞᱮ ᱱᱚᱰᱮ ᱫᱚ ᱦᱟᱸᱜ ᱟᱵᱚ 1 ᱮᱠᱞᱟ ᱜᱮ ᱟᱬᱜᱚ ᱟᱠᱟᱱᱟᱭ, ᱛᱟᱦᱞᱮ ᱱᱚᱰᱮ 0 ᱪᱤᱠᱟᱹ ᱛᱮᱵᱚᱱ ᱞᱟᱜᱟᱣᱟᱭ ᱠᱟᱱᱟ? ᱠᱤᱪᱷᱩ ᱚᱱᱠᱟ ᱡᱟᱦᱟᱸᱭ ᱯᱮ ᱵᱟᱲᱟᱭ ᱛᱟᱵᱚᱱᱟ, ᱪᱮᱫᱟᱜ ᱱᱚᱰᱮ ᱫᱚ 0 ᱵᱚᱱ ᱞᱟᱜᱟᱣᱟᱭ ᱠᱟᱱᱟ? ᱦᱮᱸ? ᱫᱚᱥᱚᱢᱤᱠ ᱤᱭᱟᱹ᱾ ᱦᱮᱸ, ᱫᱚᱥᱚᱢᱤᱠ ᱫᱚᱵᱚᱱ ᱞᱟᱜᱟᱣ ᱠᱟᱱᱟ, ᱫᱚᱥᱚᱢᱤᱠ, ᱦᱮᱸ ᱥᱮ? ᱫᱚᱥᱚᱢᱤᱠ ᱵᱟᱠᱷᱨᱟ ᱱᱚᱰᱮ ᱫᱚᱥᱚᱢᱤᱠ ᱵᱟᱠᱷᱨᱟ ᱦᱟᱸᱜ ᱱᱚᱰᱮ 0 ᱵᱚᱱ ᱮᱢᱟᱭᱟ᱾ 5 ᱫᱩᱜᱩᱱᱮ 10 ᱦᱩᱭᱩᱜᱼᱟ᱾ ᱱᱚᱝᱠᱟ ᱠᱟᱛᱮ ᱦᱟᱸᱜ ᱢᱤᱞᱟᱹᱜ ᱠᱟᱱᱟ᱾ ᱢᱮᱱᱠᱷᱟᱱ ᱱᱚᱜᱼᱚ ᱱᱟ ᱴᱷᱮᱱ ᱱᱚᱰᱮ 0 ᱪᱤᱠᱟᱹᱛᱮ ᱦᱤᱡᱩᱜ ᱠᱟᱱᱟ? ᱡᱚᱲ ᱥᱚᱝᱠᱷᱟ ᱛᱚ ᱱᱚᱰᱮ ᱫᱚ ᱵᱟᱝᱵᱚᱱ ᱟᱬᱜᱚᱭᱮᱫ ᱠᱤᱱᱟ᱾ ᱛᱟᱦᱞᱮ ᱱᱚᱰᱮ 0 ᱚᱠᱟ ᱠᱷᱚᱱ ᱵᱚᱱ ᱧᱟᱢᱮ ᱠᱟᱱᱟ? ᱟᱫᱟᱜ ᱦᱩᱭᱩᱜᱼᱟ᱾ ᱢᱤᱫᱴᱟᱝ ᱥᱴᱮᱯ ᱦᱚᱸ ᱵᱷᱟᱜᱽ ᱠᱷᱮᱛᱨᱮ ᱫᱚ ᱵᱟᱝ ᱠᱚ ᱵᱟᱫᱟᱜᱼᱟ᱾ ᱢᱟᱱᱮ ᱪᱮᱫ ᱞᱮᱠᱟ? ᱡᱮᱢᱚᱱ 2 ᱠᱮ 2 ᱵᱚᱱ ᱵᱷᱟᱜᱽ ᱠᱮᱫᱟ, ᱛᱟᱨᱯᱚᱨᱮ 1 ᱮ ᱟᱬᱜᱚᱭᱮᱱᱟ᱾ ᱛᱚ ᱱᱚᱰᱮ ᱢᱤᱫᱴᱟᱝ ᱥᱚᱝᱠᱷᱟ ᱟᱬᱜᱚ ᱟᱠᱟᱱᱟ, ᱢᱟᱱᱮ ᱱᱩᱭ ᱦᱚᱸ 1 ᱦᱚᱸ ᱵᱷᱟᱜᱮ ᱦᱩᱭᱩᱜᱼᱟ᱾ ᱵᱷᱟᱜᱽ ᱨᱮᱱᱟᱜ ᱱᱤᱭᱚᱢ ᱫᱚ ᱯᱩᱨᱟᱹ ᱨᱮᱜᱩᱞᱟᱨ ᱡᱟᱦᱟᱸ ᱱᱤᱭᱚᱢ, ᱮᱠᱪᱩᱭᱮᱞ ᱱᱤᱭᱚᱢ, ᱚᱱᱟ ᱫᱚ ᱱᱚᱜᱼᱚ ᱱᱚᱝᱠᱟ ᱠᱟᱱᱟ᱾ ᱟᱫᱚ ᱚᱱᱟ ᱦᱚᱛᱮᱡ ᱛᱮ ᱱᱚᱰᱮ 0 ᱵᱟᱹᱭᱥᱟᱹᱜ ᱠᱟᱱᱟ᱾ ᱠᱟᱨᱚᱱ ᱱᱤᱛᱚᱜ ᱛᱤᱱᱟᱹᱜ ᱛᱮ ᱠᱷᱟᱣᱟ ᱦᱩᱭᱩᱜᱼᱟ? ᱱᱚᱰᱮ 1 ᱢᱮᱱᱟᱭᱟ, ᱛᱟᱦᱞᱮ ᱱᱚᱰᱮ 2 ᱠᱮ 2 ᱫᱚ ᱵᱟᱭ ᱦᱩᱭᱩᱜᱼᱟ, ᱠᱟᱨᱚᱱ ᱞᱟᱹᱴᱩᱜ ᱠᱟᱱᱟ᱾ ᱚᱱᱟ ᱦᱚᱛᱮᱡ ᱛᱮ 2 0, 0 ᱢᱤᱫ ᱫᱷᱟᱣ ᱠᱷᱟᱣᱟ ᱢᱟᱲᱟᱝ ᱦᱩᱭᱩᱜᱼᱟ, ᱛᱟᱨᱯᱚᱨᱮ 1 ᱟᱬᱜᱚᱱᱟ᱾ ᱤᱱᱟᱹ ᱛᱟᱭᱚᱢ ᱱᱤᱛᱚᱜ ᱵᱟᱭ ᱪᱟᱞᱟᱜ ᱠᱟᱱᱟ, ᱚᱱᱟ ᱦᱚᱛᱮᱡ ᱛᱮ ᱫᱚᱥᱚᱢᱤᱠ ᱮ ᱵᱟᱹᱭᱥᱟᱹᱜᱼᱟ, ᱛᱟᱨᱯᱚᱨᱮ 0 ᱵᱟᱹᱭᱥᱟᱹᱜᱼᱟ, ᱛᱟᱨᱯᱚᱨ 5 ᱫᱩᱜᱩᱱᱮ 10᱾ ᱢᱟᱱᱮ ᱵᱷᱟᱜᱽ ᱨᱮᱱᱟᱜ ᱮᱠᱪᱩᱭᱮᱞ ᱱᱤᱭᱚᱢ ᱫᱚ ᱢᱤᱫᱴᱟᱝ ᱥᱴᱮᱯ ᱦᱚᱸ ᱢᱟᱱᱮ ᱵᱟᱫ ᱵᱟᱝ ᱜᱟᱱᱚᱜᱼᱟ᱾ ᱡᱟᱦᱟᱸᱭ ᱦᱩᱰᱤᱧᱚᱜᱼᱟ ᱩᱱᱤ ᱫᱚ 0 ᱛᱮ ᱩᱱ ᱥᱚᱢᱚᱭ ᱫᱚ ᱵᱷᱟᱜᱮ ᱦᱩᱭᱩᱜᱼᱟ, ᱛᱟᱨᱯᱚᱨᱮ ᱯᱚᱨᱮ ᱨᱮᱱ ᱥᱚᱝᱠᱷᱟ ᱠᱚ ᱟᱬᱜᱚ ᱪᱟᱞᱟᱜᱼᱟ᱾ ᱱᱚᱜᱼᱚ ᱱᱚᱝᱠᱟ ᱠᱟᱱᱟ᱾ ᱟᱫᱚ ᱦᱟᱸᱜ ᱟᱵᱚ ᱫᱚ ᱡᱟᱭᱦᱳᱠ ᱱᱚᱝᱠᱟ ᱵᱚᱱ ᱦᱮᱣᱟ ᱟᱠᱟᱱ ᱛᱮ ᱴᱷᱤᱠ ᱜᱮᱭᱟ, ᱚᱱᱟ ᱦᱚᱛᱮᱡ ᱛᱮ ᱱᱚᱝᱠᱟ ᱵᱚᱱ ᱵᱷᱟᱜᱽ ᱜᱚᱫ ᱠᱟᱜᱼᱟ᱾ ᱟᱫᱚ ᱮᱠᱪᱩᱭᱮᱞ ᱱᱤᱭᱚᱢ ᱫᱚ ᱚᱱᱠᱟ᱾ ᱚᱱᱟ ᱦᱚᱛᱮᱡ ᱛᱮ ᱱᱮᱛᱟᱨᱟᱜ ᱵᱷᱟᱜᱽ ᱨᱮᱯᱮ ᱧᱮᱞᱟ, ᱵᱷᱟᱜᱽ ᱯᱷᱚᱞ ᱫᱚ ᱱᱚᱣᱟ ᱟᱲᱮ ᱵᱟᱝ ᱚᱞ ᱠᱟᱛᱮ ᱚᱱᱟ ᱪᱮᱛᱟᱱ ᱨᱮᱠᱚ ᱵᱟᱹᱭᱥᱟᱹᱣᱟ, ᱚᱱᱟ ᱴᱷᱮᱱ ᱠᱚ ᱵᱟᱹᱭᱥᱟᱹᱣ ᱠᱟᱜ ᱠᱟᱱᱟ᱾ ᱢᱟᱱᱮ ᱮᱠᱪᱩᱭᱮᱞ ᱚᱠᱚᱭ ᱥᱚᱝᱠᱷᱟ ᱛᱤᱱᱟᱹᱜ ᱛᱮᱠᱚ ᱵᱷᱟᱜᱽ ᱤᱫᱤᱜ ᱠᱟᱱᱟ, ᱚᱱᱟ ᱥᱛᱷᱟᱱᱤᱭᱚ ᱢᱟᱱ ᱚᱱᱩᱡᱟᱭᱤ ᱛᱮ᱾ ᱚᱱᱟ ᱦᱚᱛᱮᱡ ᱛᱮ ᱱᱮᱛᱟᱨᱟᱜ ᱵᱷᱟᱜᱽ ᱨᱮᱫᱚ ᱦᱩᱰᱤᱧ ᱦᱩᱰᱤᱧ ᱵᱳᱭ ᱠᱚᱯᱮ ᱧᱮᱞᱟ, ᱠᱟᱹᱴᱤᱡ ᱜᱤᱫᱽᱨᱟᱹ, ᱢᱟᱱᱮ ᱚᱱᱠᱟ ᱪᱮᱛᱟᱱ ᱨᱮᱠᱚ ᱚᱞ ᱠᱟᱜ ᱠᱟᱱᱟ᱾ ᱯᱚᱨᱤᱠᱠᱷᱟ ᱠᱚᱨᱮ ᱧᱩᱨᱩᱜᱼᱟ ᱡᱮ 2, 3, 4, 5 ᱟᱨ 6, ᱱᱩᱭ ᱥᱚᱝᱠᱷᱟ ᱫᱚ ᱚᱠᱚᱭᱴᱟᱜ ᱛᱮ ᱵᱷᱟᱜᱮ ᱪᱟᱞᱟᱜᱼᱟ? ᱱᱚᱜᱼᱚ ᱱᱚᱝᱠᱟᱱᱟᱜ ᱠᱚᱥᱪᱮᱱ ᱠᱚ ᱯᱨᱟᱭ ᱧᱮᱞ ᱧᱟᱢᱚᱜᱼᱟ᱾ 1 ᱛᱮ, ᱢᱟᱱᱮ 10 ᱛᱮ, 2 ᱛᱮ, 5 ᱛᱮ, ᱟᱨ ᱦᱚᱭᱛᱳ ᱠᱚ ᱱᱚᱰᱮ ᱠᱚ ᱚᱞ ᱠᱮᱫᱟ 3 ᱛᱮ, ᱱᱚᱜᱼᱚ ᱱᱚᱝᱠᱟ᱾ ᱱᱚᱜᱼᱚ ᱱᱚᱝᱠᱟᱱᱟᱜ ᱯᱨᱚᱥᱱᱚ ᱠᱚ ᱟᱵᱚ ᱵᱚᱱ ᱧᱮᱞ ᱧᱟᱢᱟ, ᱥᱮ ᱱᱚᱜᱼᱚ ᱱᱚᱝᱠᱟᱱᱟᱜ ᱠᱚᱥᱪᱮᱱ ᱠᱚ ᱛᱟᱦᱮᱱᱟ ᱯᱚᱨᱤᱠᱠᱷᱟ ᱨᱮ᱾ ᱛᱟᱦᱞᱮ ᱱᱚᱜᱼᱚ ᱱᱚᱝᱠᱟᱱᱟᱜ ᱚᱝᱠᱚ ᱠᱚ ᱪᱮᱫ ᱞᱮᱠᱟ ᱛᱮᱵᱚᱱ ᱠᱚᱨᱟᱣᱟ, ᱚᱱᱟᱜᱮ ᱛᱮᱦᱮᱧ ᱵᱤᱵᱷᱟᱡᱽᱡᱚᱛᱟ ᱨᱟᱦᱟ ᱡᱟᱦᱟᱸ ᱨᱩᱞ ᱠᱚ ᱢᱮᱱᱟᱜᱼᱟ, ᱡᱟᱦᱟᱸ ᱱᱤᱭᱚᱢ ᱠᱚ ᱢᱮᱱᱟᱜᱼᱟ, ᱱᱚᱜᱼᱚ ᱠᱚᱵᱚᱱ ᱢᱤᱫ ᱢᱤᱫ ᱛᱮᱵᱚᱱ ᱚᱞᱟ᱾ ᱟᱨ ᱛᱟᱭᱚᱢ ᱥᱮᱫ ᱪᱮᱫ ᱞᱮᱠᱟᱱ ᱠᱩᱠᱞᱤ ᱠᱚ ᱛᱟᱦᱮᱱᱟ, ᱪᱮᱫ ᱞᱮᱠᱟᱱ ᱧᱩᱨᱩᱜᱼᱟ, ᱚᱱᱮ ᱚᱱᱠᱟᱱᱟᱜ ᱛᱟᱭᱚᱢ ᱥᱮᱱ ᱠᱩᱠᱞᱤ ᱠᱚ ᱢᱮᱱᱟᱜᱼᱟ᱾ ᱟᱫᱚ ᱥᱟᱱᱟᱢ ᱠᱚᱜᱮ ᱮᱠᱴᱩ ᱠᱷᱟᱛᱟ ᱟᱨ ᱠᱚᱞᱚᱢ ᱩᱰᱩᱝ ᱛᱟᱵᱚᱱ ᱯᱮ, ᱚᱞ ᱦᱩᱭᱩᱜᱼᱟ᱾ ᱚᱞ ᱛᱟᱵᱚᱱ ᱯᱮ ᱱᱚᱛᱮ᱾ ᱥᱚᱨᱴᱠᱟᱴ ᱛᱮᱜᱮ ᱚᱞ ᱠᱟᱜ ᱯᱮ, ᱥᱮᱥᱮ 0 ᱵᱟ ᱡᱚᱲ ᱥᱚᱝᱠᱷᱟ᱾ থাকলে 2 দ্বারা বিভাজ্য হবে। ᱚᱱᱴᱟᱜ ᱠᱟᱛᱷᱟ ᱛᱮ ᱚᱞ ᱠᱟᱛᱟ ᱵᱚᱱ ᱯᱮ, 2 দ্বারা বিভাজ্যতার নিয়ম। শেষ ᱨᱮ ᱡᱩᱫᱤ 0 ᱥᱮ 0 ᱛᱟᱦᱮᱱᱟ, ᱚᱛᱷᱚᱵᱟ ᱮᱴᱟᱜ ᱡᱚᱲ ᱥᱚᱝᱠᱷᱟ ᱠᱚ, ᱡᱟᱦᱟᱸᱭ ᱡᱚᱲ ᱥᱚᱝᱠᱷᱟ ᱠᱚ ᱛᱟᱦᱮᱱᱟᱠᱚ, ᱛᱟᱦᱞᱮ ᱚᱱᱟ ᱠᱷᱮᱛᱨᱮ ᱨᱮᱫᱚ ᱡᱟᱦᱟᱸ ᱛᱤᱱᱟᱹᱜ ᱢᱟᱨᱟᱝ ᱥᱚᱝᱠᱷᱟ ᱜᱮ ᱛᱟᱦᱮᱸ ᱦᱚᱪᱚᱭ, ᱩᱱᱤ ᱫᱚ 2 ᱛᱮᱫᱚ ᱵᱷᱟᱜᱮ ᱪᱟᱞᱟᱜ ᱜᱮᱭᱟ᱾ 2 ᱛᱮᱫᱚ ᱵᱷᱟᱜᱮ ᱞᱮᱠᱷᱟᱱ ᱩᱱᱤ ᱫᱚᱭ ᱢᱤᱞᱟᱹᱜᱼᱟ᱾ ᱡᱮᱢᱚᱱ ᱱᱚᱣᱟ ᱦᱩᱭᱩᱜᱼᱟ 367268, ᱱᱚᱝᱠᱟ ᱡᱟᱦᱟᱸ ᱛᱤᱱᱟᱹᱜ ᱥᱚᱝᱠᱷᱟ ᱜᱮ ᱢᱩᱪᱟᱹᱫ ᱨᱮ ᱡᱩᱫᱤ ᱡᱚᱲ ᱥᱚᱝᱠᱷᱟ ᱠᱚ ᱛᱟᱦᱮᱸᱭᱮᱱᱟ, ᱛᱟᱦᱚᱞᱮ ᱠᱷᱟᱱ ᱜᱮ 2 ᱛᱮᱫᱚ ᱵᱷᱟᱜᱽ ᱪᱟᱞᱟᱜᱼᱟ᱾ ᱟᱫᱚ 2 ᱨᱮᱱᱟᱜ ᱫᱚ ᱥᱚᱦᱚᱡ ᱱᱤᱭᱚᱢ ᱠᱟᱱ ᱜᱮᱭᱟ᱾ 2 ᱫᱚ ᱡᱮᱦᱮᱛᱩ ᱡᱚᱲ ᱥᱚᱝᱠᱷᱟ ᱠᱟᱱᱟᱭ, ᱛᱟᱦᱚᱞᱮ ᱢᱩᱪᱟᱹᱫ ᱨᱮ 0 ᱟᱨ ᱵᱟᱝᱠᱷᱟᱱ ᱡᱚᱲ ᱥᱚᱝᱠᱷᱟ, ᱱᱚᱣᱟ ᱠᱚ ᱛᱟᱦᱮᱸ ᱞᱮᱱᱠᱷᱟᱱ ᱜᱮ 2 ᱛᱮᱫᱚ ᱵᱷᱟᱜᱽ ᱜᱟᱱᱚᱜᱼᱟ᱾ ᱡᱮᱢᱚᱱ ᱱᱚᱰᱮ ᱢᱩᱪᱟᱹᱫ ᱨᱮ ᱚᱠᱚᱭ ᱢᱮᱱᱟᱭᱟ? 0 ᱢᱮᱱᱟᱭᱟ᱾ ᱟᱨ ᱢᱩᱪᱟᱹᱫ ᱨᱮ ᱚᱠᱚᱭ ᱢᱮᱱᱟᱭᱟ? 8 ᱢᱮᱱᱟᱭᱟ, ᱛᱟᱦᱚᱞᱮ ᱡᱚᱲ ᱥᱚᱝᱠᱷᱟ ᱠᱟᱱᱟᱭ᱾ ᱢᱩᱪᱟᱹᱫ ᱨᱮ ᱚᱠᱚᱭ ᱢᱮᱱᱟᱭᱟ? 6 ᱢᱮᱱᱟᱭᱟ, ᱛᱟᱦᱚᱞᱮ ᱱᱩᱭ ᱦᱚᱸ ᱡᱚᱲ ᱥᱚᱝᱠᱷᱟ ᱠᱟᱱᱟᱭ᱾ ᱟᱫᱚ ᱚᱱᱟ ᱦᱚᱛᱮᱡ ᱛᱮ ᱱᱩᱠᱩ ᱥᱚᱝᱠᱷᱟ ᱠᱚᱫᱚ ᱡᱚᱛᱚ ᱜᱮ 2 ᱛᱮᱫᱚ ᱠᱚ ᱵᱷᱟᱜᱚᱜ ᱜᱮᱭᱟ᱾ ᱟᱫᱚ 2 ᱫᱟᱨᱟ ᱵᱤᱵᱷᱟᱡᱽᱡᱚᱛᱟ ᱱᱤᱭᱚᱢ ᱫᱚ ᱚᱱᱠᱟ ᱜᱮ, ᱢᱩᱪᱟᱹᱫ ᱨᱮ 0 ᱵᱟᱝᱠᱷᱟᱱ ᱡᱚᱲ ᱥᱚᱝᱠᱷᱟ, ᱱᱚᱣᱟ ᱠᱚ ᱛᱟᱦᱮᱸ ᱞᱮᱱᱠᱷᱟᱱ ᱜᱮ 2 ᱛᱮᱫᱚ ᱠᱚ ᱵᱤᱵᱷᱟᱡᱽ᱾ ᱚᱱᱟ ᱨᱮᱱᱟᱜ ᱱᱤᱭᱚᱢ ᱫᱚ ᱦᱩᱭᱩᱜ ᱠᱟᱱᱟ, ᱡᱟᱦᱟᱸ ᱥᱚᱝᱠᱷᱟ ᱛᱟᱦᱮᱱᱟ, ᱛᱟᱦᱞᱮ ᱥᱚᱝᱠᱷᱟᱨ অঙ্কগুলির যোগফল। ᱟᱯᱮ ᱫᱚᱯᱮ ᱢᱤᱭᱩᱴᱟ᱾ ᱛᱟᱦᱞᱮ 3 ᱫᱟᱨᱟ ᱵᱤᱵᱷᱟᱡᱽᱡᱚᱛᱟ ᱱᱤᱭᱚᱢ ᱫᱚ ᱪᱮᱫ ᱠᱟᱱᱟ? ᱥᱚᱝᱠᱷᱟᱨ ᱚᱝᱠᱚᱜᱩᱞᱤᱨ ᱡᱳᱜᱽᱯᱷᱚᱞ 3 ᱫᱟᱨᱟ ᱡᱩᱫᱤ ᱵᱷᱟᱜᱽ ᱠᱚᱨᱟ ᱡᱟᱭ᱾ ᱛᱟᱦᱞᱮ 3 ᱫᱟᱨᱟ ᱵᱤᱵᱷᱟᱡᱽᱡᱚᱛᱚ ᱨᱮᱱᱟᱜ ᱱᱤᱭᱚᱢ ᱫᱚ ᱱᱚᱣᱟ ᱜᱮ, ᱡᱮ ᱚᱱᱟ ᱥᱚᱝᱠᱷᱟ ᱨᱮᱱ ᱡᱟᱦᱟᱸᱭ ᱚᱝᱠᱚ ᱠᱚ ᱢᱮᱱᱟᱜ ᱠᱚᱣᱟ, ᱩᱱᱠᱩ ᱨᱮᱱᱟᱜ ᱡᱳᱜᱽᱯᱷᱚᱞ, ᱩᱱᱠᱩ ᱡᱩᱫᱤ ᱜᱚᱲᱢᱚᱲᱟᱣ ᱵᱚᱱ ᱡᱳᱜᱽ ᱠᱚᱣᱟ, ᱛᱟᱦᱞᱮ ᱚᱱᱟ ᱡᱳᱜᱽᱯᱷᱚᱞ ᱡᱩᱫᱤ ᱟᱵᱚ 3 ᱛᱮᱵᱚᱱ ᱵᱷᱟᱜᱟ, ᱟᱨ ᱡᱩᱫᱤ ᱩᱱ ᱥᱚᱢᱚᱭ ᱵᱷᱟᱜᱽ ᱜᱮ ᱪᱟᱞᱟᱣᱱᱟ, ᱛᱚᱵᱮ ᱠᱷᱟᱱ ᱜᱮ 3 ᱫᱟᱨᱟ ᱫᱚ ᱩᱱᱠᱩ ᱫᱚᱠᱚ ᱵᱷᱟᱜᱚᱜᱼᱟ, ᱟᱨ ᱵᱟᱝᱠᱷᱟᱱ ᱚᱱᱟ ᱫᱚ ᱵᱟᱝ ᱵᱷᱟᱜᱚᱜᱼᱟ᱾ ᱛᱟᱦᱞᱮ ᱱᱚᱜᱼᱚ ᱱᱟ ᱥᱚᱝᱠᱷᱟ ᱡᱟᱦᱟᱸᱧ ᱚᱞ ᱟᱠᱟᱫ, ᱱᱚᱣᱟ ᱥᱚᱝᱠᱷᱟ 3 ᱫᱟᱨᱟ ᱠᱤ ᱵᱷᱟᱜᱚᱜᱼᱟ? ᱛᱚ ᱧᱮᱞ ᱛᱟᱵᱚᱱ ᱯᱮᱥᱮ᱾ ᱢᱟᱱᱮ ᱥᱚᱝᱠᱷᱟ ᱨᱮᱱ ᱡᱟᱦᱟᱸᱭ ᱠᱚ ᱚᱝᱠᱚ ᱠᱚ ᱢᱮᱱᱟᱜ ᱠᱚᱣᱟ, ᱩᱱᱠᱩ ᱡᱚᱛᱚ ᱡᱳᱜᱽ ᱠᱚ ᱦᱩᱭᱩᱜᱼᱟ᱾ ᱟᱨ ᱡᱳᱜᱽ ᱠᱟᱛᱮ ᱡᱩᱫᱤ 3 ᱛᱮ ᱚᱱᱟ ᱵᱷᱟᱜᱽ ᱪᱟᱞᱟᱣᱱᱟ, ᱛᱟᱦᱞᱮ ᱩᱱ ᱥᱚᱢᱚᱭ ᱫᱚ 3 ᱛᱮᱜᱮ ᱵᱷᱟᱜᱚᱜᱼᱟ, ᱟᱨ ᱵᱟᱝᱠᱷᱟᱱ ᱵᱟᱝ ᱠᱚ ᱵᱷᱟᱜᱚᱜᱼᱟ᱾ ᱛᱟᱦᱞᱮ ᱱᱚᱰᱮ ᱵᱚᱱ ᱡᱳᱜᱽ ᱠᱚᱣᱟ᱾ ᱛᱟᱦᱞᱮ ᱛᱤᱱᱟᱹᱜ ᱦᱩᱭ ᱠᱟᱱᱟ? 26᱾ ᱵᱟᱝ ᱪᱟᱞᱟᱜᱼᱟ᱾ ᱛᱟᱦᱞᱮ 26 ᱦᱩᱭᱩᱜ ᱠᱟᱱᱟ᱾ ᱛᱟᱦᱞᱮ ᱵᱟᱝ ᱪᱟᱞᱟᱜ ᱠᱟᱱᱟ᱾ 3 ᱛᱮ ᱵᱷᱟᱜᱽ ᱫᱚ ᱵᱟᱝ ᱪᱟᱞᱟᱜᱼᱟ᱾ ᱟᱪᱪᱷᱟ, ᱱᱚᱣᱟ ᱥᱚᱝᱠᱷᱟ ᱠᱤ 3 ᱛᱮ ᱵᱷᱟᱜᱽ ᱪᱟᱞᱟᱜᱼᱟ? ᱦᱳᱭ, 3 7ᱛᱮ 21᱾ ᱱᱩᱠᱩ ᱡᱚᱛᱚ ᱵᱚᱱ ᱡᱳᱜᱽ ᱠᱚᱣᱟ, ᱡᱳᱜᱽᱯᱷᱚᱞ ᱛᱤᱱᱟᱹᱜ ᱠᱚ ᱦᱩᱭᱩᱜᱼᱟ? ᱱᱩᱠᱩ ᱡᱳᱜᱽ ᱠᱚ ᱞᱮᱠᱷᱟᱱ 8 ᱡᱳᱜᱽ 27, 7 ᱡᱳᱜᱽ 6 ᱡᱳᱜᱽ 3 ᱡᱳᱜᱽ 2 ᱡᱳᱜᱽ 1᱾ ᱱᱩᱠᱩ ᱡᱳᱜᱽ ᱞᱮᱠᱷᱟᱱ ᱛᱤᱱᱟᱹᱜ ᱦᱩᱭᱩᱜ ᱠᱟᱱᱟ? 7 ᱟᱨ 8 27᱾ 15 ᱟᱨ 6 21, 21 ᱦᱩᱭᱩᱜ ᱠᱟᱱᱟ 24, 25 26 ᱟᱨ 1 27᱾ 27᱾ ᱦᱮᱸ, ᱛᱟᱦᱞᱮ ᱱᱚᱣᱟ ᱦᱩᱭᱩᱜ ᱠᱟᱱᱟ, ᱱᱚᱣᱟ ᱫᱚ 3 ᱛᱮ ᱵᱷᱟᱜᱮ ᱪᱟᱞᱟᱜᱼᱟ, ᱛᱟᱭ ᱛᱚ? ᱪᱟᱞᱟᱜ᱾ 3 ᱱᱟᱢ 27᱾ ᱛᱟᱦᱞᱮ ᱱᱚᱣᱟ ᱫᱚ 3 ᱛᱮᱫᱚ ᱵᱤᱵᱷᱟᱡᱽᱡᱚᱜᱼᱟ, ᱢᱮᱱᱠᱷᱟᱱ ᱱᱚᱣᱟ ᱫᱚ ᱵᱟᱝ ᱵᱤᱵᱷᱟᱡᱽᱡᱚᱜᱼᱟ᱾ ᱟᱫᱚ ᱠᱩᱠᱞᱤ ᱨᱮ ᱱᱚᱜᱼᱚ ᱱᱚᱝᱠᱟ ᱜᱮ ᱛᱟᱦᱮᱱᱟ, ᱚᱸᱰᱮ ᱦᱚᱭᱛᱳ ᱠᱚ ᱮᱢᱟᱫᱟ, ᱱᱚᱝᱠᱟ ᱢᱤᱫᱴᱮᱱ ᱥᱴᱟᱨ ᱪᱤᱱᱦᱟᱹ ᱠᱚ ᱮᱢᱟᱫᱟ, ᱡᱮ ᱱᱚᱰᱮ ᱛᱤᱱᱟᱹᱜ ᱥᱚᱝᱠᱷᱟ ᱵᱟᱹᱭᱥᱟᱹᱣ ᱞᱮᱱᱠᱷᱟᱱ ᱱᱚᱣᱟ ᱫᱚ 3 ᱫᱟᱨᱟᱛᱮ ᱵᱤᱵᱷᱟᱡᱽᱡᱚᱜᱼᱟ᱾ ᱟᱫᱚ ᱩᱱ ᱥᱚᱢᱚᱭ ᱡᱳᱜᱽ ᱧᱮᱞ ᱦᱩᱭ ᱠᱚᱜ ᱠᱮᱭᱟ, ᱱᱚᱰᱮ ᱡᱮᱢᱚᱱ ᱦᱩᱭᱱᱟ ᱛᱤᱱᱟᱹᱜ, 26 ᱦᱩᱭᱱᱟ, ᱛᱟᱦᱞᱮ ᱟᱨ 1 ᱮᱢᱟᱭ ᱞᱮᱠᱷᱟᱱ ᱜᱮ, ᱥᱚᱨᱵᱚᱱᱤᱢᱱᱚ ᱟᱨ 1 ᱮᱢᱟᱭ ᱞᱮᱠᱷᱟᱱ ᱜᱮ 3 ᱛᱮ ᱵᱷᱟᱜᱮ ᱪᱟᱞᱟᱜ ᱠᱟᱱᱟ, ᱟᱫᱚ ᱩᱱ ᱥᱚᱢᱚᱭ ᱫᱚ ᱱᱚᱰᱮ ᱫᱚ ᱵᱟᱹᱭᱥᱟᱹᱣ ᱦᱩᱭ ᱠᱚᱜ ᱠᱮᱭᱟ 1, ᱢᱟᱱᱮ ᱮᱱᱥᱟᱨ ᱫᱚ ᱦᱩᱭ ᱠᱚᱜ ᱠᱮᱭᱟ 1᱾ ᱢᱟᱱᱮ ᱱᱚᱜᱼᱚ ᱱᱚᱝᱠᱟᱱᱟᱜ ᱠᱩᱠᱞᱤ ᱠᱚ ᱦᱟᱸᱜ ᱦᱤᱡᱩᱜᱼᱟ᱾ ᱟᱫᱚ ᱛᱟᱦᱚᱞᱮ ᱱᱤᱛᱚᱜ ᱫᱚ 4 ᱨᱮᱱᱟᱜ, 4 ᱫᱟᱨᱟ ᱵᱤᱵᱷᱟᱡᱽᱡᱚᱛᱟ ᱱᱤᱭᱚᱢ᱾ 4 ᱛᱮ ᱚᱠᱚᱭ ᱚᱠᱚᱭ ᱥᱚᱝᱠᱷᱟ ᱠᱚ ᱵᱷᱟᱜᱚᱜᱼᱟ, ᱚᱱᱟ ᱱᱤᱭᱚᱢ ᱪᱮᱫ ᱮ ᱞᱟᱹᱭ ᱮᱫᱟ? 4 ᱫᱟᱨᱟ ᱵᱤᱵᱷᱟᱡᱽᱡᱚᱛᱟ ᱱᱤᱭᱚᱢ ᱫᱚ ᱦᱩᱭᱩᱜ ᱠᱟᱱᱟ ᱥᱮᱥ ᱨᱮᱱ ᱥᱚᱝᱠᱷᱟ ᱥᱮᱥᱮ ᱫᱩᱴᱤ 0᱾ ᱚᱛᱷᱚᱵᱟ ᱥᱮᱥᱮᱨ ᱫᱩᱴᱤ ᱥᱚᱝᱠᱷᱟ 4 ᱫᱟᱨᱟ 4 ᱫᱟᱨᱟ ᱵᱷᱟᱜᱽ, ᱫᱩᱴᱤ ᱥᱚᱝᱠᱷᱟ 4 ᱫᱟᱨᱟ ᱵᱷᱟᱜᱽ ᱠᱚᱨᱟ ᱡᱩᱫᱤ ᱡᱟᱭ, ᱛᱟᱦᱚᱞᱮ ᱠᱷᱟᱱ ᱜᱮ ᱦᱩᱭᱩᱜ ᱠᱟᱱᱟ 4 ᱫᱟᱨᱟ ᱛᱮᱠᱚ ᱵᱤᱵᱷᱟᱡᱽᱡᱚᱜᱼᱟ᱾ ᱛᱟᱦᱚᱞᱮ 4 ᱫᱟᱨᱟ ᱵᱤᱵᱷᱟᱡᱽᱡᱚᱛᱟ ᱱᱤᱭᱚᱢ ᱫᱚ ᱱᱚᱣᱟ ᱞᱟᱹᱜᱤᱫ ᱠᱟᱱᱟ, ᱥᱮᱥᱮ ᱫᱩᱴᱤ 0 ᱱᱚᱣᱟ ᱛᱟᱦᱮᱱᱟ, ᱵᱟᱝᱠᱷᱟᱱ ᱚᱛᱷᱚᱵᱟ ᱥᱮᱥᱮᱨ ᱫᱩᱴᱤ ᱥᱚᱝᱠᱷᱟ, ᱥᱮᱥ ᱨᱮᱱ ᱡᱟᱦᱟᱸᱭ ᱵᱟᱨᱭᱟ ᱚᱝᱠᱚ ᱠᱤᱱ ᱛᱟᱦᱮᱱᱟ, ᱢᱟᱱᱮ ᱮᱠᱚᱠ ᱟᱨ ᱫᱚᱥᱚᱠ ᱡᱟᱭᱜᱟ ᱨᱮᱱ, ᱩᱱᱠᱤᱱ ᱥᱚᱝᱠᱷᱟ ᱡᱩᱫᱤ 4 ᱫᱟᱨᱟ ᱠᱤᱱ ᱵᱷᱟᱜᱽ ᱪᱟᱞᱟᱜᱼᱟ, ᱛᱟᱦᱚᱞᱮ ᱜᱮ 4 ᱛᱮᱫᱚ ᱦᱟᱸᱜ ᱵᱷᱟᱜᱽ ᱫᱚ ᱚᱱᱟ ᱥᱚᱝᱠᱷᱟ ᱫᱚ ᱦᱩᱭᱩᱜᱼᱟ᱾ ᱪᱮᱫ ᱞᱮᱠᱟ ᱦᱟᱸᱜ ᱱᱚᱰᱮ ᱵᱚᱱ ᱧᱮᱞᱟ, 36, 72, ᱦᱩᱭᱩᱜ ᱠᱟᱱᱟ 4᱾ ᱱᱚᱣᱟ ᱥᱚᱝᱠᱷᱟ ᱞᱟᱹᱭ ᱛᱟᱵᱚᱱ ᱯᱮᱥᱮ, 4 ᱛᱮ ᱵᱷᱟᱜᱮ ᱪᱟᱞᱟᱜ ᱥᱮ ᱵᱟᱝ? ᱢᱟᱱᱮ ᱱᱩᱭ ᱥᱚᱝᱠᱷᱟ ᱡᱩᱫᱤ ᱵᱚᱱ ᱵᱷᱟᱜᱮᱭᱟ᱾ ᱪᱟᱞᱟᱜ ᱜᱚᱢᱠᱮ᱾ ᱪᱟᱞᱟᱜ ᱜᱚᱢᱠᱮ᱾ ᱜᱚᱢᱠᱮ᱾ ᱦᱮᱸ, ᱛᱟᱦᱞᱮ ᱱᱤᱭᱚᱢ ᱫᱚ ᱪᱮᱫ ᱠᱟᱱ ᱛᱟᱵᱚᱱᱟ? ᱟᱵᱚ ᱫᱚ ᱱᱩᱱᱠᱤᱱ ᱢᱩᱪᱟᱹᱫ ᱨᱮᱱ ᱥᱚᱝᱠᱷᱟ ᱮᱠᱚᱠ ᱟᱨ ᱫᱚᱥᱚᱠ ᱨᱮ, ᱱᱩᱭᱴᱟᱜ ᱫᱚ ᱮᱠᱚᱠ ᱠᱟᱱᱟᱭ ᱟᱨ ᱱᱩᱭ ᱫᱚ ᱫᱚᱥᱚᱠ ᱠᱟᱱᱟᱭ, ᱢᱟᱱᱮ ᱢᱩᱪᱟᱹᱫ ᱨᱮᱱ ᱵᱟᱨᱭᱟ ᱥᱚᱝᱠᱷᱟ, ᱱᱩᱠᱤᱱ ᱜᱮ ᱪᱮᱠ ᱠᱤᱱ ᱦᱩᱭᱩᱜᱼᱟ᱾ ᱢᱟᱱᱮ ᱡᱚᱛᱚ ᱥᱚᱝᱠᱷᱟ ᱵᱟᱝ ᱵᱷᱟᱜᱽ ᱠᱟᱛᱮ ᱱᱩᱠᱤᱱ ᱜᱮ ᱧᱮᱞ ᱠᱤᱱ ᱦᱩᱭᱩᱜᱼᱟ᱾ ᱛᱟᱦᱞᱮ 6 4 ᱡᱮᱦᱮᱛᱩ ᱦᱩᱭᱩᱜ ᱠᱟᱱᱟ 24, ᱛᱟᱦᱞᱮ ᱱᱚᱣᱟ ᱥᱚᱝᱠᱷᱟ ᱫᱚ ᱵᱤᱵᱷᱟᱡᱽᱡᱚ ᱠᱟᱱᱟ᱾ ᱡᱟᱦᱟᱸ ᱛᱤᱱᱟᱹᱜ ᱞᱟᱹᱴᱩ ᱥᱚᱝᱠᱷᱟ ᱜᱮ ᱛᱟᱦᱮᱸ ᱦᱚᱪᱚ, ᱢᱩᱪᱟᱹᱫ ᱨᱮᱵᱚᱱ ᱧᱮᱞ ᱠᱚᱣᱟ ᱵᱟᱨᱭᱟ ᱥᱚᱝᱠᱷᱟ, 3 6 7 9 2 1 0 0᱾ ᱱᱚᱣᱟ ᱫᱚ 4 ᱛᱮᱫᱚ ᱵᱷᱟᱜᱽ ᱫᱚ ᱪᱟᱞᱟᱜ ᱟᱥᱮ ᱵᱟᱝ? ᱪᱟᱞᱟᱜ ᱜᱮᱭᱟ᱾ ᱛᱟᱦᱞᱮ ᱢᱩᱪᱟᱹᱫ ᱨᱮ ᱡᱮᱦᱮᱛᱩ ᱵᱟᱨᱭᱟ ᱡᱤᱨᱳ ᱢᱮᱱᱟᱜ ᱠᱤᱱᱟ, ᱱᱩᱠᱤᱱ ᱱᱚᱰᱮ ᱵᱟᱨᱭᱟ ᱡᱤᱨᱳ ᱢᱮᱱᱟᱜ ᱠᱤᱱᱟ, ᱛᱟᱦᱞᱮ ᱱᱚᱣᱟ ᱦᱚᱸ 4 ᱛᱮᱫᱚ ᱵᱤᱵᱷᱟᱡᱽᱡᱚᱜᱼᱟ᱾ ᱥᱮ ᱱᱚᱣᱟ ᱥᱚᱝᱠᱷᱟ ᱡᱩᱫᱤ ᱯᱩᱨᱟᱹ 4 ᱛᱮᱵᱚᱱ ᱵᱷᱟᱜᱽ ᱤᱫᱤᱭᱟ, ᱛᱟᱦᱞᱮ ᱵᱷᱟᱜᱽ ᱯᱷᱚᱞ ᱧᱟᱢᱚᱜᱼᱟ᱾ ᱛᱟᱦᱞᱮ 4 ᱫᱟᱨᱟ ᱵᱤᱵᱷᱟᱡᱽᱡᱚᱛᱟ ᱱᱤᱭᱚᱢ ᱫᱚ ᱦᱩᱭᱩᱜ ᱠᱟᱱᱟ, ᱥᱮᱥ ᱨᱮ ᱵᱟᱨᱭᱟ ᱥᱩᱱᱱᱚ ᱛᱟᱦᱮᱱ ᱫᱚᱨᱠᱟᱨ, ᱵᱟᱝᱠᱷᱟᱱ ᱥᱮᱥ ᱨᱮᱱ ᱵᱟᱨᱭᱟ ᱥᱚᱝᱠᱷᱟ 4 ᱛᱮ ᱡᱩᱫᱤ ᱵᱷᱟᱜᱽ ᱠᱟᱛᱮ ᱠᱤᱱ ᱢᱤᱞᱟᱹᱣ ᱮᱱᱟ, ᱛᱚᱵᱮ ᱠᱷᱟᱱ ᱜᱮ ᱚᱱᱟ ᱡᱟᱦᱟᱸ ᱛᱤᱱᱟᱹᱜ ᱢᱟᱨᱟᱝ ᱥᱚᱝᱠᱷᱟ ᱜᱮ ᱛᱟᱦᱮᱸ ᱦᱚᱪᱚ, 4 ᱛᱮ ᱵᱷᱟᱜᱽ ᱞᱮᱠᱷᱟᱱ ᱢᱤᱞᱟᱹᱜᱼᱟ᱾ 5 ᱨᱮᱱᱟᱜ ᱛᱟᱦᱞᱮ, 5 ᱨᱮᱱᱟᱜ ᱟᱥᱟᱱ ᱜᱮᱭᱟ᱾ 5 ᱛᱮᱫᱚ ᱚᱠᱚᱭᱴᱟᱜ ᱠᱚ ᱵᱷᱟᱜᱚᱜᱼᱟ? ᱛᱟᱞᱟᱢᱟᱞᱟ ᱠᱚᱨᱮᱱ ᱡᱟᱦᱟᱸ ᱛᱤᱱᱟᱹᱜ ᱥᱚᱝᱠᱷᱟ ᱜᱮ ᱡᱟᱦᱟᱸ ᱛᱤᱱᱟᱹᱜ ᱜᱮ ᱛᱟᱦᱮᱸ ᱦᱚᱪᱚᱭ, ᱢᱩᱪᱟᱹᱫ ᱨᱮ ᱥᱮᱥᱮ 0 ᱚᱛᱷᱚᱵᱟ 5 ᱛᱷᱟᱠᱞᱮ, ᱛᱟᱦᱞᱮ ᱢᱩᱪᱟᱹᱫ ᱨᱮ 0 ᱵᱟᱝᱠᱷᱟᱱ 5 ᱡᱩᱫᱤ ᱛᱟᱦᱮᱱᱟ, ᱛᱚᱵᱮ ᱠᱷᱟᱱ ᱜᱮ ᱚᱱᱟ ᱥᱚᱝᱠᱷᱟ ᱫᱚ 5 ᱛᱮ ᱵᱷᱟᱜᱚᱜᱼᱟ, ᱵᱟᱝᱠᱷᱟᱱ ᱫᱚ ᱵᱷᱟᱜᱽ ᱫᱚ ᱵᱟᱭ ᱪᱟᱞᱟᱜᱼᱟ᱾ 3 6 7 2 0 1 2 3 6 2 9 2 6 5᱾ ᱛᱟ ᱱᱩᱭᱴᱟᱜ ᱥᱚᱝᱠᱷᱟ 1 ᱱᱚᱢᱵᱚᱨ ᱨᱮ, ᱱᱩᱭ ᱫᱚ 5 ᱛᱮ ᱵᱷᱟᱜᱽ ᱮ ᱪᱟᱞᱟᱜᱼᱟ ᱥᱮ ᱵᱟᱝ? ᱪᱟᱞᱟᱜᱼᱟᱭ᱾ ᱱᱩᱭ ᱫᱚ ᱢᱩᱪᱟᱹᱫ ᱨᱮ 0 ᱢᱮᱱᱟᱭᱟ᱾ ᱪᱟᱞᱟᱜ᱾ ᱦᱮᱸ, ᱚᱱᱟ ᱛᱮ ᱱᱩᱭ ᱫᱚ ᱪᱟᱞᱟᱜᱼᱟᱭ᱾ ᱟᱨ ᱱᱚᱣᱟᱴᱟᱜ 2 ᱱᱚᱢᱵᱚᱨ ᱨᱮᱱᱟᱜ ᱱᱩᱭᱴᱟᱜ ᱫᱚ ᱪᱟᱞᱟᱜᱼᱟᱭ ᱥᱮ ᱵᱟᱝ? ᱚᱱᱟ ᱫᱚ ᱵᱟᱝ ᱪᱟᱞᱟᱜᱼᱟ ᱜᱚᱢᱠᱮ᱾ ᱦᱮᱸ, ᱢᱩᱪᱟᱹᱫ ᱨᱮ ᱡᱮᱦᱮᱛᱩ 2 ᱢᱮᱱᱟᱭᱟ, ᱚᱱᱟ ᱛᱮ ᱱᱩᱭ ᱫᱚ ᱦᱟᱸᱜ ᱵᱷᱟᱜᱽ ᱫᱚ ᱵᱟᱭ ᱪᱟᱞᱟᱜᱼᱟ᱾ ᱟᱨ ᱱᱩᱭ ᱫᱚ ᱢᱩᱪᱟᱹᱫ ᱨᱮ 5 ᱢᱮᱱᱟᱭᱟ, ᱚᱱᱟ ᱦᱚᱛᱮᱡ ᱛᱮ ᱱᱩᱭ ᱫᱚ ᱵᱷᱟᱜᱮ ᱪᱟᱞᱟᱜᱼᱟ᱾ ᱤᱱᱠᱟᱹ ᱠᱟᱛᱮ ᱚᱞ ᱠᱟᱜ ᱛᱟᱵᱚᱱ ᱯᱮ, ᱚᱞ ᱛᱟᱵᱚᱱ ᱯᱮ 6 ᱫᱟᱨᱟ ᱵᱤᱵᱷᱟᱡᱽᱡᱚᱛᱟ ᱱᱤᱭᱚᱢ᱾ ᱱᱚᱰᱮ ᱫᱚ ᱦᱩᱭᱩᱜ ᱠᱟᱱᱟ ᱥᱚᱝᱠᱷᱟᱴᱤ ᱡᱩᱫᱤ 2 ᱳ 3 ᱫᱟᱨᱟ ᱵᱷᱟᱜᱽ ᱠᱚᱨᱟ ᱡᱟᱭ, 6 ᱨᱮᱱᱟᱜ ᱵᱤᱵᱷᱟᱡᱽᱡᱚᱛᱟ ᱱᱤᱭᱚᱢ ᱫᱚ ᱦᱩᱭᱩᱜ ᱠᱟᱱᱟ, ᱡᱩᱫᱤ ᱩᱱᱤᱴᱟᱜ ᱥᱚᱝᱠᱷᱟ 2 ᱟᱨ 3 ᱛᱮ ᱵᱷᱟᱜᱽ ᱞᱮᱠᱷᱟᱱ ᱥᱚᱢᱯᱩᱨᱱᱚ ᱨᱩᱯᱮ ᱢᱤᱞᱟᱹᱜᱼᱟ, ᱛᱚᱵᱮ ᱠᱷᱟᱱ ᱜᱮ ᱩᱱᱤ ᱫᱚ 6 ᱛᱮᱫᱚ ᱵᱷᱟᱜᱮ ᱪᱟᱞᱟᱜᱼᱟ, ᱵᱟᱝᱠᱷᱟᱱ ᱫᱚ ᱵᱟᱭ ᱪᱟᱞᱟᱜᱼᱟ᱾ ᱡᱟᱦᱟᱸᱭ ᱥᱚᱝᱠᱷᱟᱭ ᱛᱟᱦᱮᱱᱟ ᱩᱱᱤ ᱫᱚ ᱡᱟᱛᱮ ᱵᱟᱱᱟᱨ ᱛᱮᱜᱮ ᱵᱷᱟᱜᱮ ᱪᱟᱞᱟᱜ ᱢᱟ, 2 ᱛᱮᱦᱚᱸ ᱵᱷᱟᱜᱮ ᱪᱟᱞᱟᱜ ᱢᱟ ᱟᱨ 3 ᱛᱮᱦᱚᱸ ᱵᱷᱟᱜᱮ ᱪᱟᱞᱟᱜ ᱢᱟ, ᱛᱚᱵᱮ ᱠᱷᱟᱱ ᱜᱮ ᱩᱱᱤ ᱥᱚᱝᱠᱷᱟ ᱫᱚ 6 ᱛᱮ ᱵᱷᱟᱜᱮ ᱪᱟᱞᱟᱜᱼᱟ, ᱵᱟᱝᱠᱷᱟᱱ ᱫᱚ ᱵᱟᱭ ᱪᱟᱞᱟᱜᱼᱟ᱾ ᱟᱪᱪᱷᱟ, ᱱᱚᱣᱟ ᱥᱚᱝᱠᱷᱟ ᱧᱮᱞ ᱛᱟᱵᱚᱱ ᱯᱮᱥᱮ, 6 ᱛᱮ ᱵᱷᱟᱜᱮ ᱪᱟᱞᱟᱜᱼᱟ ᱥᱮ ᱵᱟᱝ? ᱵᱟᱭ ᱪᱟᱞᱟᱜᱼᱟ ᱜᱚᱢᱠᱮ᱾ ᱦᱮᱸ, ᱱᱩᱭᱴᱟᱜ ᱥᱚᱝᱠᱷᱟ ᱫᱚ ᱦᱟᱸᱜ 6 ᱛᱮᱫᱚ ᱵᱷᱟᱜᱽ ᱫᱚ ᱵᱟᱭ ᱪᱟᱞᱟᱜ ᱠᱟᱱᱟ᱾ ᱪᱮᱫᱟᱜ ᱥᱮ 2 ᱢᱮᱱᱟᱭᱟ, 2 ᱛᱟᱦᱮᱱ ᱠᱚᱨᱛᱮ ᱜᱮᱞᱮ ᱢᱩᱪᱟᱹᱫ ᱨᱮᱫᱚ ᱡᱚᱲ ᱥᱚᱝᱠᱷᱟ ᱞᱟᱜᱟᱜᱼᱟ, ᱛᱚᱵᱮ ᱜᱮ ᱟᱹᱱᱤᱡ ᱚᱱᱟ ᱫᱚ 2 ᱛᱮᱫᱚ ᱵᱷᱟᱜᱽ ᱮ ᱜᱟᱱᱚᱜᱼᱟ᱾ ᱛᱟᱨ ᱱᱚᱰᱮ ᱡᱩᱫᱤ 0ᱧ ᱵᱟᱹᱭᱥᱟᱹᱣ ᱮᱭᱟ, ᱱᱚᱰᱮ ᱡᱩᱫᱤ 0 ᱵᱟᱹᱭᱥᱟᱹᱣ ᱞᱮᱠᱷᱟᱱ ᱮᱨᱯᱚᱨ ᱱᱚᱣᱟ ᱥᱚᱝᱠᱷᱟ ᱠᱤ 6 ᱛᱮ ᱵᱷᱟᱜᱮ ᱪᱟᱞᱟᱜᱼᱟ? 2 ᱛᱮᱫᱚ ᱵᱷᱟᱜᱽ ᱧᱮᱞᱟ, 3 ᱛᱮ ᱵᱷᱟᱜᱮ ᱪᱟᱞᱟᱜ ᱠᱟᱱᱟ ᱥᱮ ᱵᱟᱝ? 3 ᱛᱮᱱᱟᱜ ᱱᱤᱭᱚᱢ ᱫᱚ ᱪᱮᱫ ᱠᱟᱱᱟ? ᱡᱟᱦᱟᱸᱭ ᱠᱚ ᱚᱝᱠᱚ ᱠᱚ ᱛᱟᱦᱮᱱᱟ ᱩᱱᱠᱩ ᱠᱚᱣᱟᱜ ᱡᱳᱜᱽᱯᱷᱚᱞ 3 ᱛᱮ ᱵᱷᱟᱜᱮ ᱪᱟᱞᱟᱜ ᱠᱟᱱᱟ ᱥᱮ ᱵᱟᱝ? ᱛᱟᱦᱞᱮ ᱱᱩᱭ ᱟᱨ ᱱᱩᱭ ᱡᱳᱜᱽ ᱞᱮᱠᱷᱟᱱ ᱛᱤᱱᱟᱹᱜ ᱦᱩᱭᱩᱜ ᱠᱟᱱᱟ? 5 ᱦᱩᱭᱩᱜ ᱠᱟᱱᱟ᱾ ᱪᱟᱞᱟᱜᱼᱟ ᱜᱚᱢᱠᱮ᱾ 5 ᱟᱨ 3 ᱡᱳᱜᱽ ᱞᱮᱠᱷᱟᱱ ᱛᱤᱱᱟᱹᱜ ᱦᱩᱭᱩᱜ ᱠᱟᱱᱟ? 8 ᱦᱩᱭᱩᱜ ᱠᱟᱱᱟ᱾ 8 ᱥᱚᱸᱜᱮ 1 ᱡᱳᱜᱽ ᱞᱮᱠᱷᱟᱱ ᱛᱤᱱᱟᱹᱜ ᱦᱩᱭᱩᱜ ᱠᱟᱱᱟ? ᱪᱟᱞᱟᱜᱼᱟ ᱜᱚᱢᱠᱮ᱾ ᱦᱮᱸ, ᱛᱟᱦᱞᱮ 9 ᱦᱚᱸ 3 ᱛᱮ ᱵᱷᱟᱜᱮ ᱪᱟᱞᱟᱜ ᱠᱟᱱᱟ ᱥᱮ ᱵᱟᱝ? ᱡᱮᱦᱮᱛᱩ 3 ᱛᱤᱨᱤᱠᱟ 9 ᱦᱩᱭᱩᱜ ᱠᱟᱱᱟ, 3 ᱛᱤᱨᱤᱠᱟ 9 ᱦᱩᱭᱩᱜ ᱠᱟᱱᱟ᱾ ᱛᱟᱦᱞᱮ ᱚᱱᱟ ᱦᱚᱛᱮᱡ ᱛᱮ ᱱᱚᱣᱟ ᱥᱚᱝᱠᱷᱟ ᱫᱚ 6 ᱫᱟᱨᱟ ᱵᱤᱵᱷᱟᱡᱽᱡᱚᱜᱼᱟ᱾ 6 ᱛᱮ ᱵᱷᱟᱜᱽ ᱞᱮᱠᱷᱟᱱ ᱥᱚᱢᱯᱩᱨᱱᱚ ᱨᱩᱯᱮ ᱢᱤᱞᱟᱹᱜᱼᱟ, ᱠᱳᱱᱳ ᱵᱷᱟᱜᱽᱥᱮᱥ ᱵᱟᱝ ᱛᱟᱦᱮᱱᱟ᱾ ᱟᱪᱪᱷᱟ, ᱱᱚᱣᱟᱴᱟᱜ ᱥᱚᱝᱠᱷᱟ, ᱱᱚᱣᱟᱴᱟᱜ ᱥᱚᱝᱠᱷᱟ ᱧᱮᱞ ᱛᱟᱵᱚᱱ ᱯᱮᱥᱮ, 6 ᱛᱮ ᱵᱷᱟᱜᱮ ᱪᱟᱞᱟᱜᱼᱟ ᱥᱮ ᱵᱟᱝ? ᱵᱟᱭ ᱪᱟᱞᱟᱜᱼᱟ ᱜᱚᱢᱠᱮ᱾ ᱦᱮᱸ, ᱢᱩᱪᱟᱹᱫ ᱨᱮ 2, ᱢᱟᱱᱮ 8 ᱢᱮᱱᱟᱭᱟ, 2 ᱛᱮᱫᱚ ᱵᱷᱟᱜᱮ ᱪᱟᱞᱟᱜᱼᱟ᱾ ᱛᱟᱦᱞᱮ ᱱᱚᱣᱟ ᱛᱮᱫᱚ ᱴᱷᱤᱠ ᱜᱮ ᱜᱟᱱᱚᱜ ᱠᱟᱱ ᱜᱮᱭᱟ, ᱵᱷᱟᱜᱮ ᱪᱟᱞᱟᱜ ᱠᱟᱱ ᱜᱮᱭᱟ, ᱢᱮᱱᱠᱷᱟᱱ 3 ᱛᱮ ᱧᱮᱞᱮ ᱦᱩᱭᱩᱜᱼᱟ ᱵᱷᱟᱜᱮ ᱪᱟᱞᱟᱜ ᱠᱟᱱᱟ ᱥᱮ ᱵᱟᱝ᱾ ᱛᱟᱦᱞᱮ ᱱᱩᱠᱤᱱ ᱡᱳᱜᱽ ᱠᱤᱱ ᱞᱮᱠᱷᱟᱱ ᱫᱚᱠᱤᱱ ᱦᱩᱭᱩᱜ ᱠᱟᱱᱟ 9᱾ 9 ᱥᱚᱸᱜᱮ ᱱᱚᱣᱟ 6 ᱡᱳᱜᱽ ᱞᱮᱠᱷᱟᱱ ᱦᱩᱭᱩᱜ ᱠᱟᱱᱟ 15᱾ 15 ᱥᱚᱸᱜᱮ 2 ᱡᱳᱜᱽ ᱞᱮᱠᱷᱟᱱ ᱦᱩᱭᱩᱜ ᱠᱟᱱᱟ 17᱾ 17 ᱥᱚᱸᱜᱮ ᱱᱚᱣᱟ 8 ᱡᱳᱜᱽ ᱞᱮᱠᱷᱟᱱ ᱛᱤᱱᱟᱹᱜ ᱦᱩᱭᱩᱜ ᱠᱟᱱᱟ? 25 ᱦᱩᱭᱩᱜ ᱠᱟᱱᱟ᱾ 25᱾ ᱛᱟᱦᱞᱮ ᱚᱱᱟ ᱦᱚᱛᱮᱡ ᱛᱮ ᱱᱚᱣᱟ ᱫᱚ 6 ᱛᱮᱫᱚ ᱵᱷᱟᱜᱽ ᱫᱚ ᱵᱟᱝ ᱪᱟᱞᱟᱜ ᱠᱟᱱᱟ᱾ ᱛᱟᱦᱞᱮ ᱱᱚᱣᱟ ᱡᱩᱫᱤ 6 ᱛᱮ ᱵᱷᱟᱜᱽ ᱪᱟᱞᱟᱜᱼᱟ, ᱢᱚᱱᱮ ᱠᱟᱜ ᱯᱮ, ᱛᱟᱦᱞᱮ ᱚᱱᱟ ᱯᱷᱟᱸᱠᱟ ᱥᱛᱷᱟᱱ ᱨᱮ ᱡᱩᱫᱤ ᱛᱤᱱᱟᱹᱜ ᱥᱚᱝᱠᱷᱟ ᱵᱚᱱ ᱚᱞ ᱞᱮᱠᱷᱟᱱ 6 ᱛᱮ ᱱᱚᱣᱟ ᱥᱚᱝᱠᱷᱟ ᱥᱚᱢᱯᱩᱨᱱᱚ ᱨᱩᱯᱮ ᱵᱷᱟᱜᱮ ᱪᱟᱞᱟᱜᱼᱟ? 2 ᱮᱢ ᱞᱮᱠᱷᱟᱱ ᱜᱮ ᱦᱩᱭᱩᱜᱼᱟ᱾ ᱱᱚᱰᱮ ᱵᱚᱱ ᱧᱮᱞ ᱮᱫᱟ 25 ᱢᱮᱱᱟᱭᱟ, ᱛᱟᱦᱞᱮ 25 ᱥᱚᱸᱜᱮ ᱥᱚᱨᱵᱚᱱᱤᱢᱱᱚ ᱛᱤᱱᱟᱹᱜ ᱥᱚᱝᱠᱷᱟ ᱡᱳᱜᱽ ᱞᱮᱠᱷᱟᱱ 3 ᱛᱮ ᱵᱷᱟᱜᱮ ᱪᱟᱞᱟᱜᱼᱟ? ᱠᱟᱨᱚᱱ 1 ᱵᱚᱱ ᱡᱳᱜᱽ ᱞᱮᱠᱷᱟᱱ ᱫᱚ ᱦᱩᱭᱩᱜ ᱠᱟᱱᱟ 26, 26 ᱫᱚ ᱵᱟᱝ ᱪᱟᱞᱟᱜᱼᱟ᱾ ᱦᱮᱸ, ᱛᱟᱦᱞᱮ 2, ᱚᱱᱟ ᱦᱚᱛᱮᱡ ᱛᱮ ᱦᱩᱭᱩᱜ ᱠᱟᱱᱟ, ᱛᱟᱦᱞᱮ ᱦᱩᱭᱩᱜ ᱠᱟᱱᱟ 27᱾ 27 ᱫᱚ 3 ᱛᱮ ᱵᱷᱟᱜᱮ ᱪᱟᱞᱟᱜ ᱠᱟᱱᱟ, 3 ᱱᱚᱝ 27᱾ ᱦᱮᱸ, ᱛᱟᱦᱞᱮ ᱱᱚᱰᱮ ᱫᱚ ᱪᱮᱫ ᱪᱤᱠᱟᱹᱭᱮᱱᱟ? 3 ᱛᱮ ᱵᱷᱟᱜᱮ ᱪᱟᱞᱟᱣ ᱮᱱᱟ, ᱟᱨ ᱢᱩᱪᱟᱹᱫ ᱨᱮ ᱩᱱᱤ ᱡᱳᱲ ᱥᱚᱝᱠᱷᱟ ᱢᱮᱱᱟᱭᱟ 8, ᱚᱱᱟ ᱦᱚᱛᱮᱡ ᱛᱮ 2 ᱛᱮᱦᱚᱸ ᱵᱷᱟᱜᱮ ᱪᱟᱞᱟᱜᱼᱟ᱾ ᱛᱟᱦᱞᱮ ᱱᱚᱜᱼᱚ ᱱᱟ ᱥᱚᱝᱠᱷᱟ ᱫᱚ 6 ᱛᱮ ᱵᱷᱟᱜᱮ ᱪᱟᱞᱟᱜ ᱠᱟᱱᱟ᱾ ᱛᱟᱦᱞᱮ ᱚᱠᱚᱭ ᱥᱚᱝᱠᱷᱟ ᱵᱷᱟᱜᱮ ᱪᱟᱞᱟᱜ ᱠᱟᱱᱟ? 6, ᱟᱨ ᱱᱚᱰᱮ ᱫᱚᱵᱚᱱ ᱵᱟᱹᱭᱥᱟᱹᱣᱮᱭᱟ 2, 3, 6, 2, 8᱾ ᱱᱚᱜᱼᱚ ᱱᱟ ᱥᱚᱝᱠᱷᱟ ᱫᱚ ᱵᱷᱟᱜᱮ ᱪᱟᱞᱟᱜᱼᱟ 6 ᱛᱮ᱾ ᱛᱟᱦᱞᱮ 7 ᱫᱟᱨᱟ ᱵᱤᱵᱷᱟᱡᱽᱡᱚᱛᱟᱨ ᱱᱤᱭᱚᱢ, ᱱᱚᱣᱟ ᱫᱚ ᱚᱱᱟ ᱠᱚ ᱠᱷᱚᱱ ᱮᱠᱴᱩ ᱱᱟᱥᱮᱱᱟᱜ ᱟᱞᱟᱫᱟ ᱧᱚᱜ ᱜᱮᱭᱟ᱾ ᱚᱞ ᱛᱟᱵᱚᱱ ᱯᱮ ᱛᱟᱦᱞᱮ ᱚᱸᱰᱮ ᱠᱷᱚᱱ ᱰᱟᱱ ᱫᱤᱠ ᱛᱷᱮᱠᱮ ᱛᱤᱱᱴᱤ ᱠᱚᱨᱮ ᱥᱚᱝᱠᱷᱟ ᱵᱷᱟᱜᱽ ᱠᱚᱨᱮ ᱡᱩᱜᱽᱢᱚ ᱥᱛᱷᱟᱱᱤᱭᱚ ᱚᱝᱠᱚ ᱮᱵᱚᱝ ᱚᱡᱩᱜᱽᱢᱚ ᱥᱛᱷᱟᱱᱤᱭᱚ ᱚᱝᱠᱚᱜᱩᱞᱤᱨ যোগফলের বিয়োগফল, যোগফলের বিয়োগফল 0 অথবা 7 দ্বারা বিভাজ্য হলে᱾ ᱱᱟᱥᱮᱱᱟᱜ ᱦᱟᱸᱜ ᱞᱟᱹᱴᱩ ᱧᱚᱜ ᱜᱮᱭᱟ, ᱚᱞ ᱛᱟᱵᱚᱱ ᱯᱮ᱾ ᱡᱤᱱᱤᱥᱴᱟᱜ ᱫᱚ ᱪᱮᱫ ᱞᱮᱠᱟ, ᱚᱱᱟ ᱫᱚᱵᱚᱱ ᱧᱮᱞᱟ᱾ ডান দিক থেকে তিনটি করে সংখ্যা ভাগ করে, ᱛᱟᱦᱞᱮ ᱰᱟᱱ ᱫᱤᱠ ᱠᱷᱚᱱ ᱯᱮᱭᱟ ᱯᱮᱭᱟ ᱠᱟᱛᱮ ᱥᱚᱝᱠᱷᱟ ᱵᱚᱱ ᱦᱟᱹᱴᱤᱧ ᱤᱫᱤ ᱠᱚᱣᱟ, ᱟᱨ ᱚᱱᱠᱟ ᱠᱟᱛᱮ ᱡᱩᱜᱽᱢᱚ ᱥᱛᱷᱟᱱᱤᱭᱚ ᱚᱝᱠᱚ ᱟᱨ ᱚᱡᱩᱜᱽᱢᱚ ᱥᱛᱷᱟᱱᱤᱭᱚ ᱚᱝᱠᱚ ᱡᱟᱦᱟᱸ ᱠᱚ ᱯᱟᱲᱟᱜ ᱠᱟᱱᱟ, ᱩᱱᱠᱩ ᱠᱚ ᱟᱞᱟᱫᱟ ᱟᱞᱟᱫᱟ ᱵᱷᱟᱵᱛᱮ ᱡᱳᱜᱽ, ᱟᱨ ᱚᱱᱟ ᱡᱳᱜᱽ ᱠᱟᱛᱮ ᱡᱩᱜᱽᱢᱚ ᱥᱛᱷᱟᱱᱤᱭᱚ ᱚᱝᱠᱚ ᱟᱨ ᱚᱡᱩᱜᱽᱢᱚ ᱥᱛᱷᱟᱱᱤᱭᱚ ᱚᱝᱠᱚ ᱨᱮᱱᱟᱜ ᱵᱤᱭᱳᱜᱽ ᱯᱷᱚᱞ ᱡᱩᱫᱤ 0 ᱦᱩᱭᱩᱜᱼᱟ, ᱵᱟᱝᱠᱷᱟᱱ ᱫᱚ ᱡᱩᱫᱤ 7 ᱦᱩᱭᱩᱜᱼᱟ, ᱵᱟᱝᱠᱷᱟᱱ 7 ᱛᱮ ᱵᱷᱟᱜᱽ ᱜᱟᱱᱚᱜᱼᱟ, ᱚᱱᱠᱟᱱᱟᱜ ᱥᱚᱝᱠᱷᱟ ᱡᱩᱫᱤ ᱦᱩᱭᱩᱜᱼᱟ, ᱛᱟᱦᱞᱮ 7 ᱛᱮ ᱚᱱᱟ ᱫᱚ ᱵᱷᱟᱜᱽ ᱪᱟᱞᱟᱜᱼᱟ, ᱟᱨ ᱵᱟᱝᱠᱷᱟᱱ ᱫᱚ ᱵᱟᱝ ᱪᱟᱞᱟᱜᱼᱟ᱾ ᱱᱚᱜᱼᱚ ᱱᱚᱸᱰᱮᱧ ᱚᱞ ᱮᱫᱟ, ᱛᱚᱵᱮ ᱠᱷᱟᱱ ᱜᱮ ᱡᱤᱱᱤᱥᱴᱟᱜ ᱫᱚ ᱪᱮᱫ ᱞᱮᱠᱟ ᱠᱟᱱᱟ ᱥᱯᱚᱥᱴᱚ ᱠᱞᱤᱭᱟᱨᱚᱜᱼᱟ᱾ ᱢᱚᱱᱮ ᱠᱟᱜ ᱢᱮ 16,478, ᱚᱱᱟ ᱥᱚᱝᱠᱷᱟ ᱠᱚ ᱞᱟᱹᱭ ᱠᱟᱫᱟ ᱡᱮ 7 ᱛᱮ ᱵᱷᱟᱜᱽ ᱪᱟᱞᱟᱜᱼᱟ ᱥᱮ ᱵᱟᱝ᱾ ᱛᱟᱦᱞᱮ ᱪᱮᱫ ᱱᱚᱰᱮ ᱚᱞ ᱞᱮᱱᱟ? ᱰᱟᱱ ᱫᱤᱠ ᱛᱷᱮᱠᱮ᱾ ᱛᱟᱦᱞᱮ ᱰᱟᱱ ᱫᱤᱠ ᱠᱷᱚᱱ ᱯᱮᱭᱟ ᱯᱮᱭᱟ ᱥᱚᱝᱠᱷᱟ ᱵᱚᱱ ᱦᱟᱹᱴᱤᱧ ᱠᱚᱣᱟ᱾ ᱛᱟᱦᱞᱮ ᱱᱚᱰᱮ ᱠᱷᱚᱱ ᱱᱚᱰᱮ ᱱᱚᱣᱟ ᱢᱤᱫᱴᱮᱱ, ᱟᱨ ᱱᱚᱰᱮ ᱫᱚ ᱯᱮᱭᱟ ᱫᱚ ᱵᱟᱹᱱᱩᱜ ᱠᱚᱣᱟ, ᱵᱟᱨᱭᱟ ᱜᱮ ᱦᱮᱱᱟᱜ ᱠᱤᱱᱟ᱾ ᱛᱟᱦᱞᱮ ᱱᱩᱠᱤᱱ ᱵᱟᱨᱭᱟ ᱜᱮᱠᱤᱱ ᱛᱟᱦᱮᱸᱭᱮᱱᱟ᱾ ᱛᱟᱦᱞᱮ ᱱᱚᱣᱟ ᱫᱚ 1 ᱱᱚᱢᱵᱚᱨ ᱥᱚᱝᱠᱷᱟ, ᱱᱚᱣᱟ ᱫᱚ 2 ᱱᱚᱢᱵᱚᱨ ᱥᱚᱝᱠᱷᱟ᱾ ᱢᱟᱱᱮ ᱱᱩᱭ ᱫᱚ ᱡᱩᱜᱽᱢᱚ ᱥᱛᱷᱟᱱ ᱨᱮᱱ, 2 ᱢᱟᱱᱮ ᱡᱩᱜᱽᱢᱚ ᱥᱛᱷᱟᱱ ᱨᱮᱱ ᱠᱟᱱᱟᱭ, ᱟᱨ 1 ᱢᱟᱱᱮ ᱚᱡᱩᱜᱽᱢᱚ ᱥᱛᱷᱟᱱ ᱨᱮᱱ, ᱢᱟᱱᱮ ᱵᱤᱡᱳᱲ ᱡᱟᱭᱜᱟ ᱨᱮᱱ᱾ ᱛᱟᱦᱞᱮ ᱵᱤᱡᱳᱲ ᱥᱛᱷᱟᱱ ᱨᱮᱱ ᱟᱨ ᱡᱳᱲ ᱥᱛᱷᱟᱱ ᱨᱮᱱ ᱥᱚᱝᱠᱷᱟ, ᱩᱱᱠᱤᱱᱟᱜ ᱵᱤᱭᱳᱜᱽ ᱯᱷᱚᱞ ᱡᱩᱫᱤ ᱪᱮᱫ ᱦᱩᱭ ᱫᱚᱨᱠᱟᱨ? ᱡᱩᱫᱤ 0 ᱦᱩᱭᱩᱜᱼᱟ, ᱵᱟᱝᱠᱷᱟᱱ ᱫᱚ 7 ᱛᱮ ᱵᱷᱟᱜᱽ ᱪᱟᱞᱟᱜᱼᱟ᱾ ᱛᱚᱵᱮ ᱠᱷᱟᱱ ᱜᱮ ᱚᱱᱟ ᱫᱚ 7 ᱛᱮ ᱵᱷᱟᱜᱽ ᱪᱟᱞᱟᱜᱼᱟ, ᱵᱟᱝᱠᱷᱟᱱ ᱫᱚ ᱵᱟᱝ ᱪᱟᱞᱟᱜᱼᱟ᱾ ᱛᱟᱦᱞᱮ ᱱᱩᱠᱤᱱ ᱵᱚᱱ ᱵᱤᱭᱳᱜᱽ ᱠᱤᱱᱟ, 478 ᱵᱤᱭᱩᱠᱛᱚ 16᱾ ᱛᱟᱦᱞᱮ ᱱᱩᱠᱤᱱ ᱵᱤᱭᱳᱜᱽ ᱠᱤᱱ ᱦᱩᱭᱩᱜᱼᱟ᱾ ᱛᱟᱦᱞᱮ ᱱᱩᱠᱤᱱ ᱵᱤᱭᱳᱜᱽ ᱠᱟᱛᱮ ᱛᱤᱱᱟᱹᱜ ᱦᱩᱭᱩᱜ ᱠᱟᱱᱟ? 462᱾ ᱮᱨᱯᱚᱨ ᱱᱚᱣᱟ ᱥᱚᱝᱠᱷᱟ ᱫᱚ ᱪᱮᱫ ᱪᱤᱠᱟᱹᱭᱮᱱᱟ? 0 ᱫᱚ ᱵᱟᱭ ᱧᱟᱢ ᱞᱮᱱᱟ, ᱛᱟᱦᱞᱮ ᱱᱚᱣᱟᱴᱟᱜ ᱥᱚᱝᱠᱷᱟ ᱧᱟᱢ ᱮᱱᱟ᱾ ᱛᱟᱦᱞᱮ ᱱᱩᱭ ᱥᱚᱝᱠᱷᱟ ᱧᱮᱞᱮ ᱦᱩᱭᱩᱜᱼᱟ, 7 ᱛᱮ ᱵᱷᱟᱜᱮ ᱪᱟᱞᱟᱜ ᱠᱟᱱᱟ ᱥᱮ ᱵᱟᱝ᱾ ᱡᱩᱫᱤ ᱵᱷᱟᱜᱮ ᱪᱟᱞᱟᱜᱼᱟ, ᱛᱚᱵᱮ ᱠᱷᱟᱱ ᱜᱮ ᱱᱚᱣᱟ ᱥᱚᱝᱠᱷᱟ ᱫᱚ 7 ᱛᱮ ᱵᱷᱟᱜᱮ ᱪᱟᱞᱟᱜᱼᱟ, ᱵᱟᱝᱠᱷᱟᱱ ᱫᱚ ᱵᱟᱭ ᱪᱟᱞᱟᱜᱼᱟ᱾ ᱛᱟᱦᱞᱮ ᱱᱚᱣᱟ ᱥᱚᱝᱠᱷᱟ ᱠᱤ 7 ᱛᱮ ᱵᱷᱟᱜᱮ ᱪᱟᱞᱟᱜᱼᱟ? ᱛᱟᱦᱞᱮ 6 7 42᱾ ᱛᱟᱦᱞᱮ ᱱᱚᱣᱟ ᱥᱚᱝᱠᱷᱟ ᱫᱚ 7 ᱛᱮ ᱵᱷᱟᱜᱮ ᱪᱟᱞᱟᱜ ᱠᱟᱱᱟ᱾ ᱟᱨ ᱞᱟᱹᱴᱩ ᱧᱚᱜ ᱵᱚᱱ ᱧᱮᱞ ᱞᱮᱜᱮ᱾ 16, 4, 9, 3, 9, 88᱾ ᱱᱤᱭᱚᱢ ᱪᱮᱫ ᱠᱟᱱᱟ? ᱰᱟᱱ ᱫᱤᱠ ᱠᱷᱚᱱ ᱯᱮᱭᱟ ᱯᱮᱭᱟ ᱥᱚᱝᱠᱷᱟ ᱦᱟᱹᱴᱤᱧ ᱠᱚ ᱦᱩᱭᱩᱜᱼᱟ᱾ ᱛᱟᱦᱞᱮ ᱱᱩᱠᱤᱱ ᱢᱤᱫᱴᱟᱝ ᱥᱚᱝᱠᱷᱟ, ᱱᱩᱠᱤᱱ ᱢᱤᱫᱴᱟᱝ ᱥᱚᱝᱠᱷᱟ, ᱛᱟᱨᱯᱚᱨ ᱱᱚᱣᱟ ᱢᱤᱫᱴᱟᱝ ᱥᱚᱝᱠᱷᱟ᱾ ᱱᱚᱣᱟ ᱫᱚ 1 ᱱᱚᱢᱵᱚᱨ, ᱱᱚᱣᱟ ᱫᱚ 2 ᱱᱚᱢᱵᱚᱨ, ᱱᱚᱣᱟ ᱫᱚ 3 ᱱᱚᱢᱵᱚᱨ᱾ ᱛᱟᱦᱞᱮ ᱡᱩᱜᱽᱢᱚ ᱥᱛᱷᱟᱱᱤᱭᱚ ᱚᱝᱠᱚ ᱟᱨ ᱚᱡᱩᱜᱽᱢᱚ ᱥᱛᱷᱟᱱᱤᱭᱚ ᱚᱝᱠᱚ, ᱩᱱᱠᱩ ᱯᱳᱭᱞᱳ ᱡᱳᱜᱽ ᱠᱚ ᱦᱩᱭᱩᱜᱼᱟ᱾ ᱛᱟᱦᱞᱮ ᱱᱩᱭ 1 ᱵᱤᱡᱳᱲ ᱡᱟᱭᱜᱟ ᱨᱮᱱ ᱠᱟᱱᱟᱭ, ᱥᱟᱶᱛᱮ ᱚᱠᱚᱭᱴᱟᱜ ᱵᱤᱡᱳᱲ ᱨᱮᱱ ᱠᱟᱱᱟᱭ? ᱱᱩᱭ 3, ᱱᱩᱠᱤᱱ ᱵᱤᱡᱳᱲ ᱨᱮᱱ ᱠᱟᱱᱟ ᱠᱤᱱ᱾ ᱛᱟᱦᱞᱮ 1 ᱟᱨ 3 ᱱᱚᱢᱵᱚᱨ ᱨᱮ ᱡᱟᱦᱟᱸᱭ ᱥᱚᱝᱠᱷᱟ ᱢᱮᱱᱟᱜ ᱠᱤᱱᱟ, ᱩᱱᱠᱤᱱ ᱡᱳᱜᱽ ᱠᱤᱱ ᱦᱩᱭᱩᱜᱼᱟ᱾ ᱢᱟᱱᱮ ᱵᱤᱡᱳᱲ ᱵᱤᱡᱳᱲ ᱠᱟᱜ ᱜᱮ ᱡᱳᱜᱽ ᱠᱚ ᱦᱩᱭᱩᱜᱼᱟ᱾ 9, 8, 8 ᱟᱨ 16, ᱱᱩᱠᱤᱱ ᱡᱳᱜᱽ ᱠᱤᱱ ᱦᱩᱭᱩᱜᱼᱟ᱾ ᱛᱟᱨᱯᱚᱨᱮ ᱵᱤᱭᱳᱜᱽ ᱦᱩᱭᱩᱜᱼᱟ ᱱᱩᱭᱴᱟᱜ, ᱡᱳᱲ ᱥᱛᱷᱟᱱ ᱚᱝᱠᱚ ᱱᱩᱭᱴᱟᱜ ᱵᱤᱭᱳᱜᱽ ᱦᱩᱭᱩᱜᱼᱟ᱾ ᱛᱟᱦᱞᱮ ᱱᱩᱠᱤᱱ ᱵᱚᱱ ᱡᱳᱜᱽ ᱠᱤᱱᱟ᱾ ᱛᱟᱦᱞᱮ ᱱᱩᱠᱤᱱ ᱡᱳᱜᱽ ᱠᱟᱛᱮ ᱫᱚ ᱛᱤᱱᱟᱹᱜ ᱠᱤᱱ ᱦᱩᱭᱩᱜ ᱠᱟᱱᱟ? 1004 ᱦᱩᱭᱩᱜ ᱠᱟᱱᱟ᱾ ᱟᱨ ᱱᱚᱰᱮ ᱵᱤᱭᱳᱜᱽ ᱱᱩᱭ ᱫᱚ 493 ᱦᱩᱭᱩᱜ ᱠᱟᱱᱟ᱾ ᱟᱨ ᱱᱚᱰᱮ ᱡᱩᱫᱤ ᱵᱚᱱ ᱵᱤᱭᱳᱜᱟ, ᱛᱤᱱᱟᱹᱜ ᱦᱩᱭᱩᱜ ᱠᱟᱱᱟ? 3, ᱟᱪᱪᱷᱟ, ᱠᱚᱛᱚ ᱫᱤᱞᱤ 4, 1 ᱦᱩᱭᱩᱜ ᱠᱟᱱᱟ᱾ ᱱᱚᱰᱮ ᱛᱤᱱᱟᱹᱜ ᱦᱩᱭᱩᱜ ᱠᱟᱱᱟ? 1 ᱦᱩᱭᱩᱜ ᱠᱟᱱᱟ᱾ ᱟᱨ ᱱᱚᱰᱮ ᱛᱤᱱᱟᱹᱜ ᱦᱩᱭᱩᱜ ᱠᱟᱱᱟ? 5 ᱦᱩᱭᱩᱜ ᱠᱟᱱᱟ᱾ ᱦᱮᱸ, ᱛᱟᱦᱞᱮ 511 ᱦᱩᱭᱩᱜ ᱠᱟᱱᱟ᱾ ᱛᱟᱦᱞᱮ ᱮᱨᱯᱚᱨ ᱫᱚ 511 ᱵᱚᱱ ᱪᱮᱠᱟ ᱡᱮ 7 ᱛᱮ ᱵᱷᱟᱜᱮ ᱪᱟᱞᱟᱜ ᱠᱟᱱᱟ ᱥᱮ ᱵᱟᱝ᱾ ᱛᱟᱦᱞᱮ 511 7 ᱛᱮ ᱧᱮᱞ ᱦᱩᱭᱩᱜᱼᱟ᱾ 7 7 ᱛᱮ 49, ᱛᱟᱦᱞᱮ ᱛᱤᱱᱟᱹᱜ ᱦᱩᱭᱩᱜ ᱠᱟᱱᱟ? 2 ᱟᱨ 1 21, ᱛᱟᱦᱞᱮ 3 7 ᱛᱮ 21᱾ ᱛᱟᱦᱞᱮ ᱱᱚᱣᱟ ᱥᱚᱝᱠᱷᱟ ᱦᱚᱸ 7 ᱛᱮ ᱵᱷᱟᱜᱮ ᱪᱟᱞᱟᱜᱼᱟ᱾ ᱵᱩᱡᱷᱟᱹᱣ ᱧᱟᱢ ᱱᱟ? ᱱᱚᱣᱟ ᱨᱮᱱᱟᱜ ᱱᱤᱭᱚᱢ ᱫᱚ ᱪᱮᱫ ᱞᱮᱠᱟ? ᱦᱮᱸ ᱜᱚᱝᱠᱮ, ᱵᱩᱡᱽ ᱱᱟ᱾ ᱛᱟᱦᱞᱮ ᱱᱚᱜᱼᱚ ᱱᱚᱝᱠᱟ ᱰᱟᱱ ᱫᱤᱠ ᱠᱷᱚᱱ ᱯᱮᱭᱟ ᱯᱮᱭᱟ ᱥᱚᱝᱠᱷᱟ ᱵᱚᱱ ᱦᱟᱹᱴᱤᱧ ᱠᱚᱣᱟ᱾ ᱦᱟᱹᱴᱤᱧ ᱠᱟᱛᱮ ᱩᱱᱠᱩ ᱵᱚᱱ ᱱᱟᱢᱵᱟᱨ ᱟᱠᱚᱣᱟ᱾ ᱟᱨ ᱚᱠᱚᱭ ᱠᱚ ᱡᱳᱲ ᱥᱛᱷᱟᱱ ᱨᱮ ᱢᱮᱱᱟᱜ ᱠᱚᱣᱟ, ᱩᱱᱠᱩ ᱚᱝᱠᱚ ᱠᱚᱨᱮᱱᱟᱜ ᱜᱩᱴ ᱠᱚ ᱡᱳᱜᱽ ᱠᱚ ᱦᱩᱭᱩᱜᱼᱟ᱾ ᱟᱨ ᱵᱤᱡᱳᱲ ᱥᱛᱷᱟᱱ ᱨᱮ ᱚᱠᱚᱭ ᱠᱚ ᱢᱮᱱᱟᱜ ᱠᱚᱣᱟ, ᱩᱱᱠᱩ ᱡᱳᱜᱽ ᱠᱚ ᱦᱩᱭᱩᱜᱼᱟ᱾ ᱛᱟᱭᱚᱢ ᱛᱮ ᱩᱱᱠᱩ ᱵᱤᱭᱳᱜᱽ ᱠᱚ ᱦᱩᱭᱩᱜᱼᱟ᱾ ᱟᱨ ᱚᱱᱟ ᱵᱤᱭᱳᱜᱽ ᱯᱷᱚᱞ ᱡᱩᱫᱤ 0 ᱦᱩᱭᱩᱜᱼᱟ, ᱟᱨ ᱵᱟᱝᱠᱷᱟᱱ ᱚᱱᱟ ᱵᱤᱭᱳᱜᱽ ᱯᱷᱚᱞ ᱡᱩᱫᱤ 7 ᱛᱮ ᱵᱷᱟᱜᱽ ᱪᱟᱞᱟᱜᱼᱟ, ᱛᱚᱵᱮ ᱠᱷᱟᱱ ᱜᱮ 7 ᱛᱮ ᱵᱷᱟᱜᱽ ᱠᱚ ᱪᱟᱞᱟᱜᱼᱟ, ᱟᱨ ᱵᱟᱝᱠᱷᱟᱱ ᱫᱚ 7 ᱛᱮ ᱵᱷᱟᱜᱽ ᱫᱚ ᱵᱟᱝ ᱪᱟᱞᱟᱜᱼᱟ᱾ 8 ᱫᱟᱨᱟ ᱵᱤᱵᱷᱟᱡᱽᱡᱚᱛᱟ ᱱᱤᱭᱚᱢ ᱫᱚ ᱦᱩᱭᱩᱜ ᱠᱟᱱᱟ ᱥᱮᱥᱮ ᱯᱮᱭᱟ ᱥᱩᱱᱱᱚ ᱠᱚ ᱛᱟᱦᱮᱱᱟ᱾ ᱚᱛᱷᱚᱵᱟ ᱚᱛᱷᱚᱵᱟ ᱦᱩᱭᱩᱜ ᱠᱟᱱᱟ ᱥᱮᱥᱮᱨ ᱛᱤᱱᱴᱤ ᱥᱚᱝᱠᱷᱟ 8 ᱫᱟᱨᱟ᱾ ᱵᱤᱵᱷᱟᱡᱤᱛᱚ᱾ ᱦᱚᱞᱮ᱾ ᱛᱟᱦᱞᱮ 8 ᱫᱟᱨᱟ ᱵᱤᱵᱷᱟᱡᱽᱡᱚᱛᱟ ᱱᱤᱭᱚᱢ ᱫᱚ ᱦᱩᱭᱩᱜ ᱠᱟᱱᱟ, ᱥᱮᱥ ᱨᱮ ᱡᱩᱫᱤ ᱯᱮᱭᱟ ᱡᱤᱨᱳ ᱠᱚᱠᱚ ᱛᱟᱦᱮᱱᱟ, ᱛᱟᱦᱞᱮ ᱚᱱᱟ ᱦᱚᱸ 8 ᱛᱮ ᱵᱷᱟᱜᱽ ᱪᱟᱞᱟᱜᱼᱟ᱾ ᱟᱨ ᱵᱟᱝᱠᱷᱟᱱ ᱥᱮᱥ ᱨᱮᱱ ᱡᱟᱦᱟᱸ ᱯᱮᱭᱟ ᱥᱚᱝᱠᱷᱟ ᱠᱚ ᱛᱟᱦᱮᱱᱟ, ᱚᱱᱟ ᱯᱮᱭᱟ ᱥᱚᱝᱠᱷᱟ ᱡᱩᱫᱤ 8 ᱛᱮ ᱵᱷᱟᱜᱽ ᱪᱟᱞᱟᱜᱼᱟ, ᱛᱚᱵᱮ ᱠᱷᱟᱱ ᱜᱮ 8 ᱛᱮᱫᱚ ᱵᱷᱟᱜᱽ ᱪᱟᱞᱟᱜᱼᱟ, ᱟᱨ ᱵᱟᱝᱠᱷᱟᱱ ᱫᱚ ᱦᱟᱸᱜ ᱵᱟᱝ ᱪᱟᱞᱟᱜᱼᱟ᱾ 3 1 2 6 2 0 0 0᱾ ᱛᱟᱦᱞᱮ ᱱᱚᱣᱟ 1 ᱱᱚᱢᱵᱚᱨ ᱨᱮᱱᱟᱜ ᱧᱮᱞ ᱛᱟᱵᱚᱱ ᱯᱮ, ᱱᱚᱣᱟ ᱠᱤ 8 ᱫᱟᱨᱟ ᱵᱷᱟᱜᱽ ᱪᱟᱞᱟᱜᱼᱟ? ᱪᱟᱞᱟᱜᱼᱟ᱾ ᱪᱟᱞᱟᱜᱼᱟ ᱜᱚᱝᱠᱮ᱾ ᱦᱮᱸ, ᱟᱵᱚ ᱫᱚ ᱢᱩᱪᱟᱹᱫ ᱥᱮᱱ ᱵᱚᱱ ᱧᱮᱞᱟ᱾ ᱢᱩᱪᱟᱹᱫ ᱨᱮ ᱡᱩᱫᱤ ᱯᱮᱭᱟ ᱡᱤᱨᱳ ᱵᱚᱱ ᱧᱮᱞ ᱧᱟᱢᱟ, ᱛᱟᱦᱞᱮ ᱚᱱᱟ ᱫᱚ ᱡᱟᱦᱟᱸ ᱛᱤᱱᱟᱹᱜ ᱥᱚᱝᱠᱷᱟ ᱜᱮ ᱛᱟᱭᱚᱢ ᱥᱮᱱ ᱫᱚᱠᱚ ᱛᱟᱦᱮᱸ ᱦᱚᱪᱚ, 8 ᱛᱮᱫᱚ ᱵᱷᱟᱜᱽ ᱪᱟᱞᱟᱜᱼᱟ᱾ ᱛᱟᱦᱞᱮ ᱱᱚᱣᱟ ᱫᱚ 8 ᱛᱮ ᱵᱷᱟᱜᱽ ᱪᱟᱞᱟᱜᱼᱟ᱾ 9 3 1 2 6 8 ᱱᱚᱣᱟ 48᱾ ᱛᱟᱦᱞᱮ ᱱᱚᱣᱟ ᱥᱚᱝᱠᱷᱟ ᱫᱚ 8 ᱛᱮ ᱵᱷᱟᱜᱽ ᱪᱟᱞᱟᱜᱼᱟ ᱥᱮ ᱵᱟᱝ? ᱪᱟᱞᱟᱜᱼᱟ ᱜᱚᱝᱠᱮ᱾ ᱪᱟᱞᱟᱜᱼᱟ᱾ ᱟᱵᱚ ᱫᱚ ᱢᱩᱪᱟᱹᱫ ᱨᱮ ᱱᱩᱠᱩ ᱯᱮᱭᱟ ᱵᱚᱱ ᱥᱟᱵ ᱠᱚᱣᱟ᱾ ᱛᱟᱦᱞᱮ ᱱᱚᱰᱮ ᱦᱩᱭᱩᱜ ᱠᱟᱱᱟ 8 1 8, ᱵᱷᱟᱜᱽ ᱪᱟᱞᱟᱜ ᱠᱟᱱᱟ, ᱟᱨ 6 8 48 ᱦᱩᱭᱩᱜ ᱠᱟᱱᱟ ᱦᱟᱸᱜ᱾ ᱛᱟᱦᱞᱮ ᱚᱱᱟ ᱦᱚᱛᱮᱡ ᱛᱮ ᱱᱚᱣᱟ ᱦᱚᱸ ᱵᱷᱟᱜᱮ ᱪᱟᱞᱟᱜ ᱠᱟᱱᱟ᱾ ᱟᱪᱪᱷᱟ, 2 3 6 7 2 0 0᱾ ᱚᱱᱟ ᱯᱷᱟᱸᱠᱟ ᱥᱛᱷᱟᱱ ᱞᱟᱹᱭ ᱛᱟᱵᱚᱱ ᱯᱮ, ᱱᱚᱰᱮ ᱛᱤᱱᱟᱹᱜ ᱥᱚᱝᱠᱷᱟ ᱵᱟᱹᱭᱥᱟᱹᱣ ᱞᱮᱠᱷᱟᱱ ᱜᱮ 8 ᱛᱮ ᱵᱷᱟᱜᱽ ᱪᱟᱞᱟᱜᱼᱟ? 0᱾ 0᱾ ᱦᱮᱸ, ᱡᱮᱦᱮᱛᱩ ᱢᱩᱪᱟᱹᱫ ᱨᱮ ᱵᱟᱨᱭᱟ 0 ᱢᱮᱱᱟᱜ ᱠᱤᱱᱟ, ᱛᱟᱦᱞᱮ ᱱᱤᱥᱪᱚᱭ ᱱᱚᱰᱮ ᱫᱚ 0 ᱜᱮ ᱵᱟᱹᱭᱥᱟᱹᱣ ᱫᱚᱨᱠᱟᱨ, ᱛᱚᱵᱮ ᱠᱷᱟᱱ ᱱᱚᱣᱟ ᱫᱚ 8 ᱛᱮ ᱵᱷᱟᱜᱮ ᱪᱟᱞᱟᱜᱼᱟ᱾ 3 2 6 7 6 16, ᱚᱱᱟ ᱴᱷᱮᱱ ᱛᱤᱱᱟᱹᱜ ᱥᱚᱝᱠᱷᱟ ᱵᱚᱱ ᱵᱟᱹᱭᱥᱟᱹᱣ ᱞᱮᱠᱷᱟᱱ, ᱱᱚᱰᱮ ᱫᱚ 1 ᱠᱟᱱᱟ, ᱱᱚᱰᱮ ᱫᱚ 16 ᱠᱟᱱᱟ, ᱱᱚᱣᱟ ᱫᱚ ᱛᱤᱱᱟᱹᱜ ᱥᱚᱝᱠᱷᱟ ᱱᱚᱰᱮ ᱦᱟᱸᱜ ᱵᱚᱱ ᱵᱟᱹᱭᱥᱟᱹᱣ ᱞᱮᱠᱷᱟᱱ ᱱᱚᱣᱟ ᱥᱚᱝᱠᱷᱟ ᱫᱚ 8 ᱛᱮ ᱵᱷᱟᱜᱽ ᱪᱟᱞᱟᱜᱼᱟ? ᱱᱚᱰᱮ ᱞᱟᱹᱭ ᱛᱟᱵᱚᱱ, ᱛᱤᱱᱟᱹᱜ ᱥᱚᱝᱠᱷᱟ ᱵᱟᱹᱭᱥᱟᱹᱣ ᱞᱮᱠᱷᱟᱱ ᱱᱚᱣᱟ ᱫᱚ 8 ᱛᱮ ᱵᱷᱟᱜᱽ ᱪᱟᱞᱟᱜᱼᱟ? ᱢᱩᱪᱟᱹᱫ ᱨᱮᱵᱚᱱ ᱧᱮᱞ ᱠᱚᱣᱟ, ᱚᱠᱚᱭ ᱢᱮᱱᱟᱭᱟ? 6 3 2᱾ ᱱᱚᱣᱟ ᱠᱤ 8 ᱛᱮ ᱵᱷᱟᱜᱮ ᱪᱟᱞᱟᱜᱼᱟ? 7 8 ᱪᱟᱞᱟᱜᱼᱟᱭ᱾ 56, ᱦᱮᱸ ᱥᱮ ᱵᱟᱝ? ᱛᱟᱦᱞᱮ ᱱᱚᱰᱮ ᱛᱤᱱᱟᱹᱜ ᱦᱩᱭᱩᱜ ᱠᱟᱱᱟ? 7 ᱟᱨ 2 ᱵᱟᱝ? 8 9 72᱾ ᱱᱚᱣᱟ ᱦᱩᱭᱩᱜ ᱠᱟᱱᱟ᱾ ᱛᱟᱦᱞᱮ ᱢᱩᱪᱟᱹᱫ ᱨᱮ ᱥᱚᱝᱠᱷᱟ ᱡᱚᱠᱷᱚᱱ, ᱢᱤᱭᱩᱴ ᱛᱟᱵᱚᱱ ᱯᱮ ᱱᱟᱥᱮᱱᱟᱜ, ᱢᱩᱪᱟᱹᱫ ᱨᱮ ᱥᱚᱝᱠᱷᱟ ᱡᱚᱠᱷᱚᱱ ᱵᱷᱟᱜᱮ ᱪᱟᱞᱟᱜ ᱠᱟᱱᱟ, ᱛᱟᱦᱞᱮ ᱱᱚᱰᱮ ᱫᱚ ᱡᱟᱦᱟᱸᱴᱟᱜ ᱥᱚᱝᱠᱷᱟ ᱜᱮ ᱟᱢᱮᱢ ᱵᱟᱹᱭᱥᱟᱹᱣᱮ, ᱚᱱᱟ ᱛᱮᱜᱮ ᱵᱷᱟᱜᱽ ᱫᱚ ᱪᱟᱞᱟᱜᱼᱟ᱾ ᱢᱤᱭᱩᱴ ᱛᱟᱵᱚᱱ ᱯᱮ, ᱚᱠᱚᱭ ᱚᱱ ᱱᱟ? ᱵᱩᱡᱷᱟᱹᱣ ᱧᱟᱢ ᱱᱟ? ᱥᱚᱢᱚᱥᱴᱤ, ᱥᱚᱢᱚᱥᱴᱤ ᱱᱩᱭ ᱫᱟᱨᱟ ᱵᱷᱟᱜᱽ 3 ᱨᱮᱱᱟᱜ ᱡᱟᱦᱟᱸ ᱞᱮᱠᱟ ᱱᱤᱭᱚᱢ, 9 ᱨᱮᱱᱟᱜ ᱱᱤᱭᱚᱢ ᱦᱚᱸ ᱚᱱᱠᱟ ᱜᱮ᱾ অঙ্কগুলি সমষ্টি 9 দ্বারা ভাগ করা যদি যায়, ᱛᱟᱦᱞᱮ ᱡᱟᱦᱟᱸ ᱚᱝᱠᱚ ᱠᱚ ᱛᱟᱦᱮᱱᱟ, ᱩᱱᱠᱩ ᱠᱚᱣᱟᱜ ᱡᱳᱜᱽᱯᱷᱚᱞ ᱡᱩᱫᱤ 9 ᱛᱮ ᱵᱷᱟᱜᱚᱜᱼᱟ, ᱥᱚᱢᱯᱩᱨᱱᱚ ᱨᱩᱯᱮ ᱵᱤᱵᱷᱟᱡᱽᱡᱚᱜᱼᱟ, ᱛᱚᱵᱮ ᱠᱷᱟᱱ ᱜᱮ 9 ᱛᱮᱫᱚ ᱵᱷᱟᱜᱽ ᱠᱚ ᱪᱟᱞᱟᱜᱼᱟ, ᱵᱟᱝᱠᱷᱟᱱ ᱵᱟᱝ ᱪᱟᱞᱟᱜᱼᱟ᱾ ᱱᱚᱣᱟᱴᱟᱜ ᱥᱚᱝᱠᱷᱟ ᱞᱟᱹᱭ ᱛᱟᱵᱚᱱ ᱯᱮ, 9 ᱛᱮ ᱵᱷᱟᱜᱽ ᱪᱟᱞᱟᱜᱼᱟ ᱥᱮ ᱵᱟᱝ ᱪᱟᱞᱟᱜᱼᱟ? ᱪᱟᱞᱟᱜᱼᱟ ᱜᱚᱝᱠᱮ᱾ ᱪᱟᱞᱟᱜᱼᱟ᱾ ᱪᱟᱞᱟᱜᱼᱟ ᱜᱚᱝᱠᱮ᱾ ᱪᱟᱞᱟᱜᱼᱟ, ᱪᱟᱞᱟᱜᱼᱟ, ᱪᱟᱞᱟᱜᱼᱟ᱾ ᱪᱟᱞᱟᱜᱼᱟ ᱜᱚᱝᱠᱮ᱾ ᱟᱪᱪᱷᱟ, ᱛᱟᱦᱞᱮ ᱱᱚᱣᱟ ᱥᱚᱝᱠᱷᱟ ᱫᱚ ᱪᱟᱞᱟᱜᱼᱟ᱾ ᱡᱮᱦᱮᱛᱩ ᱵᱚᱱ ᱡᱳᱜᱟ, 2 ᱟᱨ 3 ᱡᱳᱜ ᱞᱮᱠᱷᱟᱱ ᱦᱩᱭᱩᱜ ᱠᱟᱱᱟ 5, 5 ᱟᱨ 6 ᱫᱚ ᱦᱩᱭᱩᱜ ᱠᱟᱱᱟ 11, 11 ᱟᱨ ᱱᱚᱰᱮ 7 ᱡᱳᱜ ᱞᱮᱠᱷᱟᱱ ᱦᱩᱭᱩᱜ ᱠᱟᱱᱟ 18᱾ ᱛᱟᱦᱞᱮ ᱱᱚᱣᱟ ᱫᱚ 9 ᱛᱮ ᱵᱷᱟᱜᱮ ᱪᱟᱞᱟᱜ ᱠᱟᱱᱟ᱾ ᱤᱱᱟᱹ ᱛᱟᱭᱚᱢ 1, 2, 3, 4, 5 ᱟᱨ 2᱾ ᱱᱚᱣᱟ ᱥᱚᱝᱠᱷᱟ ᱫᱚ 9 ᱛᱮ ᱵᱷᱟᱜᱽ ᱪᱟᱞᱟᱜᱼᱟ ᱥᱮ ᱵᱟᱝ? ᱛᱟᱦᱞᱮ ᱱᱚᱣᱟ ᱦᱚᱸ ᱚᱱᱠᱟ ᱜᱮ ᱱᱩᱠᱩ ᱚᱝᱠᱚ ᱠᱚᱵᱚᱱ ᱡᱳᱜᱽ ᱠᱚᱣᱟ᱾ ᱛᱟᱦᱞᱮ ᱱᱩᱠᱤᱱ ᱡᱳᱜᱽ ᱞᱮᱠᱷᱟᱱ 3, ᱟᱨ ᱱᱚᱰᱮ ᱟᱨᱚ ᱢᱮᱱᱟᱭᱟ 3, ᱛᱟᱦᱞᱮ ᱛᱤᱱᱟᱹᱜ ᱦᱩᱭᱩᱜ ᱠᱟᱱᱟ? 6, 6 ᱪᱟᱹᱨᱮ 10, 10 ᱯᱟᱸᱪᱮ 15, 15 ᱦᱩᱭᱩᱜ ᱠᱟᱱᱟ 16, 17᱾ ᱛᱟᱦᱞᱮ ᱱᱩᱭ ᱥᱚᱝᱠᱷᱟ ᱫᱚ 9 ᱛᱮ ᱵᱷᱟᱜᱽ ᱜᱮ ᱪᱟᱞᱟᱜ ᱠᱟᱱᱟ ᱥᱮ ᱵᱟᱝ? ᱵᱟᱭ ᱪᱟᱞᱟᱜ᱾ ᱦᱮᱸ, ᱵᱟᱝ ᱪᱟᱞᱟᱜ ᱠᱟᱱᱟ᱾ ᱛᱟᱦᱞᱮ ᱱᱚᱣᱟ ᱥᱚᱝᱠᱷᱟ ᱱᱚᱰᱮ ᱟᱨ ᱛᱤᱱᱟᱹᱜ ᱵᱚᱱ ᱵᱟᱹᱭᱥᱟᱹᱣ ᱞᱮᱠᱷᱟᱱ 9 ᱛᱮ ᱵᱷᱟᱜᱽ ᱪᱟᱞᱟᱜᱼᱟ? ᱱᱚᱣᱟ ᱞᱟᱹᱭ ᱛᱟᱵᱚᱱ ᱯᱮᱥᱮ, ᱱᱚᱰᱮ ᱛᱤᱱᱟᱹᱜ ᱥᱚᱝᱠᱷᱟ ᱵᱚᱱ ᱵᱟᱹᱭᱥᱟᱹᱣ ᱞᱮᱠᱷᱟᱱ 9 ᱛᱮ ᱵᱷᱟᱜᱽ ᱪᱟᱞᱟᱜᱼᱟ? 1᱾ ᱦᱮᱸ, ᱜᱚᱝᱠᱮ᱾ ᱛᱟᱦᱞᱮ 17 ᱦᱩᱭᱩᱜ ᱠᱟᱱᱟ᱾ 1᱾ ᱛᱟᱦᱞᱮ ᱱᱚᱰᱮ 1 ᱵᱚᱱ ᱵᱟᱹᱭᱥᱟᱹᱣ ᱞᱮᱠᱷᱟᱱ ᱦᱩᱭᱩᱜ ᱠᱟᱱᱟ 18᱾ ᱦᱮᱸ, ᱛᱟᱦᱞᱮ ᱱᱚᱰᱮ ᱡᱩᱫᱤ 1 ᱵᱟᱹᱭᱥᱟᱹᱜᱼᱟ, ᱛᱚᱵᱮ ᱡᱟᱹᱱᱤᱡ ᱜᱮ ᱱᱩᱭ ᱫᱚ ᱵᱤᱵᱷᱟᱡᱽᱡᱚᱜᱼᱟ, ᱵᱟᱝᱠᱷᱟᱱ ᱵᱟᱭ ᱵᱤᱵᱷᱟᱡᱽᱡᱚᱜᱼᱟ᱾ ᱠᱩᱠᱞᱤ ᱫᱚ ᱱᱚᱜᱼᱚ ᱱᱚᱝᱠᱟ ᱜᱮ ᱦᱟᱸᱜ ᱛᱟᱦᱮᱱᱟ᱾ ᱢᱤᱭᱩᱴ ᱛᱟᱵᱚᱱ ᱯᱮ, ᱨᱚᱲ ᱠᱟᱛᱮ ᱯᱮ ᱢᱤᱭᱩᱴ ᱜᱚᱫ ᱠᱟᱛᱟ ᱵᱚᱱᱟ, ᱵᱟᱝᱠᱷᱟᱱ ᱨᱚᱲ ᱠᱚ ᱟᱹᱭᱠᱟᱹᱜᱼᱟ᱾ ᱠᱩᱠᱞᱤ ᱫᱚ ᱱᱚᱜᱼᱚ ᱱᱚᱝᱠᱟ ᱜᱮ ᱛᱟᱦᱮᱱᱟ, ᱥᱴᱟᱨ ᱢᱟᱨᱠ ᱛᱟᱦᱮᱱᱟ ᱡᱮ ᱱᱚᱣᱟ ᱯᱷᱟᱸᱠᱟ ᱥᱛᱷᱟᱱ ᱨᱮ ᱟᱨ ᱚᱠᱚᱭᱴᱟᱜ ᱥᱚᱝᱠᱷᱟ ᱵᱟᱹᱭᱥᱟᱹᱣ ᱞᱮᱠᱷᱟᱱ 9 ᱫᱟᱨᱟ ᱥᱚᱢᱯᱩᱨᱱᱚ ᱨᱩᱯᱮ ᱵᱤᱵᱷᱟᱡᱽᱡᱚᱜᱼᱟ, ᱵᱟᱝᱠᱷᱟᱱ ᱛᱟᱞᱟ ᱠᱚᱨᱮ ᱦᱚᱭᱛᱳ ᱠᱚ ᱫᱟᱜᱽ ᱠᱮᱫᱟ, ᱱᱚᱣᱟ ᱠᱚᱨᱮ ᱚᱠᱚᱭᱴᱟᱜ ᱥᱚᱝᱠᱷᱟ ᱮᱢᱟᱭ ᱦᱩᱭᱩᱜᱼᱟ, ᱱᱤᱝᱠᱟᱹᱱ ᱠᱩᱠᱞᱤ ᱠᱚ ᱦᱤᱡᱩᱜᱼᱟ᱾ ᱚᱱᱟ ᱜᱮ ᱛᱟᱭᱚᱢ ᱨᱮ ᱢᱮᱱᱟᱜᱼᱟ, ᱚᱱᱟ ᱵᱚᱱ ᱧᱮᱞᱟ᱾ ᱪᱚᱞᱚ ᱛᱟᱦᱞᱮ 9 ᱨᱮᱱᱟᱜ ᱫᱚ ᱦᱩᱭᱱᱟ᱾ 10᱾ 10 ᱨᱮᱱᱟᱜ ᱫᱚ ᱥᱚᱦᱚᱡ ᱜᱮᱭᱟ᱾ ᱱᱚᱣᱟ ᱫᱚ ᱢᱩᱪᱟᱹᱫ ᱨᱮ ᱡᱤᱨᱳ ᱛᱟᱦᱮᱸ ᱞᱮᱱᱠᱷᱟᱱ ᱜᱮ 10 ᱛᱮᱫᱚ ᱵᱷᱟᱜᱮ ᱪᱟᱞᱟᱜᱼᱟ, ᱵᱟᱝᱠᱷᱟᱱ ᱫᱚ ᱵᱟᱝ ᱪᱟᱞᱟᱜᱼᱟ᱾ ᱚᱞ ᱛᱟᱵᱚᱱ শেষে জিরো থাকলে। ᱛᱟᱦᱞᱮ ᱢᱩᱪᱟᱹᱫ ᱨᱮ ᱡᱩᱫᱤ ᱡᱤᱨᱳ ᱛᱟᱦᱮᱱᱟᱭ, ᱛᱚᱵᱮ ᱠᱷᱟᱱ ᱜᱮ 10 ᱛᱮᱫᱚ ᱵᱷᱟᱜᱽ ᱪᱟᱞᱟᱜᱼᱟ, ᱵᱟᱝᱠᱷᱟᱱ ᱫᱚ ᱵᱟᱝ ᱪᱟᱞᱟᱜᱼᱟ᱾ ᱪᱚᱞᱚ ᱛᱟᱦᱞᱮ 11 দ্বারা বিভাজ্যতা নিয়ম, 11 দ্বারা বিভাজ্যতা ᱱᱤᱭᱚᱢ ᱵᱚᱱ ᱧᱮᱞᱟ᱾ 11 ᱥᱚᱝᱠᱷᱟ ᱫᱚ ᱠᱷᱩᱵ ᱤᱢᱯᱚᱨᱴᱮᱱᱴ ᱥᱚᱝᱠᱷᱟ ᱠᱟᱱᱟ᱾ ᱱᱚᱣᱟ ᱥᱚᱝᱠᱷᱟ ᱜᱮ ᱯᱚᱨᱤᱠᱠᱷᱟ ᱨᱮ ᱯᱨᱟᱭ ᱠᱚ ᱮᱢ ᱵᱟᱲᱟᱜᱼᱟ, ᱢᱟᱱᱮ 11 ᱫᱟᱨᱟ ᱵᱤᱵᱷᱟᱡᱽᱡᱚ᱾ ᱱᱚᱣᱟ ᱥᱚᱝᱠᱷᱟ ᱛᱮᱜᱮ ᱵᱮᱥᱤ ᱫᱚᱠᱚ ᱮᱢ ᱵᱟᱲᱟ ᱟᱠᱟᱫᱟ ᱟᱨᱠᱤ᱾ ᱛᱚ ᱚᱱᱟ ᱦᱚᱛᱮᱡ ᱛᱮ 11 ᱨᱮᱱᱟᱜ ᱵᱤᱵᱷᱟᱡᱽᱡᱚᱛᱟ ᱱᱤᱭᱚᱢ ᱫᱚ ᱵᱷᱟᱹᱜᱤ ᱠᱚᱱ ᱛᱮᱵᱚᱱ ᱫᱤᱥᱟᱹ ᱫᱚᱦᱚ ᱠᱟᱜᱼᱟ᱾ ᱵᱚᱦᱩᱛ ᱨᱚᱠᱚᱢ ᱱᱚᱰᱮ ᱠᱷᱚᱱ ᱠᱩᱠᱞᱤ ᱠᱚ ᱮᱢᱟᱜᱼᱟ ᱟᱹᱪᱩᱨ ᱵᱤᱦᱩᱨ ᱛᱮ᱾ ᱟᱫᱚ ᱚᱱᱟ ᱦᱚᱛᱮᱡ ᱛᱮ ᱱᱚᱣᱟ ᱱᱤᱭᱚᱢ ᱫᱚ ᱵᱷᱟᱹᱞᱤ ᱠᱚᱱ ᱛᱮᱵᱚᱱ ᱫᱤᱥᱟᱹ ᱫᱚᱦᱚ ᱠᱟᱜᱼᱟ᱾ ᱱᱚᱣᱟ ᱫᱚ ᱪᱮᱫ ᱞᱮᱠᱟ ᱦᱩᱭᱩᱜᱼᱟ? ᱰᱟᱱ ᱫᱤᱠ ᱠᱷᱚᱱ, ᱰᱟᱱ ᱫᱤᱠ ᱛᱷᱮᱠᱮ যুগ্ম স্থানীয় অঙ্ক এবং অযুগ্ম স্থানীয় অঙ্কগুলির যোগফলের অন্তর্ফল, যোগফলের অন্তর্ফল বা বিয়োগফল, বিয়োগফল 0, 0 অথবা 11 দ্বারা বিভাজ্য হলে। ᱚᱞ ᱛᱟᱵᱚᱱ ᱯᱮ᱾ ᱰᱟᱱ ᱫᱤᱠ ᱠᱷᱚᱱ ᱱᱚᱰᱮ ᱫᱚ ᱢᱤᱫᱴᱟᱝ ᱢᱤᱫᱴᱟᱝ ᱥᱚᱝᱠᱷᱟ ᱜᱮ ᱦᱤᱥᱟᱹᱵ ᱠᱟᱛᱮ ᱡᱩᱜᱽᱢᱚ ᱥᱛᱷᱟᱱ ᱨᱮᱱ ᱡᱟᱦᱟᱸᱭ ᱚᱝᱠᱚ ᱠᱚ ᱛᱟᱦᱮᱱᱟ, ᱩᱱᱠᱩ ᱨᱮᱱᱟᱜ ᱡᱳᱜᱽᱯᱷᱚᱞ, ᱟᱨ ᱚᱡᱩᱜᱽᱢᱚ ᱢᱟᱱᱮ ᱵᱤᱡᱳᱲ ᱥᱛᱷᱟᱱ ᱨᱮ ᱡᱟᱦᱟᱸᱭ ᱠᱚ ᱢᱮᱱᱟᱜᱼᱟ, ᱥᱛᱷᱟᱱᱤᱭᱚ ᱚᱝᱠᱚ ᱠᱚ, ᱩᱱᱠᱩ ᱨᱮᱱᱟᱜ ᱡᱳᱜᱽᱯᱷᱚᱞ, ᱟᱨ ᱢᱩᱪᱟᱹᱫ ᱨᱮᱫᱚ ᱩᱱᱠᱩ ᱨᱮᱱᱟᱜ ᱵᱤᱭᱳᱜᱽᱯᱷᱚᱞ ᱡᱩᱫᱤ 0 ᱦᱩᱭᱩᱜᱼᱟ, ᱵᱟᱝᱠᱷᱟᱱ ᱫᱚ 11 ᱛᱮ ᱡᱩᱫᱤ ᱵᱷᱟᱜᱽ ᱠᱚ ᱪᱟᱞᱟᱜᱼᱟ, ᱛᱚᱵᱮ ᱠᱷᱟᱱ ᱜᱮ ᱚᱱᱟ ᱫᱚ 11 ᱫᱟᱨᱟ ᱵᱤᱵᱷᱟᱡᱽᱡᱚᱜᱼᱟ, ᱵᱟᱝᱠᱷᱟᱱ ᱫᱚ ᱚᱱᱟ ᱫᱚ ᱵᱟᱝ ᱵᱤᱵᱷᱟᱡᱽᱡᱚᱜᱼᱟ, ᱵᱟᱝᱠᱷᱟᱱ ᱫᱚ ᱵᱟᱝ ᱪᱟᱞᱟᱜᱼᱟ᱾ ᱱᱚᱰᱮ ᱵᱚᱱ ᱧᱮᱞᱟ ᱪᱮᱫ ᱞᱮᱠᱟ, 28, 18 ᱟᱨ 2᱾ ᱱᱚᱰᱮ ᱫᱚ ᱢᱤᱫᱴᱟᱝ ᱢᱤᱫᱴᱟᱝ ᱥᱚᱝᱠᱷᱟ ᱜᱮ ᱥᱟᱵ ᱠᱚ ᱦᱩᱭᱩᱜᱼᱟ, ᱡᱳᱲ ᱥᱛᱷᱟᱱ ᱨᱮᱱ ᱟᱨ ᱵᱤᱡᱳᱲ ᱥᱛᱷᱟᱱ ᱨᱮᱱ᱾ 7 ᱨᱮ ᱡᱮᱢᱚᱱ ᱯᱮᱭᱟ ᱯᱮᱭᱟ ᱠᱟᱛᱮ ᱵᱚᱱ ᱦᱟᱹᱴᱤᱧᱮᱫ ᱠᱚ ᱛᱟᱦᱮᱱᱟ, ᱢᱮᱱᱠᱷᱟᱱ ᱱᱚᱣᱟ ᱫᱚ ᱚᱱᱠᱟ ᱫᱚ ᱵᱟᱝ᱾ ᱛᱟᱦᱞᱮ ᱱᱚᱰᱮ ᱱᱩᱭᱴᱟᱜ, ᱱᱩᱭ ᱫᱚ 1 ᱱᱚᱢᱵᱚᱨ ᱨᱮᱱ ᱠᱟᱱᱟᱭ, ᱛᱟᱦᱞᱮ ᱱᱩᱭᱴᱟᱜ ᱥᱚᱸᱜᱮ 3 ᱱᱚᱢᱵᱚᱨ ᱨᱮᱱᱮ ᱡᱳᱜᱚᱜᱼᱟ, 3 ᱥᱚᱸᱜᱮ ᱱᱩᱭᱴᱟᱜ, ᱛᱟᱦᱞᱮ ᱱᱩᱭᱴᱟᱜ ᱡᱳᱜᱚᱜᱼᱟ 5 ᱱᱚᱢᱵᱚᱨ ᱨᱮ, ᱛᱟᱦᱞᱮ ᱱᱩᱠᱩ ᱠᱚ ᱡᱳᱜᱚᱜᱼᱟ᱾ ᱛᱟᱦᱞᱮ ᱱᱩᱠᱩ ᱡᱳᱜ ᱠᱚ ᱞᱮᱠᱷᱟᱱ ᱛᱤᱱᱟᱹᱜ ᱠᱚ ᱦᱩᱭᱩᱜ ᱠᱟᱱᱟ? 2, 1 ᱟᱨ 2᱾ ᱱᱚᱣᱟ ᱡᱳᱜ ᱠᱚ ᱦᱩᱭᱩᱜᱼᱟ᱾ ᱛᱟᱨᱯᱚᱨᱮ ᱵᱤᱭᱳᱜ ᱠᱚ ᱦᱩᱭᱩᱜᱼᱟ ᱡᱳᱲ ᱥᱛᱷᱟᱱ ᱨᱮᱱ ᱚᱝᱠᱚ ᱠᱚ᱾ ᱛᱟᱦᱞᱮ ᱱᱚᱰᱮ ᱢᱮᱱᱟᱭᱟ 8 ᱟᱨ ᱱᱚᱰᱮ ᱢᱮᱱᱟᱭᱟ 8᱾ ᱛᱟᱦᱞᱮ ᱱᱩᱠᱤᱱ ᱠᱤᱱ ᱡᱳᱜᱚᱜᱼᱟ᱾ ᱛᱟᱦᱞᱮ 8 ᱡᱳᱜ 8, 14, 91, 82᱾ ᱛᱟᱦᱞᱮ ᱱᱚᱣᱟ ᱥᱚᱝᱠᱷᱟ ᱫᱚ 11 ᱛᱮ ᱵᱷᱟᱜᱮ ᱪᱟᱞᱟᱜᱼᱟ ᱥᱮ ᱵᱟᱝ? ᱛᱟᱦᱞᱮ ᱵᱤᱡᱳᱲ ᱥᱛᱷᱟᱱ ᱨᱮ ᱡᱟᱦᱟᱸᱭ ᱚᱝᱠᱚ ᱠᱚ ᱢᱮᱱᱟᱜ ᱠᱚᱣᱟ, ᱩᱱᱠᱩ ᱠᱚ ᱡᱳᱜ ᱠᱚ ᱦᱩᱭᱩᱜᱼᱟ᱾ ᱛᱟᱦᱞᱮ ᱱᱩᱭ ᱥᱚᱸᱜᱮ ᱱᱩᱭ ᱡᱳᱜᱚᱜᱼᱟ ᱟᱨ ᱱᱩᱠᱩ ᱠᱚ ᱡᱳᱜᱚᱜᱼᱟ᱾ ᱛᱟᱨᱯᱚᱨ ᱱᱩᱠᱩ ᱡᱳᱜ ᱠᱚ ᱞᱮᱠᱷᱟᱱ ᱛᱤᱱᱟᱹᱜ ᱦᱩᱭᱩᱜ ᱠᱟᱱᱟ ᱛᱟᱦᱞᱮ? 4 ᱡᱳᱜ 1 ᱡᱳᱜ 2᱾ ᱡᱟᱭᱦᱳᱠ, ᱱᱩᱠᱩ ᱤᱧ ᱫᱚ ᱵᱤᱥᱛᱟᱨᱤᱛ ᱵᱷᱟᱵ ᱛᱮᱜᱤᱧ ᱠᱚᱨᱟᱣ ᱠᱟᱜ ᱠᱟᱱᱟ᱾ ᱛᱟᱨᱯᱚᱨᱮ ᱦᱩᱭᱩᱜ ᱠᱟᱱᱟ 8 ᱥᱚᱸᱜᱮ 9 ᱡᱳᱜᱚᱜᱼᱟ, ᱛᱟᱨᱯᱚᱨᱮ 1 ᱮ ᱡᱳᱜᱚᱜᱼᱟ᱾ ᱪᱟᱞᱟᱜᱼᱟ ᱜᱚᱢᱠᱮ 11 ᱛᱮ ᱱᱚᱣᱟ ᱦᱚᱸ᱾ ᱛᱟᱦᱞᱮ 8, 9 ᱟᱨ ᱡᱳᱜ 1᱾ ᱱᱩᱠᱩ ᱠᱚ ᱡᱚᱛᱚ ᱵᱚᱱ ᱡᱳᱜ ᱠᱚᱣᱟ᱾ ᱪᱟᱞᱟᱜᱼᱟ᱾ ᱦᱮᱸ, ᱛᱟᱦᱞᱮ ᱛᱤᱱᱟᱹᱜ ᱦᱩᱭᱩᱜ ᱠᱟᱱᱟ? 7᱾ ᱟᱨ ᱵᱤᱭᱳᱜ ᱠᱟᱛᱮ ᱱᱚᱰᱮ ᱛᱤᱱᱟᱹᱜ ᱦᱩᱭᱩᱜ ᱠᱟᱱᱟ? ᱱᱚᱰᱮ ᱡᱳᱜ ᱠᱟᱛᱮ ᱦᱟᱸᱜ 18 ᱦᱩᱭᱩᱜ ᱠᱟᱱᱟ᱾ ᱛᱟᱦᱞᱮ ᱱᱚᱣᱟ ᱦᱩᱭᱩᱜ ᱠᱟᱱᱟ ᱢᱟᱭᱱᱟᱥ 11᱾ ᱛᱟᱦᱞᱮ ᱱᱚᱣᱟ ᱦᱚᱸ ᱵᱷᱟᱜᱮ ᱪᱟᱞᱟᱜᱼᱟ᱾ ᱴᱷᱤᱠ ᱜᱮᱭᱟ, ᱵᱟᱰᱟᱭ ᱧᱟᱢ ᱮᱱᱟ 11 ᱨᱮᱱᱟᱜ ᱵᱤᱵᱷᱟᱡᱽᱡᱚᱛᱟ ᱱᱤᱭᱚᱢ ᱫᱚ᱾ ᱫᱚ 3 ᱳ 4 ᱫᱟᱨᱟ ভাগ করা যদি যায়, ᱛᱟᱦᱞᱮ 3 ᱟᱨ 4 ᱛᱮ ᱡᱩᱫᱤ ᱵᱷᱟᱜᱚᱜᱼᱟ ᱚᱱᱟ ᱥᱚᱝᱠᱷᱟ, ᱛᱚᱵᱮ ᱠᱷᱟᱱ ᱜᱮ 12 ᱛᱮᱫᱚ ᱵᱷᱟᱜᱚᱜᱼᱟ᱾ ᱛᱟᱦᱞᱮ ᱱᱚᱜᱼᱚ ᱱᱚᱝᱠᱟᱱ ᱥᱚᱝᱠᱷᱟ ᱠᱚ, ᱡᱮᱢᱚᱱ ᱚᱸᱰᱮ ᱠᱟᱹᱴᱤᱡ ᱱᱟᱥᱮᱱᱟᱜ ᱧᱮᱞ ᱛᱟᱵᱚᱱ ᱯᱮ, 12᱾ ᱛᱟᱦᱞᱮ 12 ᱫᱚ ᱛᱤᱱᱟᱹᱜ ᱨᱮᱱ ᱜᱩᱱᱤᱛᱚᱠ ᱠᱟᱱᱟᱭ? 3 ᱟᱨ 4 ᱨᱮᱱ, 3 4 12᱾ ᱟᱫᱚ ᱱᱚᱜᱼᱚ ᱱᱚᱝᱠᱟ ᱥᱚᱝᱠᱷᱟ ᱠᱚ, ᱞᱟᱹᱴᱩ ᱞᱟᱹᱴᱩ ᱥᱚᱝᱠᱷᱟ ᱫᱚ ᱦᱟᱹᱴᱤᱧ ᱠᱚ ᱦᱩᱭᱩᱜᱼᱟ, ᱵᱟᱨᱭᱟ ᱨᱮ ᱦᱟᱹᱴᱤᱧ ᱠᱚ ᱦᱩᱭᱩᱜᱼᱟ, ᱡᱮ ᱚᱠᱚᱭᱴᱟᱜ ᱚᱠᱚᱭᱴᱟᱜ ᱨᱮᱱ ᱩᱱᱤ ᱫᱚ ᱜᱩᱱᱤᱛᱚᱠ ᱠᱟᱱᱟᱭ᱾ ᱟᱨ ᱩᱱᱠᱤᱱ ᱥᱚᱝᱠᱷᱟ ᱫᱚ ᱮᱢᱚᱱ ᱦᱟᱹᱴᱤᱧ ᱠᱤᱱ ᱦᱩᱭᱩᱜᱼᱟ ᱡᱟᱛᱮ ᱩᱱᱠᱤᱱᱟᱜ ᱯᱚᱨᱚᱥᱯᱚᱨ ᱜᱚᱥᱟᱜᱩ ᱫᱚ 1 ᱦᱩᱭᱩᱜ ᱢᱟ, ᱢᱟᱱᱮ ᱟᱹᱠᱤᱱᱟᱜ ᱜᱚᱥᱟᱜᱩ ᱫᱚ ᱥᱚᱵ ᱥᱚᱢᱚᱭ 1 ᱦᱩᱭᱩᱜ ᱢᱟ᱾ ᱛᱟᱦᱞᱮ ᱚᱱᱮ ᱚᱱᱠᱟᱱ ᱯᱟᱴ ᱥᱚᱝᱠᱷᱟ ᱨᱮ ᱦᱟᱹᱴᱤᱧ ᱠᱚ ᱦᱩᱭᱩᱜᱼᱟ, ᱟᱨ ᱩᱱᱠᱩ ᱛᱮ ᱩᱱᱠᱩ ᱵᱚᱱ ᱪᱮᱠ ᱧᱮᱞ ᱠᱚᱣᱟ ᱡᱮ ᱵᱷᱟᱜᱮ ᱪᱟᱞᱟᱜ ᱠᱟᱱᱟ ᱥᱮ ᱵᱟᱝ᱾ ᱡᱮᱢᱚᱱ ᱱᱚᱰᱮ ᱦᱩᱭᱩᱜ ᱠᱟᱱᱟ 3 ᱟᱨ 4 ᱡᱩᱫᱤ ᱵᱚᱱ ᱜᱚᱥᱟᱜᱩᱭᱟ, ᱛᱟᱦᱞᱮ 1 ᱦᱩᱭᱩᱜᱼᱟ᱾ ᱛᱟᱦᱞᱮ ᱚᱱᱟ ᱦᱚᱛᱮᱡ ᱛᱮᱜᱮ ᱩᱱᱠᱤᱱ ᱥᱚᱝᱠᱷᱟ ᱫᱚ ᱡᱩᱫᱤ 3 ᱟᱨ 4 ᱛᱮ ᱚᱱᱟ ᱵᱷᱟᱜᱮ ᱪᱟᱞᱟᱣᱱᱟ, ᱛᱚᱵᱮ ᱠᱷᱟᱱ ᱜᱮ 12 ᱛᱮᱦᱚᱸᱭ, ᱱᱚᱣᱟ ᱨᱮᱱᱟᱜ ᱡᱩᱫᱤ ᱩᱫᱟᱦᱚᱨᱚᱱ ᱞᱮᱠᱟ ᱵᱚᱱ ᱚᱞᱟ, 1 4 8 8 ᱡᱩᱫᱤ ᱱᱚᱣᱟ ᱵᱚᱱ ᱚᱞᱟ, ᱦᱮᱸ ᱥᱮ, ᱛᱟᱦᱞᱮ ᱟᱵᱚ 3 ᱨᱮᱱᱟᱜ ᱟᱨ 4 ᱨᱮᱱᱟᱜ ᱡᱟᱦᱟᱸ ᱵᱤᱵᱷᱟᱡᱽᱡᱚᱛᱟ ᱱᱤᱭᱚᱢ ᱠᱟᱱᱟ, ᱚᱱᱟ ᱵᱚᱱ ᱵᱤᱰᱟᱹᱣᱟ᱾ ᱚᱱᱟᱛᱮ ᱡᱩᱫᱤ ᱜᱟᱱᱚᱜᱼᱟ, ᱛᱟᱦᱞᱮ ᱫᱚ 12 ᱛᱮ ᱵᱷᱟᱜᱽ ᱪᱟᱞᱟᱜᱼᱟ, ᱟᱨ ᱵᱟᱝᱠᱷᱟᱱ ᱫᱚ ᱵᱟᱝ ᱪᱟᱞᱟᱜᱼᱟ᱾ 4 ᱨᱮᱱᱟᱜ ᱱᱤᱭᱚᱢ ᱫᱚ ᱪᱮᱫ ᱵᱚᱱ ᱵᱟᱲᱟᱭᱟ? ᱡᱮ ᱢᱩᱪᱟᱹᱫ ᱨᱮ ᱵᱟᱨᱭᱟ ᱥᱚᱝᱠᱷᱟ 0 ᱛᱟᱦᱮᱱ ᱪᱟᱹᱭ, ᱵᱟᱝᱠᱷᱟᱱ ᱵᱟᱨᱭᱟ ᱥᱚᱝᱠᱷᱟ ᱪᱟᱞᱟᱣ, ᱢᱟᱱᱮ 4 ᱛᱮ ᱵᱷᱟᱜᱽ ᱪᱟᱞᱟᱣ ᱫᱚᱨᱠᱟᱨ, ᱛᱚᱵᱮ ᱠᱷᱟᱱ ᱜᱮ ᱵᱷᱟᱜᱽ ᱪᱟᱞᱟᱜᱼᱟ᱾ ᱛᱟᱦᱞᱮ ᱢᱩᱪᱟᱹᱫ ᱨᱮ ᱰᱚᱵᱚᱞ 8 ᱢᱮᱱᱟᱜ ᱠᱤᱱᱟ, 8 8 ᱢᱮᱱᱟᱜ ᱠᱤᱱᱟ, ᱛᱟᱦᱞᱮ 4 ᱛᱮᱫᱚ ᱠᱤᱱ ᱵᱷᱟᱜᱽ ᱠᱤᱱ ᱪᱟᱞᱟᱣᱱᱟ᱾ ᱮᱨᱯᱚᱨ 3 ᱛᱮᱵᱚᱱ ᱧᱮᱞᱟ, 3 ᱨᱮᱱᱟᱜ ᱱᱤᱭᱚᱢ ᱫᱚ ᱪᱮᱫ ᱠᱟᱱᱟ? ᱚᱝᱠᱚ ᱠᱚ ᱨᱮᱭᱟᱜ ᱡᱳᱜᱽᱯᱷᱚᱞ ᱡᱩᱫᱤ 3 ᱛᱮ ᱵᱷᱟᱜᱽ ᱪᱟᱞᱟᱜ ᱠᱷᱟᱱ, ᱛᱟᱦᱞᱮ 8 ᱫᱩᱜᱩᱱ ᱦᱩᱭᱩᱜ ᱠᱟᱱᱟ 16, 16 ᱟᱨ ᱱᱚᱣᱟ 4 ᱨᱮ ᱦᱩᱭᱩᱜ ᱠᱟᱱᱟ 20, ᱟᱨ ᱦᱩᱭᱩᱜ ᱠᱟᱱᱟ 21᱾ ᱛᱟᱦᱞᱮ 21, ᱛᱟᱦᱞᱮ 3 ᱛᱮ ᱵᱷᱟᱜᱮ ᱪᱟᱞᱟᱜ ᱠᱟᱱᱟ, 3 ᱥᱟᱛᱮ 21, ᱚᱱᱟᱛᱮ ᱱᱚᱣᱟ ᱥᱚᱝᱠᱷᱟ ᱫᱚ 12 ᱛᱮ ᱥᱚᱢᱯᱩᱨᱱᱚ ᱨᱩᱯᱮ ᱵᱤᱵᱷᱟᱡᱽᱡᱚᱜᱼᱟ᱾ ᱟᱪᱪᱷᱟ, 3 0 7 6 8᱾ ᱮᱠᱴᱩ ᱱᱚᱣᱟᱴᱟᱜ ᱥᱚᱝᱠᱷᱟ ᱪᱮᱠ ᱧᱮᱞ ᱛᱟᱵᱚᱱ ᱯᱮᱥᱮ, 12 ᱛᱮ ᱠᱤ ᱥᱚᱢᱯᱩᱨᱱᱚ ᱨᱩᱯᱮ ᱵᱤᱵᱷᱟᱡᱽᱡᱚᱜᱼᱟ ᱥᱮ ᱵᱟᱝ ᱵᱤᱵᱷᱟᱡᱽᱡᱚᱜᱼᱟ? ᱟᱜᱮ 3 ᱛᱮ ᱧᱮᱞ ᱛᱟᱵᱚᱱ ᱯᱮ, ᱛᱟᱨᱯᱚᱨᱮ 4 ᱛᱮᱱᱟᱜ ᱱᱤᱭᱚᱢ ᱵᱤᱰᱟᱹᱣ ᱯᱮ᱾ ᱦᱮᱸ ᱜᱚᱝᱠᱮ, ᱪᱟᱞᱟᱜ ᱠᱟᱱᱟ᱾ ᱢᱩᱪᱟᱹᱫ ᱨᱮ ᱱᱩᱠᱤᱱ ᱛᱤᱱᱟᱹᱜ ᱠᱟᱱᱟ? 68᱾ ᱛᱟᱦᱞᱮ 68 ᱡᱩᱫᱤ ᱟᱵᱚ 4 ᱛᱮᱵᱚᱱ ᱵᱷᱟᱜᱟ, 4 ᱮᱠᱮ 4, ᱵᱤᱭᱳᱜᱽ ᱞᱮᱠᱷᱟᱱ ᱦᱩᱭᱩᱜᱼᱟ 2, ᱟᱨ ᱱᱚᱰᱮ ᱛᱤᱱᱟᱹᱜ ᱦᱩᱭᱩᱜᱼᱟ? 8, ᱛᱟᱦᱞᱮ ᱦᱩᱭᱩᱜ ᱠᱟᱱᱟ 4 ᱥᱟᱛᱮ 28᱾ ᱛᱟᱦᱞᱮ 4 ᱛᱮᱫᱚ ᱵᱷᱟᱜᱮ ᱪᱟᱞᱟᱜ ᱠᱟᱱᱟ᱾ ᱮᱨᱯᱚᱨ ᱱᱩᱠᱩᱣᱟᱜ ᱡᱳᱜᱽᱯᱷᱚᱞ ᱡᱩᱫᱤ 3 ᱛᱮ ᱵᱷᱟᱜᱮ ᱪᱟᱞᱟᱜᱼᱟ, ᱛᱚᱵᱮ ᱠᱷᱟᱱ ᱜᱮ ᱜᱟᱱᱚᱜᱼᱟ, ᱵᱟᱝᱠᱷᱟᱱ ᱵᱟᱝ᱾ ᱛᱟᱦᱞᱮ ᱦᱩᱭᱩᱜ ᱠᱟᱱᱟ 14, ᱟᱨ ᱱᱚᱣᱟ ᱞᱮᱠᱷᱟᱱ 21, ᱟᱨ ᱱᱚᱣᱟ 3 ᱮᱢᱟᱭ ᱞᱮᱠᱷᱟᱱ 24᱾ ᱛᱟᱦᱞᱮ ᱱᱚᱣᱟ ᱦᱚᱸ ᱵᱷᱟᱜᱮ ᱪᱟᱞᱟᱜ ᱠᱟᱱᱟ᱾ ᱛᱟᱦᱞᱮ ᱱᱚᱣᱟ ᱦᱚᱸ 12 ᱛᱮ ᱵᱤᱵᱷᱟᱡᱽᱡᱚᱜ ᱠᱟᱱᱟ᱾ ᱵᱩᱡᱷᱟᱹᱣ ᱧᱟᱢ ᱱᱟ? 13 ᱨᱮᱱᱟᱜ ᱵᱚᱱ ᱧᱮᱞᱟ᱾ 13 ᱨᱮᱱᱟᱜ ᱱᱤᱭᱚᱢ ᱫᱚ ᱦᱟᱸᱜ ᱦᱟᱱᱟ 7 ᱨᱮᱱᱟᱜ ᱱᱤᱭᱚᱢ ᱞᱮᱠᱟ, ᱢᱟᱱᱮ ᱯᱮᱭᱟ ᱯᱮᱭᱟ ᱪᱮᱫ ᱞᱮᱠᱟ ᱵᱚᱱ ᱦᱟᱹᱴᱤᱧᱮᱫ ᱠᱚ ᱛᱟᱦᱮᱱᱟ, ᱚᱱᱮ ᱚᱱᱠᱟ ᱜᱮ ᱱᱤᱭᱚᱢ ᱫᱚ, ᱥᱮᱢ ᱚᱱᱠᱟ ᱜᱮ᱾ ᱛᱟᱦᱞᱮ ᱚᱱᱟ ᱱᱤᱭᱚᱢ ᱪᱮᱫ ᱞᱮᱠᱟ ᱵᱚᱱ ᱚᱞ ᱞᱮᱫᱟ, ᱚᱱᱠᱟ ᱜᱮ 7 ᱨᱮᱱᱟᱜ ᱱᱤᱭᱚᱢ ᱪᱮᱫ ᱞᱮᱠᱟ, ᱚᱱᱠᱟ ᱜᱮ ᱰᱟᱱ ᱫᱤᱠ ᱛᱷᱮᱠᱮ ᱛᱤᱱᱴᱤ ᱠᱚᱨᱮ ᱥᱚᱝᱠᱷᱟ ᱵᱷᱟᱜᱽ ᱠᱚᱨᱮ ᱥᱛᱷᱟᱱᱤᱭᱚ ᱚᱝᱠᱚᱜᱩᱞᱤᱨ 0 ᱚᱛᱷᱚᱵᱟ 13 ᱫᱟᱨᱟ ᱵᱷᱟᱜᱽ ᱠᱚᱨᱟ ᱜᱮᱞᱮ᱾ ᱛᱟᱦᱞᱮ 7 ᱱᱚᱢᱵᱚᱨ ᱨᱮᱱᱟᱜ ᱡᱟᱦᱟᱸ ᱞᱮᱠᱟ ᱱᱤᱭᱚᱢ ᱠᱟᱱᱟ, 13 ᱱᱚᱢᱵᱚᱨ ᱨᱮᱱᱟᱜ ᱥᱮᱢ ᱚᱱᱠᱟ ᱱᱤᱭᱚᱢ ᱜᱮ, ᱡᱮ ᱰᱟᱱ ᱫᱤᱠ ᱠᱷᱚᱱ ᱯᱮᱭᱟ ᱯᱮᱭᱟ ᱚᱝᱠᱚ ᱵᱚᱱ ᱦᱟᱹᱴᱤᱧ ᱠᱚᱣᱟ, ᱟᱨ ᱡᱳᱲ ᱥᱛᱷᱟᱱ ᱨᱮ ᱡᱟᱦᱟᱸ ᱚᱝᱠᱚ ᱠᱚ ᱢᱮᱱᱟᱜ ᱠᱚᱣᱟ, ᱩᱱᱠᱩ ᱠᱚ ᱡᱚᱛᱚ ᱢᱤᱫ ᱴᱷᱮᱱ ᱜᱩᱴᱤᱭᱟᱹᱣ ᱠᱚ ᱦᱩᱭᱩᱜᱼᱟ, ᱡᱳᱜᱽ ᱠᱚ ᱦᱩᱭᱩᱜᱼᱟ᱾ ᱟᱨ ᱚᱡᱩᱜᱽᱢᱚ ᱥᱛᱷᱟᱱ ᱨᱮᱱ, ᱢᱟᱱᱮ ᱵᱤᱡᱳᱲ ᱥᱛᱷᱟᱱ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱡᱳᱜᱽ ᱠᱚ ᱦᱩᱭᱩᱜᱼᱟ᱾ ᱟᱨ ᱩᱱᱠᱩᱣᱟᱜ ᱵᱤᱭᱳᱜᱽ ᱯᱷᱚᱞ ᱡᱩᱫᱤ 0 ᱦᱩᱭᱩᱜᱼᱟ, ᱵᱟᱝᱠᱷᱟᱱ ᱫᱚ 13 ᱛᱮ ᱵᱷᱟᱜᱽ ᱪᱟᱞᱟᱜᱼᱟ, ᱛᱚᱵᱮ ᱠᱷᱟᱱ ᱜᱮ 13 ᱫᱟᱨᱟ ᱛᱮ ᱵᱤᱵᱷᱟᱡᱽᱡᱚᱜᱼᱟ, ᱵᱟᱝᱠᱷᱟᱱ ᱦᱟᱸᱜ ᱵᱟᱝ ᱵᱤᱵᱷᱟᱡᱽᱡᱚᱜᱼᱟ᱾ ᱱᱚᱰᱮ ᱩᱫᱟᱦᱚᱨᱚᱱ ᱵᱚᱱ ᱧᱮᱞᱟ, ᱪᱮᱫ ᱞᱮᱠᱟ 7 ᱨᱮᱱᱟᱜ ᱥᱮᱢ ᱡᱟᱦᱟᱸ ᱞᱮᱠᱟ, 13 ᱨᱮᱱᱟᱜ ᱦᱚᱸ ᱚᱱᱠᱟ ᱜᱮ᱾ ᱯᱮᱭᱟ ᱵᱚᱱ ᱦᱟᱹᱴᱤᱧ ᱠᱮᱜᱼᱟ, ᱱᱩᱠᱤᱱ ᱟᱨ ᱱᱩᱠᱤᱱ᱾ ᱛᱟᱦᱞᱮ ᱱᱩᱭ ᱫᱚ 1 ᱱᱚᱢᱵᱚᱨ ᱨᱮᱱ, ᱱᱩᱭ ᱫᱚ 2 ᱱᱚᱢᱵᱚᱨ ᱨᱮᱱ, ᱱᱩᱭ ᱫᱚ ᱵᱤᱡᱳᱲ ᱨᱮᱱ ᱟᱨ ᱱᱩᱭ ᱫᱚ ᱡᱳᱲ ᱨᱮᱱ᱾ ᱛᱟᱦᱞᱮ ᱱᱩᱠᱤᱱ ᱵᱤᱭᱳᱜ ᱠᱤᱱ ᱦᱩᱭᱩᱜᱼᱟ᱾ ᱛᱟᱦᱞᱮ 306 ᱵᱤᱭᱳᱜ 46᱾ ᱱᱩᱠᱤᱱ ᱵᱚᱱ ᱵᱤᱭᱳᱜ ᱠᱤᱱᱟ᱾ ᱛᱟᱦᱞᱮ ᱵᱤᱭᱳᱜ ᱞᱮᱠᱷᱟᱱ ᱛᱤᱱᱟᱹᱜ ᱦᱩᱭᱩᱜ ᱠᱟᱱᱟ? ᱢᱩᱪᱟᱹᱫ ᱨᱮᱫᱚ 0, ᱢᱟᱱᱮ 260 ᱦᱩᱭᱩᱜ ᱠᱟᱱᱟ᱾ ᱮᱨᱯᱚᱨ ᱱᱚᱣᱟ ᱵᱚᱱ ᱧᱮᱞᱟ, 13 ᱛᱮ ᱵᱷᱟᱜᱽ ᱪᱟᱞᱟᱜᱼᱟ ᱥᱮ ᱵᱟᱝ? 13 ᱫᱩᱜᱩᱱᱮ ᱦᱩᱭᱩᱜ ᱠᱟᱱᱟ 26, ᱟᱨ ᱢᱩᱪᱟᱹᱫ ᱨᱮ 0, ᱢᱟᱱᱮ 0 ᱜᱮ ᱦᱩᱭᱩᱜᱼᱟ᱾ ᱛᱟᱦᱞᱮ ᱵᱷᱟᱜᱽ ᱜᱮ ᱪᱟᱞᱟᱜ ᱠᱟᱱᱟ᱾ ᱛᱟᱦᱞᱮ ᱱᱚᱣᱟ ᱚᱝᱠᱚ ᱫᱚ, ᱱᱚᱣᱟ ᱥᱚᱝᱠᱷᱟ ᱫᱚ 13 ᱛᱮ ᱵᱤᱵᱷᱟᱡᱽᱡᱚᱜᱼᱟ᱾ ᱵᱩᱡᱷᱟᱹᱣ ᱧᱟᱢ ᱱᱟ? ᱟᱨᱚ ᱢᱤᱫᱴᱮᱱ ᱩᱫᱟᱦᱚᱨᱚᱱ ᱤᱧ ᱚᱞ ᱞᱮᱫᱟ ᱱᱚᱰᱮ, 7 ᱨᱮᱱᱟᱜ ᱡᱟᱦᱟᱸ ᱞᱮᱠᱟ ᱚᱱᱠᱟ ᱜᱮ, 10, 21, 39, ᱟᱨ 31᱾ ᱱᱚᱣᱟ ᱦᱚᱸ ᱯᱮᱭᱟ ᱯᱮᱭᱟ ᱵᱚᱱ ᱦᱟᱹᱴᱤᱧᱟ, ᱱᱚᱣᱟᱴᱟᱜ ᱱᱚᱰᱮ ᱠᱷᱚᱱ ᱱᱚᱰᱮ, ᱟᱨ ᱱᱚᱣᱟ 10 ᱢᱤᱫᱴᱮᱱ᱾ ᱱᱚᱣᱟ ᱫᱚ 1 ᱱᱚᱢᱵᱚᱨ ᱨᱮᱱᱟᱜ, ᱱᱚᱣᱟ ᱫᱚ 2 ᱱᱚᱢᱵᱚᱨ ᱨᱮᱱᱟᱜ, ᱱᱚᱣᱟ ᱫᱚ 3 ᱱᱚᱢᱵᱚᱨ ᱨᱮᱱᱟᱜ᱾ ᱛᱟ ᱱᱩᱠᱤᱱ 1 ᱨᱮᱱ ᱟᱨ 3 ᱨᱮᱱ ᱱᱩᱠᱤᱱ ᱫᱚ ᱵᱤᱡᱳᱲ ᱨᱮᱱ ᱠᱟᱱᱟ ᱠᱤᱱ, ᱢᱟᱱᱮ ᱚᱡᱩᱜᱽᱢᱚ ᱥᱛᱷᱟᱱᱤᱭᱚ ᱚᱝᱠᱚ᱾ ᱛᱟᱦᱞᱮ ᱚᱱᱟ ᱦᱚᱛᱮᱡ ᱛᱮ ᱱᱩᱠᱤᱱ ᱵᱚᱱ ᱡᱳᱜᱽ ᱠᱤᱱᱟ᱾ ᱛᱟᱦᱞᱮ 931 ᱡᱳᱜᱽ 10, ᱟᱨ ᱱᱩᱠᱤᱱᱟᱜ ᱚᱱᱛᱚᱨᱯᱷᱚᱞ ᱢᱟᱱᱮ ᱵᱤᱭᱳᱜ ᱦᱩᱭᱩᱜᱼᱟ᱾ ᱚᱠᱚᱭ ᱫᱚ ᱵᱤᱭᱳᱜᱚᱜᱼᱟ? ᱡᱳᱲ ᱥᱛᱷᱟᱱ ᱨᱮᱱ ᱚᱝᱠᱚ, ᱢᱟᱱᱮ ᱡᱟᱦᱟᱸᱴᱟᱜ ᱡᱳᱲ ᱥᱛᱷᱟᱱ ᱨᱮ ᱢᱮᱱᱟᱭᱟ᱾ ᱛᱟᱦᱞᱮ 2 ᱱᱚᱢᱵᱚᱨ ᱫᱚ ᱥᱤᱨᱤᱭᱟᱞ ᱫᱚ ᱚᱠᱚᱭ ᱢᱮᱱᱟᱭᱟ? 213᱾ ᱛᱟᱦᱞᱮ ᱱᱩᱠᱤᱱ ᱱᱩᱠᱤᱱ ᱡᱳᱜᱚᱜᱼᱟ᱾ ᱱᱩᱠᱤᱱ ᱠᱤᱱ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 941 ᱵᱤᱭᱳᱜ 213᱾ ᱱᱚᱣᱟ ᱵᱚᱱ ᱵᱤᱭᱳᱜᱟ᱾ ᱱᱚᱣᱟ ᱵᱤᱭᱳᱜ ᱠᱟᱛᱮ ᱫᱚ ᱦᱩᱭᱩᱜ ᱠᱟᱱᱟ 748᱾ ᱛᱟᱦᱞᱮ ᱱᱚᱜᱼᱚ ᱱᱟ ᱥᱚᱝᱠᱷᱟ ᱱᱤᱛᱚᱜ ᱵᱚᱱ ᱧᱮᱞᱟ ᱡᱮ 13 ᱛᱮ ᱵᱷᱟᱜᱽ ᱪᱟᱞᱟᱜᱼᱟ ᱥᱮ ᱵᱟᱝ᱾ ᱛᱟᱦᱞᱮ 728 13 ᱛᱮᱵᱚᱱ ᱵᱷᱟᱜᱟ, ᱛᱤᱱᱟᱹᱜ ᱛᱮ ᱪᱟᱞᱟᱜᱼᱟ? ᱱᱟᱢᱛᱟ ᱫᱚᱵᱚᱱ ᱢᱩᱠᱷᱚᱥᱛᱚ ᱠᱟᱜᱼᱟ, ᱚᱱᱟ ᱦᱚᱛᱮᱡ ᱛᱮ 20 ᱦᱟᱹᱵᱤᱡ ᱨᱮᱱᱟᱜ ᱤᱱᱟᱹ ᱦᱤᱞᱳᱜ ᱫᱚᱧ ᱞᱟᱹᱭ ᱠᱮᱫᱟ, ᱛᱚᱵᱮ ᱠᱷᱟᱱ ᱥᱩᱵᱤᱫᱷᱟᱜᱼᱟ᱾ ᱯᱨᱚᱛᱷᱚᱢ ᱨᱮᱫᱚ 5 ᱛᱮ ᱪᱟᱞᱟᱜᱼᱟ ᱜᱚᱝᱠᱮ᱾ 65, ᱵᱟᱝ? ᱟᱨ ᱱᱚᱰᱮ ᱦᱩᱭᱩᱜᱼᱟ ᱛᱟᱦᱞᱮ 7, ᱟᱨ ᱱᱚᱰᱮ ᱦᱩᱭᱩᱜᱼᱟ 8᱾ ᱛᱟᱦᱞᱮ ᱛᱤᱱᱟᱹᱜ ᱦᱩᱭᱩᱜ ᱠᱟᱱᱟ? 6 ᱛᱮ, 6 ᱛᱮᱨᱟᱝ 78᱾ ᱛᱟᱦᱞᱮ 6 ᱛᱮᱨᱟᱝ ᱫᱚ ᱦᱩᱭᱩᱜ ᱠᱟᱱᱟ 78᱾ ᱛᱟᱦᱞᱮ ᱱᱚᱣᱟ ᱥᱚᱝᱠᱷᱟ ᱫᱚ 13 ᱛᱮᱫᱚᱭ ᱵᱤᱵᱷᱟᱡᱽᱡᱚᱜ ᱠᱟᱱᱟ᱾ ᱛᱟᱦᱞᱮ ᱱᱟᱢᱛᱟ ᱫᱚ ᱦᱟᱸᱜ 20 ᱜᱷᱚᱨ ᱦᱟᱹᱵᱤᱡ ᱫᱚ ᱚᱱᱛᱚᱛᱚ ᱢᱟᱱᱮ ᱢᱩᱠᱷᱚᱥᱛᱚ ᱫᱚᱨᱠᱟᱨ ᱟᱵᱚᱱ ᱜᱮᱭᱟ, ᱢᱟᱱᱮ ᱥᱩᱵᱤᱫᱷᱟᱜᱼᱟ ᱚᱝᱠᱚ ᱠᱚᱨᱟᱣ ᱨᱮ᱾ ᱴᱷᱤᱠ ᱜᱮᱭᱟ, 13 ᱨᱮᱱᱟᱜ ᱱᱤᱭᱚᱢ ᱡᱚᱛᱚ ᱠᱚᱵᱚᱱ ᱵᱟᱰᱟᱭ ᱧᱟᱢ ᱫᱟᱲᱮᱭᱟᱫᱟ᱾ ᱛᱟᱦᱞᱮ 14 ᱦᱚᱸ ᱵᱟᱨᱭᱟ ᱥᱚᱝᱠᱷᱟ ᱨᱮᱱᱟᱜ ᱜᱩᱱᱯᱷᱚᱞ ᱛᱮ ᱟᱵᱚ ᱵᱚᱱ ᱧᱟᱢᱟ᱾ ᱚᱠᱚᱭ ᱚᱠᱚᱭ? 2 ᱟᱨ 7, 7 ᱫᱩᱜᱩᱱ 14᱾ ᱟᱨ ᱱᱩᱠᱤᱱ ᱵᱟᱱᱟᱨ ᱥᱚᱝᱠᱷᱟ ᱜᱚᱥᱟᱜᱩ ᱛᱤᱱᱟᱹᱜ ᱦᱩᱭᱩᱜᱼᱟ? 1 ᱦᱩᱭᱩᱜᱼᱟ᱾ ᱛᱟᱦᱞᱮ ᱚᱱᱠᱟ ᱵᱟᱨᱭᱟ ᱥᱚᱝᱠᱷᱟ ᱨᱮ ᱦᱟᱹᱴᱤᱧ ᱠᱚ ᱦᱩᱭᱩᱜᱼᱟ, ᱜᱚᱥᱟᱜᱩ ᱡᱟᱛᱮ 1 ᱦᱩᱭᱩᱜ ᱛᱟᱹᱠᱤᱱ ᱢᱟ᱾ ᱟᱨ ᱩᱱᱠᱤᱱ ᱥᱚᱝᱠᱷᱟ ᱛᱮ, ᱢᱟᱱᱮ ᱩᱱᱠᱤᱱ ᱥᱚᱝᱠᱷᱟ ᱫᱚ ᱩᱱᱤ ᱨᱮᱱ ᱜᱩᱱᱤᱛᱚᱠ ᱠᱤᱱ ᱛᱟᱦᱮᱱ ᱢᱟ᱾ ᱪᱟᱞᱟᱜᱼᱟ᱾ ᱛᱟᱦᱞᱮ ᱚᱞ ᱛᱟᱵᱚᱱ ᱵᱚᱱ ᱚᱱᱠᱟ ᱜᱮ, ᱡᱩᱫᱤ ᱥᱚᱝᱠᱷᱟᱴᱤ, ᱡᱩᱫᱤ ᱥᱚᱝᱠᱷᱟᱴᱤ 2 ᱮᱵᱚᱝ 7 ᱫᱟᱨᱟ ᱵᱷᱟᱜᱽ ᱠᱚᱨᱟ ᱡᱟᱭ, 7 ᱫᱟᱨᱟ ᱵᱷᱟᱜᱽ ᱠᱚᱨᱟ ᱡᱟᱭ, ᱛᱟᱦᱞᱮ ᱡᱩᱫᱤ ᱚᱱᱟ ᱥᱚᱝᱠᱷᱟ ᱫᱚ 2 ᱛᱮ ᱟᱨ 7 ᱛᱮ ᱵᱷᱟᱜᱮ ᱪᱟᱞᱟᱣᱱᱟ, ᱛᱚᱵᱮ ᱠᱷᱟᱱ ᱜᱮ 14 ᱛᱮ ᱵᱷᱟᱜᱮ ᱪᱟᱞᱟᱜᱼᱟ᱾ ᱟᱨ 2 ᱟᱨ 7 ᱨᱮᱱᱟᱜ ᱱᱤᱭᱚᱢ ᱫᱚᱵᱚᱱ ᱵᱟᱲᱟᱭ ᱜᱮᱭᱟ ᱪᱮᱫ ᱠᱟᱱᱟ? 2 ᱠᱚ ᱵᱷᱟᱜᱽ ᱪᱟᱞᱟᱜᱼᱟᱭ ᱩᱱᱤ ᱡᱟᱦᱟᱸᱭ ᱫᱚ ᱢᱩᱪᱟᱹᱫ ᱨᱮ 0 ᱵᱟᱝᱠᱷᱟᱱ ᱡᱳᱲ ᱥᱚᱝᱠᱷᱟ ᱛᱟᱦᱮᱱᱟ᱾ 7 ᱛᱮ ᱵᱷᱟᱜᱮ ᱪᱟᱞᱟᱜᱼᱟ ᱚᱠᱚᱭ? ᱡᱟᱦᱟᱸ ᱫᱚ ᱢᱩᱪᱟᱹᱫ ᱥᱮᱫ ᱠᱷᱚᱱ ᱯᱮᱭᱟ ᱯᱮᱭᱟ ᱥᱚᱝᱠᱷᱟ ᱦᱟᱹᱴᱤᱧ ᱠᱟᱛᱮ ᱡᱳᱲ ᱥᱛᱷᱟᱱ ᱨᱮ ᱚᱝᱠᱚ ᱠᱚ ᱡᱳᱜᱽᱯᱷᱚᱞ ᱟᱨ ᱵᱤᱡᱳᱲ ᱥᱛᱷᱟᱱ ᱨᱮ ᱚᱝᱠᱚ ᱠᱚᱨᱮᱱᱟᱜ ᱡᱳᱜᱽᱯᱷᱚᱞ ᱨᱮᱱᱟᱜ ᱚᱱᱛᱚᱨᱯᱷᱚᱞ ᱡᱩᱫᱤ 0 ᱦᱩᱭᱩᱜᱼᱟ, ᱵᱟᱝᱠᱷᱟᱱ 7 ᱛᱮ ᱵᱷᱟᱜᱽ ᱞᱮᱠᱷᱟᱱ ᱢᱤᱞᱟᱹᱜᱼᱟ, ᱛᱚᱵᱮ ᱜᱮ ᱟᱹᱱᱤᱡ ᱜᱮ ᱵᱷᱟᱜᱮ ᱪᱟᱞᱟᱜᱼᱟ᱾ ᱟᱫᱚ ᱚᱱᱟ ᱱᱤᱭᱚᱢ ᱜᱮᱵᱚᱱ ᱵᱤᱰᱟᱹᱣ ᱞᱮᱠᱷᱟᱱ ᱜᱮ ᱟᱵᱚ ᱵᱚᱱ ᱵᱩᱡᱽ ᱫᱟᱲᱮᱭᱟᱜᱼᱟ ᱡᱮ 14 ᱛᱮ ᱵᱷᱟᱜᱮ ᱪᱟᱞᱟᱜ ᱠᱟᱱᱟ ᱥᱮ ᱵᱟᱝ ᱢᱮᱱᱛᱮ᱾ ᱱᱚᱰᱮ ᱪᱷᱳᱴᱳ ᱠᱷᱟᱴᱳ ᱥᱚᱝᱠᱷᱟ ᱜᱮ ᱡᱩᱫᱤ ᱵᱚᱱ ᱚᱞᱟ, ᱱᱚᱣᱟᱴᱟᱜ ᱥᱚᱝᱠᱷᱟ, ᱛᱟᱦᱞᱮ ᱱᱚᱣᱟ ᱥᱚᱝᱠᱷᱟ ᱫᱚ 14 ᱛᱮ ᱵᱷᱟᱜᱮ ᱪᱟᱞᱟᱜᱼᱟ ᱥᱮ ᱵᱟᱝ? ᱛᱟᱦᱞᱮ ᱯᱮᱭᱟ ᱯᱮᱭᱟ ᱦᱟᱹᱴᱤᱧ, ᱡᱮᱦᱮᱛᱩ ᱢᱩᱪᱟᱹᱫ ᱨᱮ 0 ᱢᱮᱱᱟᱭᱟ, ᱛᱟᱦᱞᱮ 2 ᱛᱮᱫᱚ ᱠᱞᱤᱭᱟᱨ ᱵᱷᱟᱜᱮ ᱪᱟᱞᱟᱜ ᱜᱮᱭᱟ᱾ 7 ᱨᱮᱱᱟᱜ ᱱᱤᱭᱚᱢ, ᱛᱟᱦᱞᱮ ᱯᱮᱭᱟ ᱯᱮᱭᱟ ᱵᱚᱱ ᱦᱟᱹᱴᱤᱧ ᱠᱚᱣᱟ᱾ ᱛᱟᱦᱞᱮ ᱥᱩᱫᱷᱩ ᱯᱮᱭᱟ ᱜᱮ ᱢᱮᱱᱟᱜ ᱠᱚᱣᱟ ᱱᱩᱠᱩ ᱫᱚ, ᱢᱟᱱᱮ ᱱᱚᱣᱟ ᱜᱮ ᱦᱩᱭᱩᱜᱼᱟ᱾ ᱛᱟᱦᱞᱮ 7 ᱛᱮ ᱛᱚ ᱱᱚᱣᱟ ᱫᱚ 3 ᱥᱟᱛᱮ 21, ᱵᱷᱟᱜᱽ ᱢᱟ ᱪᱟᱞᱟᱜ ᱠᱟᱱ ᱜᱮ᱾ ᱛᱟᱦᱞᱮ ᱱᱚᱣᱟ ᱥᱚᱝᱠᱷᱟ ᱫᱚ 14 ᱛᱮᱫᱚ ᱵᱷᱟᱜᱽ ᱪᱟᱞᱟᱜ ᱜᱮᱭᱟ᱾ ᱪᱚᱞᱚ ᱚᱱᱠᱟᱜᱮ 17 22᱾ ᱛᱟᱦᱞᱮ ᱢᱩᱪᱟᱹᱫ ᱨᱮ ᱡᱳᱲ ᱥᱚᱝᱠᱷᱟ ᱢᱮᱱᱟᱭᱟ, ᱛᱟᱦᱞᱮ 2 ᱛᱮᱫᱚ ᱪᱟᱞᱟᱜ ᱠᱟᱱ ᱜᱮᱭᱟ ᱵᱷᱟᱜᱽ ᱫᱚ᱾ ᱛᱟᱦᱞᱮ 7 ᱛᱮ ᱵᱤᱰᱟᱹᱣ ᱦᱩᱭᱩᱜᱼᱟ, 7 ᱛᱮ ᱧᱮᱞ ᱦᱩᱭᱩᱜᱼᱟ ᱵᱷᱟᱜᱽ ᱪᱟᱞᱟᱜ ᱥᱮ ᱵᱟᱝ᱾ ᱛᱟᱦᱞᱮ 7 ᱨᱮᱱᱟᱜ ᱱᱤᱭᱚᱢ ᱫᱚ ᱪᱮᱫ ᱠᱟᱱᱟ? ᱯᱮᱭᱟ ᱯᱮᱭᱟ ᱦᱟᱹᱴᱤᱧ ᱠᱚ ᱦᱩᱭᱩᱜᱼᱟ᱾ ᱛᱟᱦᱞᱮ ᱱᱚᱣᱟ ᱯᱮᱭᱟ ᱟᱨ 1 ᱫᱚ ᱮᱠᱞᱟ ᱜᱮ ᱢᱮᱱᱟᱭᱟ, ᱛᱟᱦᱞᱮ ᱱᱩᱭ ᱫᱚ ᱮᱠᱞᱟ ᱜᱮ᱾ ᱛᱟᱦᱞᱮ 722 ᱦᱩᱭᱱᱟ ᱟᱨ ᱵᱤᱭᱳᱜᱽ 1᱾ ᱱᱚᱣᱟ ᱱᱚᱰᱮ ᱠᱷᱚᱱ ᱵᱤᱭᱳᱜᱽ ᱠᱟᱜ ᱞᱮᱠᱷᱟᱱ ᱛᱤᱱᱟᱹᱜ ᱦᱩᱭᱩᱜ ᱠᱟᱱᱟ? 721᱾ ᱛᱟᱦᱞᱮ ᱱᱚᱣᱟ ᱵᱚᱱ ᱧᱮᱞᱟ 7 ᱛᱮ ᱵᱷᱟᱜᱽ ᱪᱟᱞᱟᱜ ᱠᱟᱱᱟ ᱥᱮ ᱵᱟᱝ? 7 ᱮᱠᱮ 7 ᱛᱮ ᱪᱟᱞᱟᱜᱼᱟ ᱟᱨ 3 ᱥᱟᱛᱮ 21 ᱪᱟᱞᱟᱜᱼᱟ, ᱵᱷᱟᱜᱮ ᱪᱟᱞᱟᱜ ᱠᱟᱱᱟ᱾ ᱛᱟᱦᱞᱮ ᱱᱚᱣᱟ ᱦᱚᱸ 14 ᱛᱮ ᱵᱷᱟᱜᱮ ᱪᱟᱞᱟᱜᱼᱟ᱾ ᱵᱩᱡᱷᱟᱹᱣ ᱧᱟᱢ ᱱᱟ? ᱛᱟᱦᱞᱮ 15 ᱨᱮᱱᱟᱜ ᱫᱚ ᱦᱩᱭᱩᱜ ᱠᱟᱱᱟ, ᱡᱩᱫᱤ ᱥᱚᱝᱠᱷᱟᱴᱤ 3 ও 5 দ্বারা ভাগ করা যায়, ᱛᱟᱦᱞᱮ 3 ᱟᱨ 5 ᱛᱮ ᱵᱷᱟᱜᱮ ᱪᱟᱞᱟᱣ ᱞᱮᱱᱠᱷᱟᱱ ᱜᱮ ᱩᱱᱤ ᱫᱚ 15 ᱛᱮ ᱵᱷᱟᱜᱮ ᱪᱟᱞᱟᱜᱼᱟ᱾ ᱠᱟᱨᱚᱱ ᱵᱚᱱ ᱵᱟᱲᱟᱭᱟ 3 ᱯᱟᱸᱪᱮ ᱦᱩᱭᱩᱜᱼᱟ 15, ᱟᱨ ᱱᱩᱠᱤᱱᱟᱜ ᱞᱚᱥᱟᱜᱩ ᱫᱚ 1 ᱜᱮ ᱦᱩᱭᱩᱜᱼᱟ᱾ ᱛᱟᱦᱞᱮ ᱚᱱᱟ ᱦᱚᱛᱮᱡ ᱛᱮ ᱱᱩᱭ ᱫᱚ 15 ᱥᱚᱝᱠᱷᱟ ᱫᱚ 3 ᱟᱨ 5 ᱨᱮᱵᱚᱱ ᱦᱟᱹᱴᱤᱧ ᱫᱟᱲᱮᱭᱟᱭᱟ, 3 ᱯᱟᱸᱪᱮ 15᱾ ᱛᱟᱦᱞᱮ ᱟᱞᱟᱫᱟ ᱵᱷᱟᱵᱛᱮ ᱡᱩᱫᱤ ᱩᱱᱤ ᱥᱚᱝᱠᱷᱟ 3 ᱛᱮ ᱵᱷᱟᱜᱮ ᱪᱟᱞᱟᱜᱼᱟ ᱟᱨ 5 ᱛᱮ ᱵᱷᱟᱜᱮ ᱪᱟᱞᱟᱜᱼᱟ, ᱛᱚᱵᱮ ᱠᱷᱟᱱ ᱜᱮ 15 ᱛᱮᱫᱚ ᱵᱷᱟᱜᱮ ᱪᱟᱞᱟᱜᱼᱟ, ᱵᱟᱝᱠᱷᱟᱱ ᱵᱟᱭ ᱪᱟᱞᱟᱜᱼᱟ᱾ ᱛᱟᱦᱞᱮ ᱡᱟᱦᱟᱱᱟᱜ ᱥᱚᱝᱠᱷᱟ ᱜᱮ ᱱᱚᱰᱮ ᱵᱚᱱ ᱚᱞᱟ, 2620᱾ ᱛᱟᱦᱞᱮ ᱱᱚᱣᱟ ᱥᱚᱝᱠᱷᱟ ᱠᱤ 15 ᱛᱮ ᱵᱷᱟᱜᱮ ᱪᱟᱞᱟᱜᱼᱟ? ᱛᱟᱦᱞᱮ 5 ᱢᱮᱱᱟᱭᱟ ᱱᱚᱰᱮ, ᱛᱟᱦᱞᱮ ᱢᱩᱪᱟᱹᱫ ᱨᱮ 0 ᱢᱮᱱᱟᱭᱟ᱾ ᱛᱟᱦᱞᱮ 5 ᱨᱮᱱᱟᱜ ᱱᱤᱭᱚᱢ ᱫᱚ ᱠᱞᱤᱭᱟᱨ, 5 ᱛᱮᱫᱚ ᱱᱩᱭ ᱥᱚᱝᱠᱷᱟ ᱫᱚ ᱵᱷᱟᱜᱮ ᱪᱟᱞᱟᱜ ᱜᱮᱭᱟ ᱦᱟᱸᱜ᱾ ᱮᱨᱯᱚᱨ ᱛᱤᱱ ᱨᱮᱱᱟᱜ ᱱᱤᱭᱚᱢ, ᱛᱤᱱ ᱨᱮᱱᱟᱜ ᱱᱤᱭᱚᱢ ᱫᱚ ᱪᱮᱫ? ᱡᱟᱦᱟᱸᱭ ᱚᱝᱠᱚ ᱠᱚ ᱢᱮᱱᱟᱜ ᱠᱚᱣᱟ, ᱩᱱᱠᱩ ᱠᱚᱨᱮᱱᱟᱜ ᱡᱳᱜᱽᱯᱷᱚᱞ ᱡᱩᱫᱤ 3 ᱛᱮ ᱵᱷᱟᱜᱮ ᱪᱟᱞᱟᱜᱼᱟ, ᱛᱚᱵᱮ ᱠᱷᱟᱱ ᱜᱮ ᱚᱱᱟ ᱫᱚ ᱵᱷᱟᱜᱮ ᱪᱟᱞᱟᱜᱼᱟ, ᱵᱟᱝᱠᱷᱟᱱ ᱵᱟᱝ᱾ ᱛᱟᱦᱞᱮ 2 6 ᱫᱚ ᱛᱤᱱᱟᱹᱜ ᱦᱩᱭᱩᱜ ᱠᱟᱱᱟ? 8 ᱦᱩᱭᱩᱜ ᱠᱟᱱᱟ᱾ ᱜᱚᱢᱠᱮ, ᱵᱟᱝ ᱪᱟᱞᱟᱜᱼᱟ᱾ 8 ᱟᱨ 2 ᱛᱤᱱᱟᱹᱜ ᱦᱩᱭᱩᱜ ᱠᱟᱱᱟ? 10 ᱦᱩᱭᱩᱜ ᱠᱟᱱᱟ, ᱥᱮ ᱵᱟᱝ? ᱛᱟᱦᱞᱮ ᱱᱩᱭ ᱫᱚ ᱵᱟᱭ ᱪᱟᱞᱟᱜ ᱠᱟᱱᱟ᱾ ᱛᱟᱦᱞᱮ ᱱᱚᱜᱼᱚ ᱱᱚᱰᱮ ᱛᱤᱱᱟᱹᱜ ᱥᱚᱝᱠᱷᱟ ᱟᱵᱚ ᱵᱚᱱ ᱵᱟᱹᱭᱥᱟᱹᱣ ᱞᱮᱠᱷᱟᱱ ᱱᱚᱣᱟ ᱫᱚ 15 ᱛᱮ ᱵᱷᱟᱜᱮ ᱪᱟᱞᱟᱜᱼᱟ? ᱢᱟᱥᱮ ᱠᱟᱹᱴᱤᱡ ᱞᱟᱹᱭ ᱛᱟᱵᱚᱱ ᱯᱮ᱾ 2᱾ 2 ᱜᱚᱢᱠᱮ᱾ ᱦᱮᱸ, ᱱᱩᱠᱤᱱ ᱡᱳᱜᱽᱯᱷᱚᱞ ᱠᱟᱛᱮ ᱛᱤᱱᱟᱹᱜ ᱠᱤᱱ ᱦᱩᱭᱩᱜ ᱠᱟᱱᱟ? 8 ᱦᱩᱭᱩᱜ ᱠᱟᱱᱟ᱾ 8 2 10 ᱦᱩᱭᱩᱜ ᱠᱟᱱᱟ᱾ ᱛᱟᱦᱞᱮ ᱱᱚᱰᱮ ᱡᱩᱫᱤ 2 ᱵᱚᱱ ᱮᱢᱟᱭᱟ, ᱛᱟᱦᱞᱮ ᱛᱤᱱᱟᱹᱜ ᱦᱩᱭᱩᱜᱼᱟ? 12 ᱦᱩᱭᱩᱜᱼᱟ᱾ ᱛᱟᱦᱞᱮ ᱥᱚᱝᱠᱷᱟ 12 ᱦᱩᱭᱩᱜᱼᱟ᱾ ᱛᱟᱦᱞᱮ 12 ᱫᱚ 3 ᱛᱮ ᱵᱷᱟᱜᱮ ᱪᱟᱞᱟᱜ ᱠᱟᱱᱟ᱾ ᱟᱨ ᱢᱩᱪᱟᱹᱫ ᱨᱮ ᱡᱮᱦᱮᱛᱩ 0 ᱢᱮᱱᱟᱭᱟ, ᱟᱨ 5 ᱛᱮ ᱛᱚᱵᱮ ᱠᱷᱟᱱ ᱵᱷᱟᱜᱮ ᱪᱟᱞᱟᱜ ᱜᱮᱭᱟ᱾ ᱛᱟᱦᱞᱮ ᱱᱚᱣᱟ ᱥᱚᱝᱠᱷᱟ ᱫᱚ 15 ᱛᱮ ᱛᱚᱵᱮ ᱠᱷᱟᱱ ᱵᱷᱟᱜᱮ ᱪᱟᱞᱟᱜᱼᱟ, ᱡᱩᱫᱤ ᱱᱚᱣᱟ ᱥᱛᱷᱟᱱ ᱨᱮ 2 ᱥᱚᱝᱠᱷᱟ ᱵᱚᱱ ᱮᱢᱟᱭᱟ᱾ ᱦᱩᱭᱱᱟ? ᱪᱟᱨᱴᱤ ᱥᱚᱝᱠᱷᱟ 16 দ্বারা ভাগ করা গেলে। ᱱᱚᱰᱮᱱᱟᱜ ᱚᱝᱠᱚ ᱠᱚ ᱵᱚᱦᱩᱛ ᱤᱢᱯᱚᱨᱴᱮᱱᱴ ᱜᱮᱭᱟ᱾ ᱯᱚᱨᱤᱠᱠᱷᱟ ᱠᱚᱨᱮ, ᱡᱚᱛᱚ ᱯᱚᱨᱤᱠᱠᱷᱟ ᱨᱮᱜᱮ ᱯᱨᱟᱭ ᱧᱩᱨ ᱵᱟᱲᱟᱜ ᱜᱮᱭᱟ᱾ ᱚᱱᱟ ᱦᱚᱛᱮᱡ ᱛᱮ ᱵᱷᱟᱹᱞᱤ ᱧᱚᱜ ᱛᱮ ᱮᱠᱴᱩ ᱥᱮᱬᱟ ᱠᱟᱜ ᱛᱟᱵᱚᱱ ᱯᱮ᱾ ᱦᱳᱭᱛᱳ ᱦᱤᱛᱚᱜ ᱤᱧ ᱞᱟᱹᱭ ᱮᱫᱟ, ᱟᱥᱟᱱ ᱜᱮ ᱵᱩᱡᱩᱜ ᱠᱟᱱᱟ, ᱢᱮᱱᱠᱷᱟᱱ ᱱᱚᱣᱟ ᱠᱚ ᱡᱤᱱᱤᱥ ᱜᱮ ᱜᱩᱞᱟᱹᱜᱼᱟ ᱯᱚᱨᱤᱠᱠᱷᱟ ᱴᱟᱭᱤᱢ ᱨᱮ, ᱚᱱᱟ ᱢᱩᱦᱩᱨᱛᱮ ᱫᱤᱥᱟᱹ ᱵᱟᱝ ᱦᱤᱡᱩᱜᱼᱟ᱾ ᱟᱨ ᱯᱚᱨᱤᱠᱠᱷᱟ ᱨᱮ ᱱᱚᱝᱠᱟᱱᱟᱜ ᱚᱝᱠᱚ ᱧᱩᱨᱩᱜ ᱜᱮᱭᱟ᱾ ᱚᱱᱟᱛᱮ ᱴᱷᱤᱠ ᱴᱷᱟᱠ ᱠᱟᱛᱮ ᱵᱚᱱ ᱚᱞ ᱫᱚᱦᱚ ᱠᱟᱜ ᱢᱟ ᱟᱨ ᱯᱚᱨᱮ ᱛᱮᱵᱚᱱ ᱫᱤᱥᱟᱹ ᱫᱚᱦᱚᱭ ᱢᱟ᱾ ᱛᱟᱦᱞᱮ 16 ᱛᱮ ᱵᱤᱵᱷᱟᱡᱽᱡᱚᱛᱟ ᱱᱤᱭᱚᱢ ᱫᱚ ᱪᱮᱫ ᱦᱩᱭᱩᱜ ᱠᱟᱱᱟ? ᱢᱩᱪᱟᱹᱫ ᱨᱮ ᱯᱩᱱᱭᱟᱹ 0 ᱛᱟᱦᱮᱱ ᱪᱟᱹᱭ, ᱵᱟᱝᱠᱷᱟᱱ ᱫᱚ ᱢᱩᱪᱟᱹᱫ ᱨᱮᱱ ᱯᱩᱱᱭᱟᱹ ᱥᱚᱝᱠᱷᱟ ᱡᱟᱦᱟᱸᱭ ᱠᱚ ᱛᱟᱦᱮᱱᱟ, ᱩᱱᱠᱩ ᱥᱚᱝᱠᱷᱟ ᱠᱚ 16 ᱛᱮ ᱵᱷᱟᱜᱽ ᱠᱚ ᱦᱩᱭᱩᱜᱼᱟ᱾ ᱡᱩᱫᱤ ᱵᱷᱟᱜᱽ ᱯᱷᱚᱞ ᱢᱤᱞᱟᱹᱣ ᱮᱱᱟ, ᱵᱷᱟᱜᱽ ᱥᱮᱥ ᱡᱩᱫᱤ ᱵᱟᱝ ᱠᱚ ᱛᱟᱦᱮᱸᱭᱮᱱᱟ, ᱛᱟᱦᱚᱞᱮ ᱠᱷᱟᱱ ᱜᱮ ᱚᱱᱟ ᱫᱚ 16 ᱛᱮ ᱵᱷᱟᱜᱽ ᱪᱟᱞᱟᱜᱼᱟ, ᱵᱟᱝᱠᱷᱟᱱ ᱫᱚ ᱵᱟᱝ ᱪᱟᱞᱟᱜᱼᱟ᱾ ᱛᱟᱦᱚᱞᱮ ᱦᱩᱭᱩᱜ ᱠᱟᱱᱟ 269123 4᱾ ᱛᱟᱦᱚᱞᱮ ᱢᱩᱪᱟᱹᱫ ᱨᱮ ᱯᱩᱱᱭᱟᱹ 0, ᱚᱱᱟ ᱦᱚᱛᱮᱡ ᱛᱮ ᱱᱚᱣᱟ ᱫᱚᱠᱚ ᱪᱟᱞᱟᱜ ᱠᱟᱱ ᱜᱮᱭᱟ᱾ ᱟᱪᱪᱷᱟ, 1 2 6, 2 16 ᱦᱩᱭᱩᱜ ᱠᱟᱱᱟ 32᱾ ᱛᱟᱦᱞᱮ ᱱᱚᱰᱮ ᱢᱩᱪᱟᱹᱫ ᱨᱮᱵᱚᱱ ᱧᱮᱞᱟ, ᱢᱩᱪᱟᱹᱫ ᱨᱮ ᱯᱩᱱᱭᱟᱹ ᱥᱚᱝᱠᱷᱟ, ᱱᱩᱠᱩ 16 ᱛᱮ ᱵᱷᱟᱜᱽ ᱠᱚ ᱪᱟᱞᱟᱜ ᱥᱮ ᱵᱟᱝ? 16 ᱠᱮ 16, 16 ᱫᱩᱜᱩᱱ 32᱾ ᱪᱟᱞᱟᱜ ᱜᱮᱭᱟ ᱜᱚᱝᱠᱮ᱾ ᱛᱟᱦᱞᱮ ᱚᱱᱟ ᱦᱚᱛᱮᱡ ᱛᱮ ᱱᱚᱣᱟ ᱫᱚ ᱵᱷᱟᱜᱮ ᱪᱟᱞᱟᱜ ᱠᱟᱱᱟ᱾ ᱢᱟᱱᱮ ᱱᱚᱜᱼᱚ ᱱᱚᱝᱠᱟ ᱱᱤᱭᱚᱢ ᱞᱮᱠᱟ ᱚᱸᱰᱮ ᱵᱚᱱ ᱠᱚᱨᱟᱣᱟ᱾ ᱡᱟᱦᱟᱸᱴᱟᱜ ᱥᱚᱝᱠᱷᱟ ᱠᱚ ᱛᱟᱦᱮᱱ, ᱢᱩᱪᱟᱹᱫ ᱨᱮ ᱯᱩᱱᱭᱟᱹ ᱡᱤᱨᱳ ᱵᱚᱱ ᱧᱮᱞ ᱠᱚᱣᱟ, ᱟᱨ ᱵᱟᱝᱠᱷᱟᱱ ᱫᱚ ᱢᱩᱪᱟᱹᱫ ᱨᱮ ᱯᱩᱱᱭᱟᱹ ᱥᱚᱝᱠᱷᱟ ᱠᱚ ᱛᱟᱦᱮᱱᱟ, ᱩᱱᱠᱩ ᱵᱷᱟᱜᱽ ᱠᱚ ᱦᱩᱭᱩᱜᱼᱟ 16 ᱛᱮ᱾ ᱛᱚᱵᱮ ᱠᱷᱟᱱ ᱜᱮ ᱵᱚᱱ ᱵᱩᱡᱽ ᱫᱟᱲᱮᱭᱟᱜᱼᱟ ᱚᱱᱟ ᱥᱚᱝᱠᱷᱟ ᱫᱚ 16 ᱛᱮ ᱵᱷᱟᱜᱮ ᱪᱟᱞᱟᱜᱼᱟ ᱥᱮ ᱵᱟᱝ᱾ ᱴᱷᱤᱠ ᱜᱮᱭᱟ? 17 ᱱᱚᱢᱵᱚᱨ ᱨᱮᱱᱟᱜ ᱫᱚ ᱦᱩᱭᱩᱜ ᱠᱟᱱᱟ, ᱚᱱᱟ ᱫᱚ ᱥᱚᱨᱴᱠᱟᱴ ᱞᱮᱠᱟ ᱚᱱᱠᱟ ᱫᱚ ᱵᱟᱹᱱᱩᱜᱼᱟ, ᱚᱱᱟ ᱫᱚ ᱰᱟᱭᱨᱮᱠᱴ ᱜᱮ ᱚᱱᱟᱛᱮ ᱵᱷᱟᱜᱽ ᱦᱩᱭᱩᱜᱼᱟ, ᱚᱱᱟᱜᱮ ᱮᱠᱴᱩ ᱥᱩᱵᱤᱫᱷᱟᱜᱼᱟ᱾ ᱚᱱᱟᱛᱮ ᱛᱮ ᱚᱝᱠᱚ ᱠᱩᱲᱤ ᱜᱷᱚᱨ ᱦᱟᱹᱵᱤᱡ ᱵᱷᱟᱹᱜᱤ ᱠᱟᱱ ᱛᱮᱵᱚᱱ ᱢᱩᱠᱷᱚᱥᱛᱚ ᱠᱟᱜ ᱢᱟ᱾ ᱟᱫᱚ 18 ᱨᱮᱱᱟᱜ ᱱᱤᱭᱚᱢ ᱫᱚ ᱪᱮᱫ ᱞᱟᱹᱭ ᱮᱫᱟ? 18 ᱫᱚ ᱛᱤᱱᱟᱹᱜ ᱛᱤᱱᱟᱹᱜ ᱨᱮᱵᱚᱱ ᱦᱟᱹᱴᱤᱧ ᱫᱟᱲᱮᱭᱟᱜᱼᱟ? ᱢᱟᱥᱮ ᱞᱟᱹᱭ ᱛᱟᱵᱚᱱ ᱯᱮ᱾ ᱡᱟᱦᱟᱸᱭ ᱛᱟᱹᱠᱤᱱᱟᱜ ᱜᱚᱥᱟᱜᱩ ᱫᱚ 1 ᱦᱩᱭᱩᱜᱼᱟ᱾ ᱵᱟᱨᱭᱟ ᱥᱚᱝᱠᱷᱟ ᱚᱠᱚᱭ ᱚᱠᱚᱭ ᱨᱮᱵᱚᱱ ᱦᱟᱹᱴᱤᱧ ᱫᱟᱲᱮᱭᱟᱜᱼᱟ? 9 ᱟᱨ 2᱾ ᱛᱚᱵᱮ ᱠᱷᱟᱱ 9 ᱫᱩᱜᱩ 18 ᱦᱩᱭᱩᱜ ᱠᱟᱱᱟ᱾ ᱟᱨ ᱱᱩᱠᱤᱱᱟᱜ ᱜᱚᱥᱟᱜᱩ ᱫᱚ 1 ᱦᱩᱭᱩᱜᱼᱟ᱾ ᱪᱮᱫ ᱞᱮᱠᱟ ᱜᱚᱥᱟᱜᱩ ᱫᱚᱵᱚᱱ ᱠᱚᱨᱟᱣᱟ? ᱚᱱᱠᱟ ᱵᱚᱱ ᱵᱷᱟᱜᱽ ᱤᱫᱤᱭᱮᱫ ᱠᱚᱣᱟ᱾ 4 ᱫᱩᱜᱩᱱᱟ 8, ᱱᱚᱸᱰᱮ 1 ᱮ ᱛᱟᱦᱮᱱᱟ, ᱟᱨ ᱱᱚᱸᱰᱮ 2, ᱛᱟᱦᱞᱮ 2 ᱠᱮ 2᱾ ᱱᱚᱜᱼᱚ ᱱᱚᱝᱠᱟ ᱛᱟᱦᱞᱮ ᱜᱚᱥᱟᱜᱩ ᱫᱚ 1᱾ ᱛᱟᱦᱞᱮ ᱱᱚᱜᱼᱚ ᱱᱟ ᱡᱟᱦᱟᱸ ᱨᱮᱱ ᱥᱚᱝᱠᱷᱟ ᱨᱮᱱ ᱫᱚ ᱜᱚᱥᱟᱜᱩ 1 ᱦᱩᱭᱩᱜᱼᱟ, ᱢᱟᱱᱮ ᱚᱱᱠᱟ ᱠᱟᱛᱮ ᱦᱟᱹᱴᱤᱧ ᱠᱚ ᱦᱩᱭᱩᱜᱼᱟ᱾ ᱵᱟᱝᱠᱷᱟᱱ 3 ᱪᱷᱚᱠ 18 ᱛᱚ ᱦᱩᱭᱩᱜ ᱠᱟᱱᱟ᱾ ᱛᱟᱦᱞᱮ ᱚᱱᱠᱟᱱ ᱥᱚᱝᱠᱷᱟ ᱫᱚ ᱵᱟᱵᱚᱱ ᱦᱟᱛᱟᱣ ᱠᱚᱣᱟ, ᱡᱟᱦᱟᱸᱭ ᱨᱮᱱ ᱫᱚ ᱜᱚᱥᱟᱜᱩᱭ ᱦᱩᱭᱩᱜᱼᱟ 1, ᱢᱟᱱᱮ ᱟᱹᱠᱤᱱ ᱛᱟᱞᱟᱨᱮ ᱟᱹᱠᱤᱱ ᱟᱹᱠᱤᱱ ᱥᱚᱝᱠᱷᱟ ᱫᱚ ᱵᱟᱝᱠᱤᱱ ᱵᱷᱟᱜᱚᱜᱼᱟ, ᱚᱱᱠᱟᱱ ᱥᱚᱝᱠᱷᱟ ᱦᱟᱛᱟᱣ ᱠᱚ ᱦᱩᱭᱩᱜᱼᱟ᱾ ᱛᱟᱦᱞᱮ ᱡᱟᱦᱟᱸᱭ ᱥᱚᱝᱠᱷᱟ ᱜᱮ 9 ᱟᱨ 2 ᱛᱮ ᱵᱷᱟᱜᱮ ᱪᱟᱞᱟᱣᱱᱟ, ᱩᱱᱤᱜᱮ 18 ᱛᱮ ᱵᱷᱟᱜᱮ ᱪᱟᱞᱟᱜᱼᱟ, ᱟᱨ ᱵᱟᱝᱠᱷᱟᱱ ᱵᱟᱭ ᱪᱟᱞᱟᱜᱼᱟ᱾ ᱛᱚ ᱱᱚᱣᱟ ᱱᱤᱭᱚᱢ ᱫᱚᱵᱚᱱ ᱵᱟᱲᱟᱭ ᱟᱠᱟᱫ ᱜᱮᱭᱟ᱾ ᱛᱟᱦᱞᱮ ᱵᱷᱟᱜᱽ ᱠᱚᱨᱟ ᱡᱟᱭ᱾ ᱦᱮᱸ, ᱱᱚᱣᱟ ᱜᱮ ᱚᱞ ᱠᱟᱜ ᱛᱟᱵᱚᱱ ᱯᱮ᱾ ᱟᱨ 9 ᱟᱨ 2 ᱛᱮ ᱚᱠᱚᱭ ᱠᱚ ᱵᱷᱟᱜᱽ ᱠᱚ ᱪᱟᱞᱟᱜᱼᱟ, ᱚᱱᱟ ᱫᱚᱵᱚᱱ ᱵᱟᱲᱟᱭ ᱜᱮᱭᱟ᱾ ᱚᱱᱟ ᱦᱚᱛᱮᱡ ᱛᱮ ᱱᱚᱣᱟ ᱫᱚ ᱵᱟᱹᱧ ᱨᱤᱯᱤᱴ ᱮᱫᱟ᱾ ᱴᱷᱤᱠ ᱜᱮᱭᱟ, ᱟᱨᱦᱚᱸ ᱚᱱᱠᱟ ᱜᱮ 19 ᱨᱮᱱᱟᱜ ᱦᱚᱸ ᱚᱱᱠᱟ ᱥᱚᱨᱴᱠᱟᱴ ᱚᱱᱠᱟ ᱫᱚ ᱵᱟᱹᱱᱩᱜᱼᱟ, ᱥᱚᱨᱟᱥᱚᱨᱤ ᱵᱷᱟᱜᱽ ᱜᱮ ᱵᱚᱨᱚᱝ ᱥᱩᱵᱤᱫᱷᱟᱜᱼᱟ᱾ ᱟᱨ ᱚᱱᱟ ᱠᱚ ᱱᱤᱭᱮ ᱫᱚ ᱩᱱᱟᱹᱜ ᱫᱚ ᱵᱟᱝ ᱧᱩᱨᱩᱜᱼᱟ᱾ 19, 17 ᱱᱚᱣᱟ ᱠᱚᱫᱚ ᱵᱤᱥᱮᱥ ᱠᱟᱛᱮ 3, 9, 11, ᱱᱚᱜᱼᱚ ᱱᱟ ᱠᱚ ᱵᱤᱥᱮᱥ ᱠᱟᱛᱮ ᱡᱟᱹᱥᱛᱤ ᱫᱚ ᱧᱩᱨᱩᱜᱼᱟ᱾ ᱟᱪᱪᱷᱟ, 20 ᱨᱮᱱᱟᱜ ᱵᱚᱱ ᱧᱮᱞ ᱞᱮᱜᱮ, 20 ᱫᱟᱨᱟ ᱫᱚ ᱚᱠᱚᱭ ᱵᱤᱵᱷᱟᱡᱽᱡᱚᱜᱼᱟ? ᱢᱩᱪᱟᱹᱫ ᱨᱮ 0 ᱢᱮᱱᱟᱭᱟ, ᱚᱱᱟ ᱦᱚᱛᱮᱡ ᱛᱮ ᱥᱮᱥᱮ ᱫᱚ 0 ᱜᱮ ᱛᱟᱦᱮᱱ ᱫᱚᱨᱠᱟᱨ᱾ ᱥᱮᱥᱮ ᱡᱩᱫᱤ 0 ᱮᱵᱚᱝ ᱛᱟᱨ ᱟᱜᱮ জোড় সংখ্যা থাকে, থাকে। ᱛᱟᱦᱞᱮ 20 ᱫᱟᱨᱟ ᱫᱚ ᱵᱤᱵᱷᱟᱡᱽᱡᱚᱜᱼᱟ ᱡᱚᱠᱷᱚᱱ ᱜᱮ ᱥᱮᱥ ᱨᱮ ᱡᱩᱫᱤ 0 ᱛᱟᱦᱮᱱᱟ, ᱟᱨ 0 ᱢᱟᱲᱟᱝ ᱨᱮ ᱡᱟᱦᱟᱸᱭ ᱥᱚᱝᱠᱷᱟᱭ ᱛᱟᱦᱮᱱᱟ ᱩᱱᱤ ᱡᱩᱫᱤ ᱡᱳᱲ ᱥᱚᱝᱠᱷᱟ ᱦᱩᱭᱩᱜᱼᱟ, ᱛᱚᱵᱮ ᱡᱟᱹᱱᱤᱡ ᱜᱮ 20 ᱛᱮᱫᱚ ᱵᱷᱟᱜᱽ ᱪᱟᱞᱟᱜᱼᱟ, ᱵᱟᱝᱠᱷᱟᱱ ᱫᱚ ᱚᱱᱟ ᱫᱚ ᱵᱟᱝ ᱪᱟᱞᱟᱜᱼᱟ᱾ 2, 3, 6, 0᱾ ᱛᱟᱦᱞᱮ ᱱᱚᱣᱟ ᱫᱚ ᱢᱩᱪᱟᱹᱫ ᱨᱮ 0 ᱢᱮᱱᱟᱭᱟ, ᱟᱨ 0 ᱢᱟᱲᱟᱝ ᱨᱮ ᱚᱠᱚᱭ ᱢᱮᱱᱟᱭᱟ? 6᱾ 6 ᱫᱚ ᱪᱮᱫ ᱥᱚᱝᱠᱷᱟ ᱠᱟᱱᱟ? ᱡᱳᱲ ᱥᱚᱝᱠᱷᱟ ᱠᱟᱱᱟ, ᱢᱟᱱᱮ 2 ᱛᱮ ᱵᱷᱟᱜᱮ ᱪᱟᱞᱟᱜᱼᱟ᱾ ᱛᱟᱦᱞᱮ ᱚᱱᱟ ᱦᱚᱛᱮᱡ ᱛᱮ ᱱᱚᱣᱟ ᱫᱚ 20 ᱫᱟᱨᱟ ᱫᱚ ᱵᱤᱵᱷᱟᱡᱽᱡᱚᱜᱼᱟ᱾ ᱛᱟᱨᱯᱚᱨ 3, 9, 7, 2, 6, 7 ᱟᱨ 0᱾ ᱱᱚᱣᱟ ᱠᱤ 20 ᱫᱟᱨᱟ ᱵᱤᱵᱷᱟᱡᱽᱡᱚᱜᱼᱟ? ᱵᱟᱝ᱾ ᱵᱟᱝ ᱪᱟᱞᱟᱜᱼᱟ᱾ ᱢᱩᱪᱟᱹᱫ ᱨᱮ 0 ᱢᱮᱱᱟᱭᱟ᱾ ᱵᱟᱝ᱾ 0 ᱯᱚᱨᱮ ᱨᱮᱱ ᱥᱚᱝᱠᱷᱟ ᱫᱚ ᱪᱮᱫ ᱢᱮᱱᱟᱭᱟ? 7 ᱢᱮᱱᱟᱭᱟ, ᱢᱟᱱᱮ ᱵᱤᱡᱳᱲ ᱥᱚᱝᱠᱷᱟ ᱠᱟᱱᱟᱭ᱾ ᱛᱟᱦᱞᱮ ᱱᱚᱣᱟ ᱫᱚ ᱚᱱᱟ ᱦᱚᱛᱮᱡ ᱛᱮ ᱵᱤᱵᱷᱟᱡᱽᱡᱚ ᱫᱚ ᱵᱟᱝ ᱪᱟᱞᱟᱜᱼᱟ᱾ ᱴᱷᱤᱠ ᱜᱮᱭᱟ᱾ 20 ᱫᱟᱨᱟ ᱵᱤᱵᱷᱟᱡᱽᱡᱚᱛᱟ ᱱᱤᱭᱚᱢ ᱫᱚ ᱦᱩᱭᱩᱜ ᱠᱟᱱᱟ, ᱥᱮᱥ ᱨᱮ ᱢᱤᱫᱴᱟᱝ 0 ᱛᱟᱦᱮᱱᱟᱭ ᱟᱨ 0 ᱢᱟᱲᱟᱝ ᱨᱮ ᱡᱳᱲ ᱥᱚᱝᱠᱷᱟ ᱛᱟᱦᱮᱱ ᱫᱚᱨᱠᱟᱨ᱾ ᱠᱟᱨᱚᱱ ᱡᱮᱦᱮᱛᱩ 2 ᱥᱟᱨᱮᱡᱚᱜ ᱠᱟᱱ ᱛᱟᱵᱚᱱᱟ, ᱡᱮ ᱠᱳᱱᱳ ᱥᱚᱝᱠᱷᱟ ᱱᱚᱜᱼᱚ ᱱᱚᱝᱠᱟ ᱡᱩᱫᱤ ᱵᱚᱱ ᱚᱞᱟ, 2, 6, 7, 2, 9, 8 ᱟᱨ 0, ᱱᱚᱝᱠᱟ ᱛᱟᱦᱮᱱᱟ᱾ ᱡᱩᱫᱤ 20 ᱛᱮᱵᱚᱱ ᱵᱷᱟᱜᱟ, ᱵᱤᱵᱷᱟᱡᱽᱡᱚ ᱫᱚ ᱱᱤᱭᱚᱢ ᱫᱚ ᱱᱚᱝᱠᱟ ᱠᱟᱱᱟ ᱛᱚ, ᱱᱩᱭ ᱦᱟᱸᱜ ᱢᱩᱪᱟᱹᱫ ᱨᱮ 0 ᱜᱮᱫᱚᱜᱼᱟ ᱟᱨ ᱱᱩᱭ ᱢᱤᱫᱴᱮᱱ 0 ᱜᱮᱫᱚᱜᱼᱟ᱾ ᱛᱟᱨᱯᱚᱨ ᱮᱠᱪᱩᱭᱮᱞ ᱫᱚ ᱪᱮᱫ ᱱᱤᱭᱚᱢ ᱛᱟᱦᱮᱱᱟ? 2 ᱫᱟᱨᱟ ᱵᱤᱵᱷᱟᱡᱽᱡᱚ᱾ ᱛᱟᱦᱞᱮ 2 ᱫᱟᱨᱟ ᱵᱤᱵᱷᱟᱡᱽᱡᱚ ᱫᱚ ᱪᱮᱫ ᱠᱟᱱᱟ? ᱢᱩᱪᱟᱹᱫ ᱨᱮᱱ ᱥᱚᱝᱠᱷᱟ ᱡᱳᱲᱮ ᱛᱟᱦᱮᱸ ᱞᱮᱱᱠᱷᱟᱱ ᱜᱮ ᱦᱩᱭᱱᱟ᱾ ᱛᱟᱦᱞᱮ ᱢᱩᱪᱟᱹᱫ ᱨᱮ ᱧᱮᱞ ᱦᱩᱭᱩᱜᱼᱟ ᱡᱳᱲ ᱥᱚᱝᱠᱷᱟ᱾ ᱛᱟᱦᱞᱮ ᱚᱱᱮ ᱚᱱᱟ ᱦᱚᱛᱮᱡ ᱛᱮ 20 ᱨᱮᱱᱟᱜ ᱱᱤᱭᱚᱢ ᱫᱚ ᱦᱩᱭᱩᱜ ᱠᱟᱱᱟ, ᱥᱮᱥ ᱨᱮ ᱢᱤᱫᱴᱮᱱ 0 ᱛᱟᱦᱮᱱ ᱫᱚᱨᱠᱟᱨ ᱟᱨ ᱛᱟᱨ ᱟᱜᱮ ᱥᱚᱝᱠᱷᱟ ᱫᱚ ᱡᱳᱲ ᱥᱚᱝᱠᱷᱟ ᱛᱟᱦᱮᱱ ᱫᱚᱨᱠᱟᱨ, ᱛᱚᱵᱮ ᱠᱷᱟᱱ ᱜᱮ 20 ᱛᱮ ᱵᱷᱟᱜᱚᱜᱼᱟ, ᱵᱟᱝᱠᱷᱟᱱ ᱫᱚ ᱵᱟᱝ ᱪᱟᱞᱟᱜᱼᱟ᱾ ᱱᱚᱣᱟ ᱠᱚ ᱠᱚᱢᱯᱞᱤᱴ ᱞᱮᱠᱷᱟᱱ ᱜᱮ ᱯᱚᱨᱤᱠᱠᱷᱟ ᱨᱮᱫᱚ ᱱᱚᱣᱟ ᱠᱚᱨᱮ ᱠᱷᱚᱱ ᱜᱮ ᱦᱤᱡᱩᱜᱼᱟ᱾ ᱟᱨ ᱡᱟᱦᱟᱸᱭ ᱞᱟᱹᱴᱩ ᱠᱚᱠᱚ ᱦᱤᱡᱩᱜᱼᱟ, ᱩᱱᱠᱩ ᱫᱚ ᱚᱱᱮ ᱚᱱᱠᱟ ᱵᱟᱨᱭᱟ ᱥᱚᱝᱠᱷᱟ ᱨᱮ ᱦᱟᱹᱴᱤᱧ ᱠᱚ ᱦᱩᱭᱩᱜᱼᱟ᱾ ᱟᱨ ᱵᱟᱨᱭᱟ ᱥᱚᱝᱠᱷᱟ ᱨᱮ ᱪᱮᱫ ᱞᱮᱠᱟ ᱦᱟᱹᱴᱤᱧ ᱠᱚ ᱦᱩᱭᱩᱜᱼᱟ? ᱡᱟᱛᱮ ᱜᱚᱥᱟᱜᱩ 1 ᱦᱩᱭᱩᱜ ᱛᱟᱹᱠᱤᱱ ᱢᱟ, ᱚᱱᱠᱟ ᱠᱟᱛᱮ ᱦᱟᱹᱴᱤᱧ ᱠᱚ ᱦᱩᱭᱩᱜᱼᱟ ᱩᱱᱠᱩ ᱫᱚ᱾ ᱛᱟᱦᱞᱮ 25 ᱨᱮᱱᱟᱜ ᱱᱤᱭᱚᱢ ᱫᱚ ᱪᱮᱫ ᱠᱟᱱᱟ? ᱥᱮᱥᱮ ᱵᱟᱨᱭᱟ ᱥᱤᱱᱱᱚ ᱠᱤᱱ ᱛᱟᱦᱮᱱᱟ, ᱵᱟᱝᱠᱷᱟᱱ 25 ᱛᱟᱦᱮᱱᱟ, ᱵᱟᱝᱠᱷᱟᱱ 75 ᱛᱟᱦᱮᱱᱟ᱾ 50, ᱠᱟᱨᱚᱱ 25 ᱫᱩᱜᱩᱱᱮ 50, ᱚᱸᱰᱮ 50 ᱦᱩᱭᱩᱜᱼᱟ᱾ ᱟᱨ ᱯᱚᱨᱮ ᱛᱮᱫᱚ ᱱᱩᱠᱩ ᱥᱚᱝᱠᱷᱟ ᱠᱚ ᱨᱤᱯᱤᱴ ᱪᱟᱞᱟᱜᱼᱟ᱾ ᱛᱟᱦᱞᱮ ᱵᱟᱨᱭᱟ 0, 25, 75, 50, 75, ᱱᱚᱣᱟ ᱥᱚᱝᱠᱷᱟ ᱠᱚ ᱛᱟᱦᱮᱸᱭᱮᱱᱟ᱾ ᱛᱟᱦᱞᱮ ᱵᱚᱱ ᱵᱩᱡᱽ ᱢᱟ ᱚᱱᱟ ᱫᱚ 25 ᱛᱮᱫᱚ ᱵᱤᱵᱷᱟᱡᱽᱡᱚ ᱪᱟᱞᱟᱜ ᱜᱮᱭᱟ ᱥᱮ ᱵᱷᱟᱜᱽ ᱫᱚ ᱪᱟᱞᱟᱜ ᱜᱮᱭᱟ ᱠᱟᱱ ᱛᱟᱵᱚᱱᱟ ᱥᱮ ᱵᱟᱝ? ᱛᱟᱦᱞᱮ ᱱᱚᱛᱮ ᱧᱮᱞ ᱠᱚᱣᱟ ᱵᱚᱱ ᱯᱨᱚᱥᱱᱚ ᱠᱚ᱾ ᱡᱟᱦᱟᱸ ᱯᱨᱚᱥᱱᱚ ᱠᱚᱧ ᱮᱢ ᱠᱟᱫᱟ ᱚᱱᱟ ᱠᱚᱫᱚ ᱯᱨᱤᱵᱷᱤᱭᱟᱥ ᱤᱭᱟᱨ, ᱢᱟᱱᱮ ᱡᱟᱦᱟᱸᱴᱟᱜ ᱵᱟᱝ ᱡᱟᱦᱟᱸᱴᱟᱜ ᱯᱚᱨᱤᱠᱠᱷᱟ ᱨᱮ, ᱨᱮᱞᱣᱮ, CP, CGL, CHSL, ᱡᱟᱦᱟᱱᱟᱜ ᱵᱟᱝ ᱡᱟᱦᱟᱱᱟᱜ ᱨᱮ ᱱᱚᱝᱠᱟ ᱯᱚᱨᱤᱠᱠᱷᱟ ᱨᱮ ᱧᱩᱨᱦᱟᱹ ᱟᱠᱟᱱ ᱜᱮᱭᱟ, ᱚᱱᱠᱟᱱ ᱠᱩᱠᱞᱤ ᱠᱚᱜᱮ ᱢᱮᱱᱟᱜ ᱟᱠᱟᱫᱟ᱾ ᱟᱫᱚ ᱵᱚᱱ ᱧᱮᱞ ᱞᱮᱜᱮ ᱛᱟᱦᱞᱮ᱾ ᱱᱚᱣᱟᱴᱟᱜ ᱠᱩᱠᱞᱤ ᱨᱮᱱᱟᱜ ᱛᱮᱞᱟ ᱪᱮᱫ ᱦᱩᱭᱩᱜᱼᱟ, ᱮᱠᱴᱩ ᱞᱟᱹᱭ ᱛᱟᱵᱚᱱ ᱯᱮ᱾ ᱡᱮ ᱱᱚᱰᱮ ᱨᱮᱱᱟᱜ 32, 5 7 ᱢᱮᱱᱟᱜᱼᱟ, ᱟᱨ ᱱᱚᱰᱮ ᱥᱴᱟᱨ ᱪᱤᱱᱦᱟᱹ ᱢᱮᱱᱟᱜᱼᱟ᱾ ᱱᱚᱜᱼᱚ ᱱᱟ ᱪᱤᱱᱦᱟᱹ, ᱱᱚᱣᱟ ᱥᱴᱟᱨ ᱪᱤᱱᱦᱟᱹ ᱨᱮ ᱥᱚᱝᱠᱷᱟᱴᱤᱨ ᱥᱛᱷᱟᱱᱮ ᱠᱳᱱ ᱥᱚᱝᱠᱷᱟ ᱵᱚᱥᱟᱞᱮ, ᱛᱟᱦᱞᱮ ᱚᱠᱟ ᱥᱚᱝᱠᱷᱟ ᱚᱞᱮ ᱞᱮᱠᱷᱟᱱ 6 ᱫᱟᱨᱟ ᱵᱤᱵᱷᱟᱡᱽᱡᱚ ᱦᱚᱵᱮ? ᱛᱟᱦᱞᱮ ᱩᱱᱤ ᱥᱴᱟᱨ ᱪᱤᱱᱦᱟᱹ ᱴᱷᱮᱱ ᱪᱮᱫ ᱥᱚᱝᱠᱷᱟ ᱚᱞᱮ ᱦᱩᱭᱩᱜᱼᱟ, ᱛᱚᱵᱮ ᱠᱷᱟᱱ ᱚᱱᱟ ᱫᱚ 6 ᱫᱟᱨᱟ ᱵᱤᱵᱷᱟᱡᱽᱡᱚᱜᱼᱟ᱾ ᱛᱟᱦᱞᱮ ᱚᱠᱟᱴᱟᱜ ᱥᱚᱝᱠᱷᱟ ᱦᱩᱭᱩᱜᱼᱟ, ᱮᱠᱴᱩ ᱞᱟᱹᱭ ᱛᱟᱵᱚᱱ ᱯᱮ᱾ 4 ᱦᱩᱭᱩᱜᱼᱟ ᱜᱚᱢᱠᱮ᱾ 4᱾ ᱪᱚᱞᱚ ᱚᱱᱠᱟ ᱜᱮ ᱵᱟᱹᱠᱤ ᱠᱚᱦᱚᱸ ᱵᱚᱱ ᱧᱮᱞ ᱢᱟ, ᱚᱠᱟᱴᱟᱜ ᱥᱚᱝᱠᱷᱟ ᱦᱩᱭᱩᱜᱼᱟ᱾ ᱪᱮᱠ ᱧᱮᱞ ᱧᱟᱢ ᱢᱟᱵᱚᱱ ᱡᱚᱛᱚ ᱠᱚ᱾ ᱪᱮᱫ ᱞᱮᱠᱟ ᱱᱤᱭᱚᱢ ᱵᱚᱱ ᱵᱟᱲᱟᱭᱟ, ᱚᱱᱟ ᱱᱤᱭᱚᱢ ᱞᱮᱠᱟ ᱛᱮᱜᱮ ᱛᱚᱵᱮ ᱠᱷᱟᱱ ᱜᱮ ᱜᱟᱱᱚᱜᱼᱟ᱾ ᱟᱨ ᱯᱚᱨᱤᱠᱠᱷᱟ ᱫᱚ ᱱᱚᱝᱠᱟ ᱜᱮ ᱦᱟᱸᱜ ᱠᱩᱠᱞᱤ ᱫᱚ ᱛᱟᱦᱮᱱᱟ᱾ 6 ᱨᱮᱱᱟᱜ ᱵᱤᱵᱷᱟᱡᱽᱡᱚ ᱫᱚ 2 ᱟᱨ 3 ᱠᱟᱱ ᱛᱟᱵᱚᱱᱟ᱾ ᱛᱟᱦᱞᱮ ᱱᱚᱣᱟ ᱛᱮ ᱵᱤᱰᱟᱹᱣ ᱦᱩᱭᱩᱜᱼᱟ᱾ ᱡᱮ ᱪᱮᱫ ᱵᱚᱱ ᱵᱟᱲᱟᱭᱟ, 6 ᱛᱮ ᱵᱷᱟᱜᱽ, 6 ᱛᱮ ᱵᱷᱟᱜᱽ ᱠᱚᱨᱛᱮ ᱜᱮᱞᱮ ᱫᱚ 2 ᱛᱮ ᱪᱟᱞᱟᱣ ᱫᱚᱨᱠᱟᱨ ᱟᱨ 3 ᱛᱮ ᱪᱟᱞᱟᱣ ᱫᱚᱨᱠᱟᱨ᱾ ᱛᱟᱦᱞᱮ ᱱᱚᱰᱮ ᱥᱚᱝᱠᱷᱟ ᱛᱤᱱᱟᱹᱜ ᱠᱟᱱ ᱛᱟᱵᱚᱱᱟ? 3, 2, 5, 7, ᱟᱨ ᱱᱚᱰᱮ ᱫᱚ ᱥᱴᱟᱨ ᱪᱤᱱᱦᱟᱹ ᱢᱮᱱᱟᱜᱼᱟ᱾ ᱛᱟᱦᱞᱮ ᱢᱩᱪᱟᱹᱫ ᱨᱮᱱ ᱥᱚᱝᱠᱷᱟ ᱠᱟᱱᱟᱭ᱾ ᱛᱟᱦᱞᱮ 2 ᱛᱮ ᱡᱚᱠᱷᱚᱱᱮ ᱵᱷᱟᱜᱚᱜᱼᱟ, ᱛᱤᱨᱮ ᱵᱷᱟᱜᱚᱜᱼᱟᱭ? ᱛᱟᱦᱞᱮ ᱡᱚᱲ ᱥᱚᱝᱠᱷᱟ ᱛᱟᱦᱮᱱ ᱫᱚᱨᱠᱟᱨ᱾ ᱛᱟᱦᱞᱮ ᱱᱚᱰᱮ ᱡᱚᱲ ᱫᱚ ᱚᱠᱚᱭ ᱢᱮᱱᱟᱭᱟ? 2 ᱢᱮᱱᱟᱭᱟ ᱟᱨ 4 ᱢᱮᱱᱟᱭᱟ᱾ ᱛᱟᱦᱞᱮ ᱱᱚᱰᱮ 2 ᱵᱟᱝᱠᱷᱟᱱ 4 ᱮ ᱵᱟᱹᱭᱥᱟᱹᱜᱼᱟ᱾ 2 ᱵᱟᱝᱠᱷᱟᱱ 4 ᱮ ᱵᱟᱹᱭᱥᱟᱹᱜᱼᱟ᱾ ᱱᱚᱣᱟ ᱵᱚᱱ ᱵᱟᱲᱟᱭ ᱧᱟᱢ ᱠᱮᱫᱟ᱾ ᱛᱟᱦᱞᱮ ᱚᱠᱚᱭ ᱠᱤᱱ ᱜᱮᱫᱚᱜ ᱠᱟᱱᱟ? 5 ᱟᱨ 3 ᱫᱚ ᱦᱟᱸᱜ ᱠᱤᱱ ᱜᱮᱫᱚᱜ ᱠᱟᱱᱟ, ᱢᱟᱱᱮ ᱱᱩᱠᱤᱱ ᱫᱚ ᱵᱟᱝ ᱜᱮᱠᱤᱱ ᱵᱟᱹᱭᱥᱟᱹᱜᱼᱟ᱾ ᱮᱨᱯᱚᱨ 3 ᱨᱮᱱᱟᱜ ᱵᱚᱱ ᱵᱤᱰᱟᱹᱣᱟ᱾ 3 ᱨᱮᱱᱟᱜ ᱱᱤᱭᱚᱢ ᱪᱮᱫ ᱠᱟᱱᱟ? ᱱᱩᱠᱩᱱᱟᱜ ᱡᱚᱛᱚ ᱨᱮᱱᱟᱜ ᱡᱳᱜᱽᱯᱷᱚᱞ ᱡᱩᱫᱤ 3 ᱛᱮ ᱵᱷᱟᱜᱮ ᱪᱟᱞᱟᱜᱼᱟ, ᱛᱟᱦᱞᱮ 3 ᱟᱨ 2 ᱡᱳᱜᱽ ᱞᱮᱠᱷᱟᱱ 5, ᱟᱨ ᱱᱩᱭ 5 ᱮ 10, ᱟᱨ ᱱᱚᱣᱟ ᱦᱩᱭᱩᱜ ᱠᱟᱱᱟ 17᱾ ᱛᱟᱦᱞᱮ ᱦᱩᱭᱩᱜ ᱠᱟᱱᱟ 17᱾ ᱛᱟᱦᱞᱮ ᱱᱚᱰᱮ ᱛᱤᱱᱟᱹᱜ ᱮᱢᱟᱭ ᱞᱮᱠᱷᱟᱱ 3 ᱛᱮ ᱵᱷᱟᱜᱮ ᱪᱟᱞᱟᱜᱼᱟ? 1 ᱮᱢᱟᱭ ᱞᱮᱠᱷᱟᱱ 3 ᱛᱮ ᱵᱷᱟᱜᱮ ᱪᱟᱞᱟᱜᱼᱟ, ᱢᱮᱱᱠᱷᱟᱱ ᱚᱯᱥᱮᱱ ᱨᱮᱫᱚ 1 ᱫᱚ ᱵᱟᱹᱱᱩᱭ ᱛᱟᱵᱚᱱᱟ, ᱛᱟᱦᱞᱮ 1 ᱫᱚ ᱵᱟᱝ ᱦᱩᱭᱩᱜ ᱠᱟᱱᱟ᱾ ᱛᱟᱦᱞᱮ ᱚᱱᱟᱛᱮ ᱛᱚ ᱱᱩᱭ ᱫᱚ ᱵᱟᱭ ᱞᱟᱜᱟᱜᱼᱟ᱾ ᱛᱟᱦᱞᱮ ᱛᱤᱱᱟᱹᱜ ᱦᱩᱭᱩᱜ ᱠᱟᱱᱟ? 2 ᱡᱩᱫᱤ ᱵᱚᱱ ᱮᱢᱟᱭᱟ, ᱛᱟᱦᱞᱮ ᱛᱤᱱᱟᱹᱜ ᱦᱩᱭᱩᱜ ᱠᱟᱱᱟ? 19 ᱦᱩᱭᱩᱜ ᱠᱟᱱᱟ᱾ ᱛᱟᱦᱞᱮ 3 ᱛᱮᱫᱚ ᱵᱷᱟᱜᱽ ᱵᱟᱭ ᱪᱟᱞᱟᱜ ᱠᱟᱱᱟ, ᱛᱟᱦᱞᱮ 4 ᱜᱮ ᱮᱢ ᱦᱩᱭᱩᱜᱼᱟ᱾ ᱛᱚᱵᱮ ᱠᱷᱟᱱ 21 ᱦᱩᱭᱩᱜᱼᱟ᱾ ᱛᱟᱦᱞᱮ 21 ᱫᱚ 3 ᱛᱮ ᱵᱷᱟᱜᱮ ᱪᱟᱞᱟᱜ ᱠᱟᱱᱟ, ᱚᱱᱟ ᱦᱚᱛᱮᱡ ᱛᱮ ᱩᱛᱛᱚᱨ ᱫᱚ ᱚᱠᱟᱴᱟᱜ ᱦᱩᱭᱩᱜᱼᱟ ᱛᱟᱦᱞᱮ? ᱚᱯᱥᱮᱱ ᱱᱚᱢᱵᱚᱨ ᱥᱤ ᱨᱮᱱᱟᱜ 4᱾ ᱛᱟᱦᱞᱮ 4 ᱛᱮᱫᱚ ᱚᱠᱚᱭ ᱵᱚᱱ ᱵᱟᱲᱟᱭᱟ? ᱢᱩᱪᱟᱹᱫ ᱨᱮᱱ ᱵᱟᱨᱭᱟ ᱥᱚᱝᱠᱷᱟ 4 ᱛᱮ ᱵᱷᱟᱜᱽ ᱠᱤᱱ ᱪᱟᱞᱟᱣ ᱞᱮᱱᱠᱷᱟᱱ ᱜᱮ 4 ᱛᱮᱫᱚ ᱵᱷᱟᱜᱚᱜᱼᱟ᱾ ᱛᱟᱦᱞᱮ ᱢᱩᱪᱟᱹᱫ ᱨᱮᱫᱚ ᱚᱠᱚᱭ ᱢᱮᱱᱟᱭᱟ? ᱥᱴᱟᱨ ᱪᱤᱱᱦᱟᱹ ᱟᱨ ᱱᱩᱭ 8᱾ ᱛᱟᱦᱞᱮ ᱱᱚᱜᱼᱚ ᱱᱚᱰᱮ ᱨᱮᱱ ᱥᱚᱝᱠᱷᱟ ᱛᱤᱱᱟᱹᱜ ᱵᱚᱱ ᱵᱟᱹᱭᱥᱟᱹᱣ ᱞᱮᱠᱷᱟᱱ 4 ᱛᱮ ᱵᱷᱟᱜᱮ ᱪᱟᱞᱟᱜᱼᱟ? ᱡᱩᱫᱤ 3 ᱵᱚᱱ ᱵᱟᱹᱭᱥᱟᱹᱣ ᱮᱭᱟ ᱱᱚᱰᱮ, ᱢᱚᱱᱮ ᱠᱟᱜ ᱢᱮ, ᱛᱟᱦᱞᱮ 38᱾ ᱛᱟᱦᱞᱮ ᱱᱩᱭ ᱫᱚ ᱵᱷᱟᱜᱽ ᱫᱚ ᱵᱟᱭ ᱪᱟᱞᱟᱜ ᱠᱟᱱᱟ, 38 ᱫᱚ 4 ᱛᱮ ᱵᱷᱟᱜᱽ ᱵᱟᱭ ᱪᱟᱞᱟᱜᱼᱟ, ᱦᱮᱸ ᱥᱮ ᱵᱟᱝ? ᱟᱨ ᱡᱩᱫᱤ ᱱᱚᱰᱮ 4 ᱵᱚᱱ ᱵᱟᱹᱭᱥᱟᱹᱣ ᱮᱭᱟ, ᱛᱟᱦᱞᱮ 48, 48 ᱦᱩᱭᱩᱜ ᱠᱟᱱᱟ᱾ ᱛᱟᱦᱞᱮ 4 ᱵᱟᱨᱟᱝ 48, ᱛᱟᱦᱞᱮ ᱵᱷᱟᱜᱮ ᱪᱟᱞᱟᱜ ᱠᱟᱱᱟ᱾ ᱛᱟᱦᱞᱮ ᱥᱚᱝᱠᱷᱟ ᱫᱚ ᱚᱱᱟ ᱦᱚᱛᱮᱡ ᱛᱮ 4 ᱜᱮ ᱦᱩᱭᱩᱜ ᱠᱟᱱᱟ ᱮᱱᱥᱟᱨ ᱫᱚ, ᱚᱯᱥᱮᱱ ᱵᱤ ᱜᱮ᱾ ᱢᱩᱪᱟᱹᱫ ᱨᱮᱱ ᱯᱮᱭᱟ ᱥᱚᱝᱠᱷᱟ 8 ᱛᱮ ᱵᱷᱟᱜᱽ ᱠᱚ ᱦᱩᱭᱩᱜᱼᱟ᱾ ᱛᱟᱦᱞᱮ ᱢᱩᱪᱟᱹᱫ ᱨᱮᱱ ᱫᱚ 3, 2 ᱟᱨ 8, ᱱᱚᱣᱟ ᱢᱮᱱᱟᱜ ᱛᱟᱵᱚᱱᱟ᱾ ᱛᱟᱦᱞᱮ ᱥᱴᱟᱨ ᱪᱤᱱᱦᱟᱹ ᱨᱮ ᱢᱤᱫᱴᱟᱝ ᱥᱚᱝᱠᱷᱟ ᱱᱩᱠᱩ ᱵᱟᱹᱭᱥᱟᱹᱣ ᱠᱚ ᱦᱩᱭᱩᱜᱼᱟ᱾ ᱛᱟᱦᱞᱮ ᱟᱵᱚ ᱵᱚᱱ ᱧᱮᱞ ᱮᱫᱟ 4 ᱟᱴᱮ 32, ᱱᱚᱣᱟ ᱫᱚ ᱥᱚᱢᱯᱩᱨᱱᱚ ᱛᱮ ᱵᱷᱟᱜᱽ ᱪᱟᱞᱟᱜ ᱠᱟᱱ ᱜᱮᱭᱟ 8 ᱛᱮ᱾ ᱛᱟᱦᱞᱮ ᱱᱚᱜᱼᱚ ᱱᱚᱰᱮ ᱥᱚᱝᱠᱷᱟ ᱡᱟᱦᱟᱸᱭ ᱵᱟᱹᱭᱥᱟᱹᱜᱼᱟᱭ, ᱩᱱᱤ ᱫᱚ ᱡᱟᱛᱮ 8 ᱛᱮ ᱵᱷᱟᱜᱮ ᱪᱟᱞᱟᱜ ᱢᱟ᱾ ᱛᱟᱦᱞᱮ ᱱᱚᱰᱮ ᱵᱚᱱ ᱧᱮᱞᱟ ᱱᱩᱠᱩ ᱢᱟᱱᱮ ᱯᱮᱭᱟ ᱥᱚᱝᱠᱷᱟ ᱠᱚ ᱵᱟᱹᱭᱥᱟᱹᱣ ᱫᱟᱲᱮᱭᱟᱜᱼᱟ᱾ ᱛᱟᱦᱞᱮ 4 ᱵᱷᱟᱜᱽ ᱞᱮᱠᱷᱟᱱ ᱵᱟᱭ ᱜᱟᱱᱚᱜᱼᱟ, 8 ᱠᱷᱚᱱ ᱦᱩᱰᱤᱧᱚᱜ ᱠᱟᱱᱟ, ᱛᱟᱦᱞᱮ ᱚᱱᱟ ᱦᱚᱛᱮᱡ ᱛᱮ ᱱᱚᱣᱟ ᱫᱚ ᱜᱮᱫ᱾ ᱱᱚᱰᱮ 6 ᱢᱮᱱᱟᱭᱟ, ᱛᱟᱦᱞᱮ 6 ᱫᱚ 8 ᱛᱮᱦᱚᱸ ᱵᱷᱟᱜᱽ ᱵᱟᱭ ᱪᱟᱞᱟᱜᱼᱟ, ᱡᱩᱫᱤᱭᱳ 8 ᱮ ᱪᱟᱞᱟᱜ ᱠᱟᱱᱟ, ᱢᱮᱱᱠᱷᱟᱱ 6 ᱢᱮᱱᱟᱭᱟ ᱱᱚᱣᱟ ᱥᱟᱶᱛᱮ, ᱛᱟᱦᱞᱮ ᱚᱱᱟ ᱦᱚᱛᱮᱡ ᱛᱮ ᱱᱩᱭ ᱫᱚ ᱦᱟᱸᱜ ᱵᱷᱟᱜᱽ ᱵᱟᱭ ᱪᱟᱞᱟᱜ ᱠᱟᱱᱟ, ᱚᱱᱟ ᱦᱚᱛᱮᱡ ᱛᱮ ᱱᱩᱭ ᱦᱚᱸ ᱜᱮᱫ᱾ ᱟᱨ ᱱᱚᱰᱮ ᱫᱚ 2 ᱟᱨ 6 ᱢᱮᱱᱟᱜ ᱠᱤᱱᱟ, ᱱᱩᱠᱤᱱ ᱢᱟᱛᱚ 8 ᱛᱮ ᱵᱷᱟᱜᱽ ᱜᱮᱛᱚ ᱵᱟᱝᱠᱤᱱ ᱪᱟᱞᱟᱜᱼᱟ, ᱦᱩᱰᱤᱧ ᱜᱮᱭᱟ ᱠᱤᱱ, ᱚᱱᱟ ᱦᱚᱛᱮᱡ ᱛᱮ ᱜᱮᱫ᱾ ᱛᱟᱦᱞᱮ ᱱᱚᱰᱮ ᱫᱚ ᱚᱠᱚᱭ ᱢᱮᱱᱟᱭᱟ? 8 ᱦᱚᱸ ᱵᱷᱟᱜᱮ ᱪᱟᱞᱟᱜᱼᱟ, ᱟᱨ 0 ᱢᱟᱱᱮ ᱪᱮᱫ ᱜᱮ ᱵᱟᱝ, ᱱᱩᱭ ᱫᱚ ᱚᱞᱨᱮᱰᱤ ᱵᱷᱟᱜᱮ ᱪᱟᱞᱟᱜ ᱜᱮᱭᱟ᱾ ᱛᱟᱦᱞᱮ ᱚᱱᱟ ᱦᱚᱛᱮᱡ ᱛᱮ ᱚᱯᱥᱮᱱ ᱫᱚ, ᱚᱯᱥᱮᱱ ᱨᱮᱱᱟᱜ ᱰᱤ, ᱱᱚᱣᱟ ᱜᱮ ᱮᱱᱥᱟᱨ ᱫᱚ ᱦᱩᱭᱩᱜᱼᱟ᱾ ᱵᱩᱡᱷᱟᱹᱣ ᱧᱟᱢ ᱱᱟ? ᱧᱮᱞ ᱛᱟᱵᱚᱱ ᱯᱮ ᱮᱠᱴᱩ᱾ ᱛᱟᱦᱞᱮ ᱱᱚᱣᱟ ᱥᱴᱟᱨ ᱪᱤᱱᱦᱟᱹ ᱥᱛᱷᱟᱱ ᱨᱮᱫᱚ ᱛᱤᱱᱟᱹᱜ ᱵᱚᱱ ᱵᱟᱹᱭᱥᱟᱹᱣ ᱞᱮᱠᱷᱟᱱ 9 ᱫᱟᱨᱟ ᱵᱤᱵᱷᱟᱡᱽᱡᱚᱜᱼᱟ? ᱛᱟᱦᱞᱮ 9 ᱨᱮᱱᱟᱜ ᱵᱤᱵᱷᱟᱡᱽᱡᱚ ᱨᱮᱱᱟᱜ ᱱᱤᱭᱚᱢ ᱵᱚᱱ ᱠᱷᱟᱣᱟ ᱟᱵᱚ, ᱡᱮ ᱡᱚᱛᱚ ᱥᱚᱝᱠᱷᱟ ᱵᱚᱱ ᱡᱳᱜᱽ ᱠᱚᱣᱟ ᱟᱨ ᱩᱱᱠᱩ ᱵᱚᱱ ᱵᱷᱟᱜᱽ ᱠᱚᱣᱟ᱾ ᱡᱩᱫᱤ 9 ᱛᱮ ᱵᱷᱟᱜᱮ ᱪᱟᱞᱟᱣ ᱮᱱᱟ, ᱛᱚᱵᱮ ᱠᱷᱟᱱ ᱜᱮ 9 ᱛᱮ ᱵᱷᱟᱜᱮ ᱪᱟᱞᱟᱜᱼᱟ, ᱵᱟᱝᱠᱷᱟᱱ ᱫᱚ ᱵᱟᱝ᱾ ᱟᱫᱚ ᱛᱤᱱᱟᱹᱜ ᱥᱚᱝᱠᱷᱟ ᱵᱟᱹᱭᱥᱟᱹᱣ ᱞᱮᱠᱷᱟᱱ ᱚᱱᱟ ᱥᱴᱟᱨ ᱪᱤᱱᱦᱟᱹ ᱨᱮ 9 ᱛᱮ ᱵᱷᱟᱜᱮ ᱪᱟᱞᱟᱜᱼᱟ? 7, 1, 2, ᱱᱚᱰᱮ ᱫᱚ ᱥᱴᱟᱨ ᱪᱤᱱᱦᱟᱹ ᱢᱮᱱᱟᱜᱼᱟ᱾ 9 ᱛᱮ ᱫᱚ ᱪᱮᱫ ᱵᱚᱱ ᱵᱟᱲᱟᱭᱟ? ᱡᱚᱛᱚ ᱡᱳᱜᱽ ᱠᱚ ᱦᱩᱭᱩᱜᱼᱟ᱾ ᱛᱟᱦᱞᱮ ᱱᱩᱠᱤᱱ ᱡᱳᱜᱽ ᱞᱮᱠᱷᱟᱱ ᱜᱮ ᱦᱩᱭᱩᱜ ᱠᱟᱱᱟ 13, 20, 21, 22, 23, 23 ᱟᱨ 9 ᱡᱳᱜᱽ ᱞᱮᱠᱷᱟᱱ ᱛᱤᱱᱟᱹᱜ ᱦᱩᱭᱩᱜ ᱠᱟᱱᱟ? 27 ᱦᱩᱭᱩᱜ ᱠᱟᱱᱟ᱾ ᱛᱟᱦᱞᱮ ᱱᱚᱣᱟ ᱥᱴᱟᱨ ᱥᱛᱷᱟᱱ ᱨᱮ 27 ᱫᱚ ᱡᱮᱦᱮᱛᱩ ᱚᱞᱨᱮᱰᱤ 9 ᱛᱮᱫᱚ ᱵᱷᱟᱜᱮ ᱪᱟᱞᱟᱣ ᱮᱱᱟ, ᱛᱚ ᱱᱚᱣᱟ ᱥᱴᱟᱨ ᱥᱛᱷᱟᱱ ᱨᱮ ᱮᱢᱚᱱ ᱥᱚᱝᱠᱷᱟ ᱵᱟᱹᱭᱥᱟᱹᱣ ᱦᱩᱭᱩᱜᱼᱟ ᱡᱟᱛᱮ 9 ᱛᱮ ᱵᱷᱟᱜᱮ ᱪᱟᱞᱟᱜ ᱢᱟ, ᱛᱚᱵᱮ ᱛᱚ ᱦᱟᱸᱜ 9 ᱛᱮ ᱵᱷᱟᱜᱮ ᱪᱟᱞᱟᱜ ᱠᱟᱱᱟ᱾ ᱛᱟᱦᱞᱮ ᱱᱚᱰᱮ ᱵᱚᱱ ᱧᱮᱞᱟ, ᱱᱚᱣᱟ ᱢᱟᱛᱚ ᱦᱩᱰᱤᱧ ᱜᱮ, 1 ᱢᱮᱱᱟᱭᱟ, ᱵᱟᱭ ᱪᱟᱞᱟᱜᱼᱟ᱾ ᱱᱩᱭ ᱦᱩᱰᱤᱧ ᱜᱮ, 0 ᱟᱨ 2 ᱵᱟᱭ ᱪᱟᱞᱟᱜᱼᱟ᱾ ᱱᱚᱰᱮ ᱱᱩᱭ ᱫᱚ 0 ᱟᱨ 9 ᱢᱮᱱᱟᱭᱟ, ᱛᱟᱦᱞᱮ ᱱᱩᱭ ᱫᱚ ᱪᱟᱞᱟᱜ ᱠᱟᱱᱟ, ᱚᱱᱟᱛᱮ ᱱᱩᱭ ᱜᱮ ᱩᱛᱛᱚᱨ᱾ 8 ᱦᱚᱸ ᱵᱟᱭ ᱪᱟᱞᱟᱜᱼᱟ, ᱵᱷᱟᱜᱽ᱾ ᱛᱟᱦᱞᱮ ᱚᱱᱟ ᱦᱚᱛᱮᱡ ᱛᱮ ᱥᱤ ᱱᱚᱢᱵᱚᱨ ᱨᱮᱱᱟᱜ ᱜᱮ ᱮᱱᱥᱟᱨ ᱫᱚ ᱦᱩᱭᱩᱜ ᱠᱟᱱᱟ᱾ ᱵᱤᱡᱳᱲ ᱥᱛᱷᱟᱱ ᱨᱮᱱ ᱚᱝᱠᱚ ᱠᱚᱵᱚᱱ ᱡᱳᱜᱽ ᱠᱚᱣᱟ᱾ ᱛᱟᱦᱞᱮ ᱱᱩᱭᱴᱟᱜ ᱥᱚᱸᱜᱮ ᱱᱩᱭ ᱡᱳᱜᱚᱜᱼᱟ, ᱱᱩᱭᱴᱟᱜ ᱥᱚᱸᱜᱮ ᱱᱩᱭ ᱡᱳᱜᱚᱜᱼᱟ, ᱱᱩᱭᱴᱟᱜ ᱥᱚᱸᱜᱮ ᱱᱩᱭ ᱡᱳᱜᱚᱜᱼᱟ, ᱱᱩᱭᱴᱟᱜ ᱥᱚᱸᱜᱮ ᱱᱩᱭ ᱡᱳᱜᱚᱜᱼᱟ, ᱢᱟᱱᱮ ᱱᱩᱠᱩ ᱠᱚ ᱡᱳᱜᱚᱜᱼᱟ᱾ ᱛᱟᱦᱞᱮ ᱱᱩᱠᱩ ᱨᱮᱱᱟᱜ ᱡᱳᱜᱽᱯᱷᱚᱞ ᱛᱤᱱᱟᱹᱜ ᱦᱩᱭᱩᱜ ᱠᱟᱱᱟ? ᱛᱟᱦᱞᱮ 2 ᱟᱨ 6 ᱫᱚ ᱦᱩᱭᱩᱜ ᱠᱟᱱᱟ 8, 8 ᱟᱨ 7 ᱫᱚ ᱦᱩᱭᱩᱜ ᱠᱟᱱᱟ 15, 15 ᱟᱨ ᱱᱚᱰᱮ ᱥᱴᱟᱨ ᱢᱮᱱᱟᱭᱟ ᱢᱤᱫᱴᱮᱱ ᱪᱤᱱᱦᱟᱹ, ᱡᱟᱦᱟᱸᱭ ᱜᱮ ᱵᱟᱹᱭᱥᱟᱹᱜᱼᱟᱭ᱾ ᱛᱟᱨᱯᱚᱨ ᱱᱚᱰᱮ ᱢᱮᱱᱟᱭᱟ 4, ᱛᱟᱦᱞᱮ ᱛᱤᱱᱟᱹᱜ ᱦᱩᱭᱩᱜ ᱠᱟᱱᱟ? 8 ᱦᱩᱭᱩᱜ ᱠᱟᱱᱟ 15, 15 ᱟᱨ 4 ᱦᱩᱭᱩᱜ ᱠᱟᱱᱟ 19, 19᱾ ᱟᱨ ᱱᱚᱰᱮ ᱦᱟᱸᱜ ᱡᱳᱜᱚᱜᱼᱟ ᱥᱴᱟᱨ ᱨᱮᱱ ᱪᱤᱱᱦᱟᱹ᱾ ᱛᱟᱨᱯᱚᱨᱮ ᱵᱤᱭᱳᱜ ᱠᱟᱛᱮ ᱱᱚᱣᱟ ᱨᱮᱫᱚ ᱚᱠᱚᱭ ᱚᱞᱚᱜᱼᱟ? 9 ᱟᱨ 1 ᱢᱟᱱᱮ ᱦᱩᱭᱱᱟ ᱛᱤᱱᱟᱹᱜ? 10᱾ ᱟᱨ 5ᱮ 15, 15 ᱟᱨ 9 ᱛᱤᱱᱟᱹᱜ ᱦᱩᱭᱩᱜ ᱠᱟᱱᱟ? 24᱾ 24 ᱟᱨ 4 ᱛᱤᱱᱟᱹᱜ ᱦᱩᱭᱩᱜ ᱠᱟᱱᱟ? 28᱾ 28 ᱦᱩᱭᱩᱜ ᱠᱟᱱᱟ᱾ ᱱᱤᱝᱠᱟᱹ ᱠᱚ ᱦᱩᱭᱩᱜ ᱠᱟᱱᱟ᱾ ᱱᱤᱝᱠᱟᱹ ᱠᱚ ᱦᱩᱭᱩᱜ ᱠᱟᱱᱟ ᱛᱚ᱾ ᱛᱟᱦᱞᱮ ᱱᱤᱛᱚᱜ ᱫᱚ ᱱᱚᱰᱮ ᱟᱵᱚ ᱵᱚᱱ ᱧᱮᱞ ᱠᱚᱣᱟ᱾ ᱱᱚᱰᱮ ᱡᱩᱫᱤ ᱟᱵᱚ ᱵᱚᱱ ᱵᱟᱹᱭᱥᱟᱹᱣᱟ, 7 ᱵᱚᱱ ᱵᱟᱹᱭᱥᱟᱹᱣᱟ, 7 ᱵᱚᱱ ᱵᱟᱹᱭᱥᱟᱹᱣᱟ, ᱛᱟᱦᱞᱮ ᱱᱚᱰᱮ ᱛᱤᱱᱟᱹᱜ ᱦᱩᱭᱩᱜᱼᱟ? ᱱᱚᱰᱮ 7 ᱵᱚᱱ ᱵᱟᱹᱭᱥᱟᱹᱣ ᱞᱮᱠᱷᱟᱱ ᱱᱚᱰᱮ ᱡᱳᱜᱚᱜᱼᱟ 19 ᱥᱟᱶᱛᱮ, ᱛᱟᱦᱞᱮ 26 ᱦᱩᱭᱩᱜ ᱠᱟᱱᱟ᱾ ᱛᱟᱦᱞᱮ ᱵᱤᱭᱳᱜ ᱠᱟᱛᱮ 2 ᱦᱩᱭᱩᱜ ᱠᱟᱱᱟ᱾ ᱛᱟᱦᱞᱮ ᱚᱱᱟ ᱛᱮ ᱱᱩᱭ ᱫᱚ ᱵᱟᱭ ᱦᱩᱭᱩᱜ ᱠᱟᱱᱟ᱾ ᱡᱩᱫᱤ 8 ᱵᱚᱱ ᱚᱞᱟ, ᱛᱟᱦᱞᱮ ᱱᱚᱰᱮ ᱛᱤᱱᱟᱹᱜ ᱦᱩᱭᱩᱜ ᱠᱟᱱᱟ? ᱱᱚᱰᱮ ᱦᱩᱭᱩᱜ ᱠᱟᱱᱟ 27᱾ ᱱᱚᱰᱮ 8 ᱡᱩᱫᱤᱢ ᱚᱞᱟ, ᱛᱟᱦᱞᱮ ᱱᱩᱠᱤᱱ ᱡᱳᱜ ᱞᱮᱠᱷᱟᱱ ᱦᱩᱭᱩᱜ ᱠᱟᱱᱟ 27, ᱟᱨ ᱱᱚᱰᱮ ᱵᱤᱭᱳᱜ ᱞᱮᱠᱷᱟᱱ ᱦᱩᱭᱩᱜ ᱠᱟᱱᱟ 1᱾ ᱢᱤᱭᱩᱴ ᱢᱟᱵᱚᱱ ᱦᱟᱸᱜ, ᱚᱠᱚᱭᱟᱜ ᱚᱱ ᱢᱮᱱᱟᱜᱼᱟ ᱮᱠᱴᱩ ᱟᱣᱟᱡᱚᱜ ᱠᱟᱱᱟ ᱱᱟᱥᱮ᱾ ᱦᱮᱸ, ᱛᱟᱦᱞᱮ ᱚᱱᱟ ᱦᱚᱛᱮᱡ ᱛᱮ ᱱᱚᱣᱟ ᱦᱚᱸ ᱵᱟᱝ ᱦᱩᱭᱩᱜ ᱠᱟᱱᱟ᱾ ᱛᱟᱦᱞᱮ ᱡᱩᱫᱤ ᱱᱚᱰᱮ ᱱᱚᱣᱟ ᱵᱚᱱ ᱵᱟᱹᱭᱥᱟᱹᱣᱟ, ᱛᱟᱦᱞᱮ 19 ᱥᱟᱶᱛᱮ 9 ᱵᱚᱱ ᱡᱳᱜᱟ, ᱛᱟᱦᱞᱮ ᱛᱤᱱᱟᱹᱜ ᱦᱩᱭᱩᱜ ᱠᱟᱱᱟ? 28 ᱦᱩᱭᱩᱜ ᱠᱟᱱᱟ ᱛᱚ, 28 ᱵᱤᱭᱳᱜ 28, ᱛᱟᱭ ᱛᱚ? 19 ᱟᱨ 9 ᱵᱚᱱ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 28 ᱦᱩᱭᱩᱜᱼᱟ᱾ ᱛᱟᱦᱞᱮ ᱱᱚᱰᱮ ᱵᱤᱭᱳᱜ ᱞᱮᱠᱷᱟᱱ ᱛᱤᱱᱟᱹᱜ ᱦᱩᱭᱩᱜᱼᱟ? 0᱾ ᱛᱟᱦᱞᱮ 11 ᱨᱮᱱᱟᱜ ᱵᱤᱵᱷᱟᱡᱽᱡᱚ ᱨᱮᱱᱟᱜ ᱱᱤᱭᱚᱢ ᱪᱮᱫ ᱵᱚᱱ ᱵᱟᱲᱟᱭᱟ? ᱡᱮ ᱩᱱᱠᱤᱱᱟᱜ ᱵᱤᱭᱳᱜ ᱯᱷᱚᱞ 0 ᱦᱩᱭᱩᱜ ᱪᱟᱹᱭ, ᱵᱟᱝᱠᱷᱟᱱ 11 ᱫᱟᱨᱟ ᱵᱤᱵᱷᱟᱡᱽᱡᱚ ᱪᱟᱹᱭ, ᱛᱚᱵᱮ ᱠᱷᱟᱱ ᱜᱮ ᱵᱷᱟᱜᱽ ᱪᱟᱞᱟᱜᱼᱟ᱾ ᱛᱟᱦᱞᱮ ᱚᱠᱚᱭᱴᱟᱜ ᱚᱯᱥᱮᱱ ᱦᱩᱭᱩᱜ ᱠᱟᱱᱟ? ᱚᱱᱟᱛᱮ ᱚᱯᱥᱮᱱ ᱥᱤ ᱨᱮᱱᱟᱜ ᱦᱩᱭᱩᱜ ᱠᱟᱱᱟ 9 ᱫᱟᱨᱟ ᱵᱤᱵᱷᱟᱡᱽᱡᱚ᱾ ᱞᱟᱛᱟᱨ ᱨᱮᱠᱚ ᱚᱞ ᱟᱠᱟᱱ ᱩᱱᱠᱩ ᱥᱚᱝᱠᱷᱟ ᱠᱚ ᱢᱩᱫᱽᱨᱮ ᱚᱠᱚᱭᱴᱟᱜ ᱫᱚ 9 ᱛᱮ ᱵᱷᱟᱜᱽ ᱪᱟᱞᱟᱜᱼᱟ? ᱛᱟᱦᱞᱮ ᱚᱠᱚᱭᱴᱟᱜ ᱦᱩᱭᱩᱜᱼᱟ? ᱮᱠᱴᱩ ᱵᱚᱱ ᱠᱚᱨᱟᱣ ᱢᱟ᱾ ᱚᱯᱥᱮᱱ ᱥᱤ ᱦᱩᱭᱩᱜᱼᱟ᱾ ᱚᱯᱥᱮᱱ ᱥᱤ ᱦᱩᱭᱩᱜᱼᱟ ᱜᱚᱝᱠᱮ᱾ ᱚᱯᱥᱮᱱ ᱥᱤ ᱜᱚᱝᱠᱮ᱾ ᱚᱯᱥᱮᱱ ᱥᱤ ᱜᱮ᱾ ᱟᱪᱪᱷᱟ᱾ PDF ᱞᱮᱠᱟᱛᱮ ᱦᱟᱸᱜ ᱤᱧ ᱠᱩᱞ ᱠᱟᱜᱼᱟ, ᱵᱟᱹᱠᱤ ᱠᱚᱫᱚ ᱩᱱ ᱥᱚᱢᱚᱭ ᱵᱚᱱ ᱴᱨᱟᱭᱟ᱾ ᱛᱟᱦᱞᱮ ᱱᱩᱠᱩ ᱡᱚᱛᱚ ᱜᱮ ᱡᱩᱫᱤ ᱵᱚᱱ ᱡᱳᱜ ᱠᱚᱣᱟ, ᱟᱨ ᱚᱱᱟ ᱡᱳᱜᱽᱯᱷᱚᱞ 9 ᱛᱮᱜᱮ ᱵᱷᱟᱜᱚᱜᱼᱟᱭ᱾ ᱮᱠᱢᱟᱛᱨᱚ ᱱᱚᱣᱟ ᱨᱮᱜᱮ ᱵᱷᱟᱜᱚᱜᱼᱟᱭ, ᱵᱟᱹᱠᱤ ᱨᱮᱫᱚ ᱦᱟᱸᱜ ᱵᱟᱝ ᱠᱚ ᱵᱷᱟᱜᱚᱜᱼᱟ᱾ ᱚᱱᱟᱛᱮ ᱵᱟᱹᱠᱤ ᱠᱚᱫᱚ ᱮᱠᱴᱩ ᱵᱚᱱ ᱯᱚᱨᱮ ᱛᱮᱵᱚᱱ ᱧᱮᱞ ᱢᱟ ᱦᱟᱸᱜ, ᱡᱮ ᱥᱟᱹᱨᱤᱜᱮ ᱱᱚᱣᱟ ᱜᱮ ᱦᱩᱭᱩᱜ ᱠᱟᱱᱟ ᱥᱮ ᱵᱟᱝ᱾ ᱟᱫᱚ ᱱᱚᱣᱟ ᱨᱮᱱᱟᱜ ᱮᱱᱥᱟᱨ ᱫᱚ ᱦᱩᱭᱩᱜ ᱠᱟᱱᱟ ᱥᱤ ᱜᱮ᱾ ᱚᱯᱥᱮᱱ ᱰᱤ ᱜᱚᱝᱠᱮ᱾ ᱴᱷᱤᱠ ᱜᱮᱭᱟ, ᱪᱚᱞᱚ ᱵᱟᱹᱠᱤ ᱠᱚ ᱧᱮᱞ ᱛᱟᱵᱚᱱ ᱯᱮ, ᱚᱠᱟᱴᱟᱜ ᱦᱩᱭᱩᱜ ᱠᱟᱱᱟ᱾ Option D. Option D ᱦᱩᱭᱩᱜᱼᱟ᱾ ᱟᱪᱪᱷᱟ, ᱚᱯᱥᱮᱱ ᱰᱤ ᱜᱮ ᱦᱩᱭᱩᱜ ᱠᱟᱱᱟ᱾ ᱧᱮᱞ ᱠᱚᱣᱟ ᱵᱚᱱ ᱛᱟᱦᱞᱮ᱾ ᱛᱟ ᱱᱩᱠᱤᱱ ᱡᱳᱜᱽ ᱠᱤᱱ ᱞᱮᱠᱷᱟᱱ ᱛᱤᱱᱟᱹᱜ ᱦᱩᱭᱩᱜ ᱠᱟᱱᱟ? 10᱾ 10 ᱥᱚᱸᱜᱮ 2 ᱡᱳᱜᱽ ᱞᱮᱠᱷᱟᱱ ᱛᱤᱱᱟᱹᱜ ᱦᱩᱭᱩᱜ ᱠᱟᱱᱟ? 12᱾ ᱛᱟᱦᱞᱮ 12 ᱫᱚ 3 ᱛᱮ ᱵᱷᱟᱜᱮ ᱪᱟᱞᱟᱜ ᱠᱟᱱᱟ᱾ ᱛᱟᱦᱞᱮ ᱚᱱᱟ ᱦᱚᱛᱮᱡ ᱛᱮ ᱱᱚᱣᱟ ᱜᱮ ᱮᱱᱥᱟᱨ ᱫᱚ ᱦᱩᱭᱩᱜᱼᱟ, ᱚᱯᱥᱮᱱ ᱱᱚᱢᱵᱚᱨ ᱰᱤ ᱜᱮ᱾ ᱦᱩᱭᱱᱟ? ᱪᱚᱞᱚ ᱛᱟᱨᱯᱚᱨᱮ 8 ᱱᱚᱢᱵᱚᱨ ᱨᱮᱱᱟᱜ ᱵᱚᱱ ᱧᱮᱞᱟ᱾ কোন সংখ্যাটি দ্বারা, ᱡᱟᱦᱟᱸ ᱱᱚᱰᱮ ᱚᱞ ᱢᱮᱱᱟᱜᱼᱟ, 1400, ᱥᱚᱛᱚᱠ, ᱦᱟᱡᱟᱨ, ᱚᱡᱩᱛ, ᱞᱚᱠᱷᱚ, 5,55,555᱾ ᱱᱚᱣᱟ ᱥᱚᱝᱠᱷᱟ ᱵᱷᱟᱜᱚᱜᱼᱟ ᱞᱟᱛᱟᱨ ᱨᱮᱱᱟᱜ ᱚᱠᱟᱴᱟᱜ ᱥᱚᱝᱠᱷᱟ ᱛᱮ? ᱚᱠᱟᱴᱟᱜ ᱦᱩᱭᱩᱜᱼᱟ? Option A. Option A ᱜᱮ ᱦᱩᱭᱩᱜᱼᱟ᱾ ᱦᱮᱸ ᱜᱚᱢᱠᱮ᱾ ᱟᱪᱪᱷᱟ, ᱛᱟᱦᱞᱮ ᱚᱯᱥᱮᱱ ᱮ ᱨᱮᱫᱚ ᱢᱮᱱᱟᱭᱟ, 7 ᱢᱮᱱᱟᱭᱟ᱾ ᱛᱟᱦᱞᱮ 7 ᱨᱮᱱᱟᱜ ᱱᱤᱭᱚᱢ ᱫᱚ ᱪᱮᱫ ᱵᱚᱱ ᱵᱟᱲᱟᱭᱟ? ᱯᱮᱭᱟ ᱯᱮᱭᱟ ᱠᱟᱛᱮ ᱥᱚᱝᱠᱷᱟ ᱵᱚᱱ ᱦᱟᱹᱴᱤᱧ ᱠᱚᱣᱟ ᱟᱨ ᱩᱱᱠᱩ ᱵᱚᱱ ᱵᱤᱭᱳᱜ ᱠᱚᱣᱟ᱾ ᱵᱤᱭᱳᱜ ᱯᱷᱚᱞ ᱡᱩᱫᱤ 0 ᱦᱩᱭᱩᱜᱼᱟ, ᱵᱟᱝᱠᱷᱟᱱ 7 ᱛᱮ ᱵᱷᱟᱜᱮ ᱪᱟᱞᱟᱜᱼᱟ, ᱛᱚᱵᱮ ᱜᱟᱹᱱᱤᱡ ᱜᱮ ᱚᱱᱟ ᱫᱚ ᱵᱷᱟᱜᱮ ᱪᱟᱞᱟᱜᱼᱟ, ᱵᱟᱝᱠᱷᱟᱱ ᱵᱟᱝ᱾ ᱟᱫᱚ ᱱᱚᱰᱮ ᱡᱩᱫᱤ ᱱᱩᱠᱩ ᱯᱮᱭᱟ ᱵᱚᱱ ᱦᱟᱹᱴᱤᱧ ᱠᱚᱣᱟ, ᱱᱚᱰᱮ ᱯᱮᱭᱟ ᱵᱚᱱ ᱦᱟᱹᱴᱤᱧ ᱠᱚᱣᱟ ᱟᱨ ᱱᱩᱠᱩ ᱵᱚᱱ ᱵᱤᱭᱳᱜ ᱠᱚᱣᱟ, ᱛᱟᱦᱞᱮ 0 ᱜᱮ ᱦᱩᱭᱩᱜᱼᱟ᱾ ᱛᱟᱦᱞᱮ ᱚᱱᱟ ᱦᱚᱛᱮᱡ ᱛᱮ ᱱᱚᱣᱟ ᱫᱚ 7 ᱜᱮ ᱮᱱᱥᱟᱨ ᱦᱩᱭᱩᱜ ᱠᱟᱱᱟ᱾ ᱵᱩᱡᱷᱟᱹᱣ ᱧᱟᱢ ᱱᱟ? ᱡᱮᱦᱮᱛᱩ 7 ᱨᱮᱱᱟᱜ ᱵᱤᱵᱷᱟᱡᱽᱡᱚ ᱨᱮᱱᱟᱜ ᱱᱤᱭᱚᱢ ᱠᱟᱱᱟ, ᱯᱮᱭᱟ ᱯᱮᱭᱟ ᱦᱟᱹᱴᱤᱧ ᱠᱚ ᱦᱩᱭᱩᱜᱼᱟ ᱟᱨ ᱩᱱᱠᱩ ᱢᱩᱪᱟᱹᱫ ᱫᱚ ᱵᱤᱭᱳᱜ ᱠᱚ ᱦᱩᱭᱩᱜᱼᱟ᱾ ᱵᱤᱭᱳᱜ ᱠᱟᱛᱮ 0 ᱦᱩᱭᱩᱜᱼᱟ ᱡᱩᱫᱤ, ᱟᱨ ᱵᱟᱝᱠᱷᱟᱱ 7 ᱛᱮ ᱵᱷᱟᱜᱽ ᱪᱟᱞᱟᱜᱼᱟ, ᱛᱚᱵᱮ ᱠᱷᱟᱱ ᱜᱮ 7 ᱛᱮ ᱵᱷᱟᱜᱽ ᱪᱟᱞᱟᱜᱼᱟ, ᱵᱟᱝᱠᱷᱟᱱ ᱵᱟᱝ᱾ ᱟᱫᱚ ᱚᱱᱟ ᱦᱚᱛᱮᱡ ᱛᱮ ᱱᱚᱣᱟ ᱨᱮᱱᱟᱜ ᱮᱱᱥᱟᱨ ᱫᱚ A ᱨᱮᱜᱮ ᱧᱟᱢ ᱮᱱᱟᱭ, 7 ᱜᱮ ᱮᱱᱥᱟᱨ ᱫᱚ ᱦᱩᱭᱩᱜᱼᱟ᱾ ᱪᱚᱞᱚ ᱛᱟᱦᱞᱮ 9 ᱨᱮᱱᱟᱜ, কোন সংখ্যাটি 99 দ্বারা বিভাজ্য? ᱚᱸᱰᱮ ᱱᱟᱥᱮᱱᱟᱜ ᱤᱧ ᱚᱞ ᱠᱟᱜ ᱠᱟᱱᱟ, 99 ᱫᱚ ᱡᱮᱦᱮᱛᱩ ᱵᱟᱝᱵᱚᱱ ᱠᱚᱨᱟᱣ ᱟᱠᱟᱫᱟ, ᱟᱨ ᱮᱱᱟᱝ ᱨᱮᱜᱤᱧ ᱞᱟᱹᱭ ᱠᱮᱫᱟ ᱵᱟᱨᱭᱟ ᱥᱚᱝᱠᱷᱟ ᱨᱮ ᱦᱟᱹᱴᱤᱧ ᱦᱩᱭᱩᱜᱼᱟ, ᱡᱟᱛᱮ ᱟᱹᱠᱤᱱᱟᱜ ᱜᱚᱥᱟᱜᱩ ᱦᱩᱭᱩᱜᱼᱟ 1᱾ ᱛᱟᱦᱞᱮ 9 11 99, ᱛᱟᱦᱞᱮ 11 ᱟᱨ 9 ᱛᱮ ᱪᱮᱠ ᱠᱤᱱ ᱦᱩᱭᱩᱜᱼᱟ᱾ ᱛᱚ ᱱᱚᱣᱟ ᱥᱚᱝᱠᱷᱟ ᱛᱮ ᱡᱟᱦᱟᱸᱭᱴᱟᱜ ᱜᱮ ᱵᱷᱟᱜᱮ ᱪᱟᱞᱟᱜᱼᱟ, ᱩᱱᱤᱜᱮ ᱮᱱᱥᱟᱨ ᱫᱚᱭ ᱦᱩᱭᱩᱜᱼᱟ᱾ ᱟᱪᱪᱷᱟ, 9 ᱛᱮ ᱛᱟᱦᱞᱮ ᱟᱜᱮ ᱵᱚᱱ ᱪᱮᱠ ᱧᱮᱞᱟ᱾ ᱤᱧ ᱫᱚ ᱱᱟᱥᱮᱧ ᱪᱮᱠ ᱧᱮᱞ ᱮᱫᱟ᱾ ᱛᱟᱦᱞᱮ ᱱᱩᱠᱤᱱ ᱡᱳᱜ ᱠᱤᱱ ᱞᱮᱠᱷᱟᱱ ᱛᱤᱱᱟᱹᱜ ᱦᱩᱭᱩᱜ ᱠᱟᱱᱟ? 8 ᱦᱩᱭᱩᱜ ᱠᱟᱱᱟ᱾ 8 ᱥᱟᱛᱮ ᱛᱤᱱᱟᱹᱜ ᱦᱩᱭᱩᱜ ᱠᱟᱱᱟ? 15᱾ 15 2 17᱾ 17 ᱥᱟᱛᱮ 4 ᱡᱳᱜ ᱞᱮᱠᱷᱟᱱ 21᱾ 21 ᱥᱟᱛᱮ 4 ᱡᱳᱜ ᱞᱮᱠᱷᱟᱱ 25᱾ ᱛᱟᱦᱞᱮ 25 ᱫᱚ 9 ᱛᱮ ᱵᱟᱭ ᱪᱟᱞᱟᱜᱼᱟ, ᱚᱱᱟᱛᱮ ᱛᱚ ᱱᱩᱭ ᱫᱚ ᱜᱮᱫ, ᱟᱜᱮ ᱨᱮ ᱜᱮᱫ ᱮᱱᱟᱭ᱾ ᱟᱨ 11 ᱨᱮᱱᱟᱜ ᱵᱤᱰᱟᱹᱣ ᱨᱮᱱᱟᱜ ᱫᱚᱨᱠᱟᱨ ᱵᱟᱹᱱᱩᱜᱼᱟ᱾ ᱟᱫᱚ ᱡᱟᱦᱟᱸᱭ ᱛᱮ ᱚᱱᱟ ᱛᱮᱵᱚᱱ ᱵᱟᱲᱟᱭᱟ, ᱩᱱᱤᱜᱮ ᱯᱳᱭᱞᱳ ᱛᱮᱫᱚ ᱵᱚᱱ ᱧᱮᱞ ᱞᱟᱜᱟᱭᱟ᱾ ᱴᱷᱤᱠ ᱜᱮᱭᱟ᱾ ᱦᱮᱸ, ᱛᱟᱨᱯᱚᱨ ᱱᱩᱠᱤᱱ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 4᱾ 4 5 ᱦᱩᱭᱩᱜ ᱠᱟᱱᱟ 9᱾ 9 ᱦᱩᱭᱱᱟ᱾ ᱟᱨ 9 ᱥᱟᱛᱮ ᱦᱩᱭᱩᱜ ᱠᱟᱱᱟ 16᱾ 16 ᱥᱟᱛᱮ 9 ᱡᱳᱜ 25᱾ ᱟᱨ ᱦᱩᱭᱩᱜ ᱠᱟᱱᱟ 26, 27᱾ ᱛᱟᱦᱞᱮ ᱱᱩᱭᱴᱟᱜ ᱢᱤᱫᱴᱟᱝ ᱧᱟᱢᱚᱜ ᱠᱟᱱᱟ ᱱᱚᱰᱮ᱾ ᱟᱨ 9 ᱦᱩᱭᱩᱜ ᱠᱟᱱᱟ ᱱᱩᱭ 10, 10 ᱦᱩᱭᱩᱜ ᱠᱟᱱᱟ 13, ᱟᱨ 4 ᱦᱩᱭᱩᱜ ᱠᱟᱱᱟ 17᱾ 17 ᱥᱟᱶᱛᱮ ᱱᱚᱰᱮ ᱡᱩᱫᱤ 4 ᱵᱚᱱ ᱡᱳᱜᱟ, ᱛᱟᱦᱞᱮ ᱛᱤᱱᱟᱹᱜ, ᱢᱟᱱᱮ 6 ᱵᱚᱱ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 23᱾ ᱟᱨ ᱱᱚᱣᱟ ᱦᱚᱸ ᱛᱟᱦᱞᱮ 27 ᱧᱟᱢᱚᱜ ᱠᱟᱱᱟ᱾ ᱱᱩᱠᱤᱱ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? ᱱᱩᱠᱤᱱ 6 ᱦᱩᱭᱩᱜ ᱠᱟᱱᱟ᱾ 6 ᱟᱨ 3 ᱛᱤᱱᱟᱹᱜ ᱦᱩᱭᱩᱜ ᱠᱟᱱᱟ? ᱛᱟᱦᱞᱮ 6 ᱟᱨ 3 ᱦᱩᱭᱱᱟ 9, ᱟᱨ 9 ᱦᱩᱭᱱᱟ 13, 13 ᱦᱩᱭᱩᱜ ᱠᱟᱱᱟ 18᱾ ᱛᱟᱦᱞᱮ ᱩᱱᱠᱩ ᱡᱚᱛᱚ ᱠᱚ ᱧᱟᱢᱚᱜ ᱠᱟᱱᱟ᱾ ᱡᱟᱭᱦᱳᱠ, ᱛᱟᱦᱞᱮ ᱡᱚᱠᱷᱚᱱ D option ᱵᱚᱱ ᱢᱮᱱᱫᱟ, ᱛᱟᱦᱞᱮ ᱪᱮᱠ ᱧᱮᱞ ᱞᱮᱜᱮ ᱵᱚᱱ ᱱᱚᱣᱟ᱾ ᱛᱟᱦᱞᱮ 1, 1, 43 ᱟᱨ 45᱾ ᱚᱠᱚᱭ ᱠᱚ ᱡᱳᱜᱚᱜᱼᱟ? ᱡᱳᱲ ᱥᱛᱷᱟᱱ ᱨᱮᱱ ᱟᱨ ᱵᱤᱡᱳᱲ ᱥᱛᱷᱟᱱ ᱨᱮᱱ᱾ ᱛᱟᱦᱞᱮ ᱱᱚᱣᱟ ᱡᱳᱜᱚᱜ ᱟᱹᱠᱤᱱ ᱱᱩᱠᱤᱱ, 8 ᱠᱤᱱ ᱦᱩᱭᱱᱟ, 8 ᱥᱚᱸᱜᱮ 1 ᱮ ᱡᱳᱜᱚᱜᱼᱟ, ᱛᱤᱱᱟᱹᱜ ᱦᱩᱭᱱᱟ ᱛᱟᱦᱞᱮ? 9᱾ ᱛᱟᱨᱯᱚᱨᱮ ᱵᱤᱭᱳᱜᱚᱜᱼᱟ, ᱚᱠᱚᱭ ᱵᱤᱭᱳᱜᱚᱜᱼᱟ? ᱱᱩᱭ ᱥᱚᱸᱜᱮ ᱱᱩᱭ ᱡᱳᱜᱚᱜᱼᱟᱭ, 5 ᱱᱟᱭ, 5 ᱟᱨ 4 ᱛᱤᱱᱟᱹᱜ ᱦᱩᱭᱩᱜ ᱠᱟᱱᱟ? 9᱾ 9 9 ᱵᱤᱭᱳᱜ ᱞᱮᱠᱷᱟᱱ 0 ᱜᱮ ᱦᱩᱭᱩᱜ ᱠᱟᱱᱟ᱾ ᱟᱫᱚ ᱱᱚᱣᱟ ᱨᱮ ᱡᱚᱠᱷᱚᱱ ᱧᱟᱢ ᱱᱟᱭ, ᱛᱟᱦᱚᱞᱮ ᱚᱯᱥᱮᱱ ᱫᱚ ᱰᱤ ᱜᱮ ᱦᱩᱭᱩᱜᱼᱟ᱾ ᱱᱚᱣᱟᱴᱟᱜ ᱥᱚᱝᱠᱷᱟ ᱜᱮ ᱦᱩᱭᱩᱜᱼᱟ ᱡᱟᱦᱟᱸ ᱫᱚ 99 ᱛᱮ ᱵᱷᱟᱜᱮ ᱪᱟᱞᱟᱜ ᱠᱟᱱᱟ᱾ ᱛᱟᱦᱚᱞᱮ ᱞᱟᱹᱴᱩ ᱞᱟᱹᱴᱩ ᱥᱚᱝᱠᱷᱟ ᱫᱚ ᱱᱚᱜᱼᱚ ᱱᱚᱝᱠᱟ ᱦᱟᱹᱴᱤᱧ ᱠᱚ ᱦᱩᱭᱩᱜᱼᱟ, ᱵᱟᱨᱭᱟ ᱥᱚᱝᱠᱷᱟ ᱨᱮ ᱦᱟᱹᱴᱤᱧ ᱠᱚ ᱦᱩᱭᱩᱜᱼᱟ, ᱡᱟᱦᱟᱸ ᱛᱮᱫᱚ ᱩᱱᱤ ᱜᱩᱱ ᱠᱟᱛᱮ ᱧᱟᱢᱚᱜ ᱠᱟᱱᱟ᱾ ᱟᱨ ᱩᱱᱠᱤᱱ ᱵᱟᱨᱭᱟ ᱥᱚᱝᱠᱷᱟ ᱫᱚ ᱪᱮᱫ ᱞᱮᱠᱟ ᱠᱤᱱ ᱦᱤᱡᱩᱜᱼᱟ? ᱜᱚᱥᱟᱜᱩ 1 ᱦᱩᱭᱩᱜ ᱛᱟᱹᱠᱤᱱᱟ, ᱚᱱᱠᱟᱱ ᱥᱚᱝᱠᱷᱟ ᱨᱮ ᱦᱟᱹᱴᱤᱧ ᱠᱚ ᱦᱩᱭᱩᱜᱼᱟ᱾ ᱦᱩᱭᱱᱟ? ᱛᱟᱦᱚᱞᱮ ᱪᱮᱫ ᱢᱮᱱᱫᱟ? 24, 6, ᱯᱤ ᱟᱨ 48᱾ ᱛᱟᱦᱚᱞᱮ ᱚᱱᱟ ᱯᱤ ᱨᱮᱱᱟᱜ ᱥᱚᱨᱵᱚᱱᱤᱢᱱᱚ ᱢᱟᱱ, ᱢᱟᱱᱮ ᱡᱚᱛᱚ ᱠᱷᱚᱱ ᱦᱩᱰᱤᱧ ᱛᱤᱱᱟᱹᱜ ᱥᱚᱝᱠᱷᱟ ᱵᱟᱹᱭᱥᱟᱹᱣ ᱜᱟᱱᱚᱜᱼᱟ, ᱛᱚᱵᱮ ᱠᱷᱟᱱ ᱚᱯᱥᱮᱱ ᱮ ᱦᱩᱭᱩᱜᱼᱟ᱾ 8 ᱛᱮ ᱵᱷᱟᱜᱽ ᱪᱟᱞᱟᱜᱼᱟ᱾ ᱛᱟᱦᱚᱞᱮ 8 ᱨᱮᱱᱟᱜ ᱵᱤᱵᱷᱟᱡᱽᱡᱚ ᱱᱤᱭᱚᱢ ᱫᱚ ᱪᱮᱫ ᱵᱚᱱ ᱵᱟᱲᱟᱭᱟ? ᱢᱩᱪᱟᱹᱫ ᱨᱮᱱ ᱯᱮᱭᱟ ᱥᱚᱝᱠᱷᱟ ᱵᱷᱟᱜᱽ ᱠᱚ ᱦᱩᱭᱩᱜᱼᱟ, ᱛᱟᱭ ᱛᱚ? ᱛᱟᱦᱚᱞᱮ ᱢᱩᱪᱟᱹᱫ ᱨᱮᱱ ᱯᱮᱭᱟ ᱥᱚᱝᱠᱷᱟ ᱵᱷᱟᱜᱽ ᱠᱚ ᱦᱩᱭᱩᱜᱼᱟ᱾ ᱛᱟᱦᱚᱞᱮ ᱱᱚᱰᱮ ᱡᱩᱫᱤ ᱡᱚᱛᱚ ᱠᱷᱚᱱ ᱥᱚᱨᱵᱚᱱᱤᱢᱱᱚ ᱫᱚ ᱚᱠᱚᱭ ᱠᱟᱱᱟᱭ? 0᱾ 0 ᱠᱟᱱᱟᱭ ᱛᱚ? ᱦᱮᱸ ᱜᱚᱝᱠᱮ᱾ ᱛᱟᱦᱚᱞᱮ 0, 48᱾ ᱛᱟᱦᱚᱞᱮ ᱱᱚᱣᱟ ᱠᱤ ᱵᱷᱟᱜᱮ ᱪᱟᱞᱟᱜᱼᱟ? 6 ᱟᱴᱮ 48 ᱪᱟᱞᱟᱜ ᱠᱟᱱᱟ, ᱦᱮᱸ ᱥᱮ? ᱛᱟᱦᱚᱞᱮ ᱚᱱᱟ ᱦᱚᱛᱮᱡ ᱛᱮ ᱚᱯᱥᱮᱱ ᱱᱚᱢᱵᱚᱨ ᱱᱚᱣᱟ ᱫᱚ ᱰᱤ ᱦᱩᱭᱩᱜ ᱠᱟᱱᱟ᱾ ᱥᱚᱨᱵᱚᱱᱤᱢᱱᱚ ᱢᱮᱱ ᱟᱠᱟᱫᱟᱭ, ᱢᱟᱱᱮ ᱡᱚᱛᱚ ᱠᱷᱚᱱ ᱦᱩᱰᱤᱧ᱾ ᱥᱚᱨᱵᱚᱱᱤᱢᱱᱚ ᱢᱟᱱᱮ ᱦᱩᱭᱩᱜ ᱠᱟᱱᱟ ᱡᱚᱛᱚ ᱠᱷᱚᱱ ᱦᱩᱰᱤᱧ ᱥᱚᱝᱠᱷᱟ ᱚᱠᱟᱴᱟᱜ ᱵᱟᱹᱭᱥᱟᱹᱣ ᱜᱟᱱᱚᱜᱼᱟ᱾ ᱛᱟᱦᱚᱞᱮ ᱚᱱᱟ ᱦᱚᱛᱮᱡ ᱛᱮ ᱱᱚᱣᱟ ᱫᱚ ᱚᱯᱥᱮᱱ ᱱᱚᱢᱵᱚᱨ ᱰᱤ ᱜᱮ ᱦᱩᱭᱩᱜ ᱠᱟᱱᱟ᱾ ᱠᱟᱨᱚᱱ 2 ᱵᱟᱹᱭᱥᱟᱹᱣ ᱨᱮᱦᱚᱸ ᱵᱷᱟᱜᱽ ᱫᱚ ᱜᱟᱱᱚᱜ ᱜᱮᱭᱟ, ᱢᱟᱱᱮ ᱪᱟᱞᱟᱜᱼᱟ᱾ ᱢᱮᱱᱠᱷᱟᱱ 2 ᱫᱚ ᱥᱚᱨᱵᱚᱱᱤᱢᱱᱚ ᱫᱚ ᱵᱟᱝ ᱠᱟᱱᱟᱭ᱾ ᱥᱚᱨᱵᱚᱱᱤᱢᱱᱚ ᱫᱚ ᱱᱩᱠᱩ ᱥᱚᱝᱠᱷᱟ ᱢᱚᱫᱽᱫᱷᱮ ᱨᱮᱫᱚ 0 ᱦᱩᱭᱩᱜ ᱠᱟᱱᱟᱭ᱾ ᱚᱱᱟᱛᱮ ᱱᱚᱣᱟ ᱨᱮᱱᱟᱜ ᱮᱱᱥᱟᱨ ᱫᱚ 0 ᱦᱩᱭᱩᱜ ᱠᱟᱱᱟ᱾ ᱴᱷᱤᱠ ᱜᱮᱭᱟ᱾ ᱚᱱᱟ ᱮᱢ ᱡᱟᱭᱜᱟ ᱨᱮ ᱚᱠᱟᱴᱟᱜ ᱥᱚᱝᱠᱷᱟᱭ ᱵᱟᱹᱭᱥᱟᱹᱜᱼᱟ, ᱛᱚᱵᱮ ᱠᱷᱟᱱ ᱜᱮ ᱥᱚᱢᱯᱩᱨᱱᱚ ᱨᱩᱯ ᱛᱮ 3 ᱫᱟᱨᱟ ᱵᱤᱵᱷᱟᱡᱽᱡᱚᱜᱼᱟ᱾ ᱛᱟᱦᱞᱮ ᱮᱢ ᱥᱛᱷᱟᱱ ᱨᱮ ᱚᱠᱟᱴᱟᱜ ᱥᱚᱝᱠᱷᱟ ᱵᱚᱱ ᱚᱯᱥᱮᱱ ᱥᱤ ᱮᱢ ᱫᱟᱲᱮᱭᱟᱜᱼᱟ? ᱛᱟᱦᱞᱮ 5, 6 ᱮᱢ ᱚᱯᱥᱮᱱ 2᱾ 0, 2, ᱦᱮᱸ᱾ 3 ᱨᱮᱱᱟᱜ ᱱᱤᱭᱚᱢ ᱫᱚ ᱪᱮᱫ ᱵᱚᱱ ᱵᱟᱲᱟᱭᱟ? ᱡᱚᱛᱚ ᱡᱳᱜᱽ᱾ 6 ᱯᱟᱸᱪᱮ ᱦᱩᱭᱩᱜ ᱠᱟᱱᱟ 11᱾ 11 ᱥᱟᱶᱛᱮ ᱱᱩᱭ ᱡᱳᱜᱚᱜ ᱠᱟᱱᱟ᱾ ᱛᱤᱱᱟᱹᱜ ᱦᱩᱭᱩᱜ ᱠᱟᱱᱟ ᱛᱟᱦᱞᱮ? 13᱾ 13 ᱦᱩᱭᱩᱜ ᱠᱟᱱᱟ᱾ ᱛᱟᱦᱞᱮ ᱱᱚᱣᱟ ᱥᱟᱶᱛᱮ ᱟᱨ ᱛᱤᱱᱟᱹᱜ ᱡᱳᱜᱽ ᱞᱮᱠᱷᱟᱱ ᱜᱚᱝᱠᱮ? 4 ᱦᱩᱭᱩᱜᱼᱟ᱾ ᱠᱟᱨᱚᱱ 0 ᱡᱳᱜᱽ ᱞᱮᱠᱷᱟᱱ ᱫᱚ ᱵᱟᱭ ᱦᱩᱭᱩᱜ ᱠᱟᱱᱟ᱾ 1 ᱮ ᱡᱳᱜᱽ ᱞᱮᱠᱷᱟᱱ 14 ᱦᱩᱭᱩᱜ ᱠᱟᱱᱟ, ᱛᱟᱦᱞᱮ ᱱᱚᱣᱟ ᱫᱚ ᱵᱟᱭ ᱦᱩᱭᱩᱜᱼᱟ᱾ ᱟᱨ 2 ᱡᱳᱜᱽ ᱞᱮᱠᱷᱟᱱ ᱫᱚ 15 ᱦᱩᱭᱩᱜ ᱠᱟᱱᱟ᱾ ᱛᱟᱦᱞᱮ ᱱᱚᱣᱟ ᱫᱚ 3 ᱯᱟᱸᱪᱮ 15 ᱵᱷᱟᱜᱮ ᱪᱟᱞᱟᱜᱼᱟ᱾ ᱠᱟᱨᱚᱱ ᱱᱩᱭ ᱥᱚᱸᱜᱮ 2 ᱡᱩᱫᱤ ᱵᱚᱱ ᱵᱟᱹᱭᱥᱟᱹᱣ ᱠᱟᱭᱟ, ᱡᱳᱜᱽ 15, ᱛᱟᱦᱞᱮ 3 ᱯᱟᱸᱪᱮ 15 ᱦᱩᱭᱩᱜ ᱠᱟᱱᱟ᱾ ᱚᱱᱟ ᱦᱚᱛᱮᱡ ᱛᱮ ᱱᱚᱣᱟ ᱮᱱᱥᱟᱨ ᱫᱚ ᱦᱩᱭᱩᱜ ᱠᱟᱱᱟ C, ᱢᱟᱱᱮ 2᱾ ᱦᱩᱭᱱᱟ? ᱪᱚᱞᱚ ᱛᱟᱨᱯᱚᱨᱮ ᱱᱚᱱᱴᱟ ᱟᱨ ᱵᱟᱨᱭᱟ ᱢᱮᱱᱟᱜ ᱠᱤᱱᱟ, ᱛᱚᱵᱮ ᱠᱷᱟᱱ ᱜᱮ ᱪᱟᱵᱟᱭᱮᱱᱟ, ᱟᱫᱚ ᱵᱟᱹᱱᱩᱜᱼᱟ ᱦᱟᱸᱜ᱾ ᱱᱚᱣᱟᱴᱟᱜ ᱵᱚᱱ ᱧᱮᱞ ᱢᱟ ᱠᱟᱹᱴᱤᱡ᱾ ᱱᱚᱜᱼᱚ ᱱᱚᱝᱠᱟᱱᱟᱜ ᱠᱩᱠᱞᱤ ᱠᱚᱫᱚ CGL, CHSL, graduation ᱞᱮᱵᱮᱞ ᱠᱚᱨᱮᱱᱟᱜ ᱥᱮ ᱥᱮᱱᱴᱨᱟᱞ ᱨᱮᱱᱟᱜ NTPC railway ᱠᱚᱨᱮ ᱱᱚᱜᱼᱚ ᱱᱚᱝᱠᱟᱱ ᱠᱩᱠᱞᱤ ᱠᱚᱫᱚ ᱦᱤᱡᱩᱜᱼᱟ᱾ ᱵᱟᱝᱠᱷᱟᱱ ᱥᱴᱮᱴ ᱞᱮᱵᱮᱞ ᱨᱮᱱᱟᱜ ᱫᱚ ᱱᱚᱝᱠᱟᱱᱟᱜ ᱫᱚ ᱦᱟᱸᱜ ᱵᱟᱝ ᱦᱤᱡᱩᱜᱼᱟ, ᱪᱩᱨ ᱵᱤᱦᱩ ᱫᱚ᱾ ᱱᱚᱣᱟ ᱥᱚᱡᱟ ᱥᱚᱡᱷᱮᱭᱟᱜ ᱜᱮ ᱦᱤᱡᱩᱜᱼᱟ᱾ ᱟᱫᱚ ᱱᱮᱛᱟᱨ ᱫᱚ ᱠᱩᱠᱞᱤ ᱠᱚ ᱡᱮᱦᱮᱛᱩ ᱠᱚ ᱠᱚᱴᱷᱤᱱ ᱤᱫᱤᱭᱮᱫᱟ, ᱟᱫᱚ ᱚᱱᱟᱛᱮ ᱥᱟᱱᱟᱢ ᱞᱮᱠᱟᱱᱟᱜ ᱜᱮᱵᱚᱱ ᱠᱚᱨᱟᱣᱟ᱾ ᱪᱮᱫ ᱦᱩᱭᱩᱜᱼᱟ ᱛᱟᱦᱞᱮ ᱱᱚᱣᱟ ᱨᱮᱱᱟᱜ ᱮᱱᱥᱟᱨ? ᱮᱠᱴᱩ ᱧᱮᱞ ᱞᱮᱜᱮ ᱛᱟᱵᱚᱱ ᱯᱮᱥᱮ᱾ 10 ᱦᱩᱭᱩᱜ ᱠᱟᱱᱟ, ᱚᱯᱥᱮᱱ D ᱜᱚᱝᱠᱮ᱾ ᱟᱪᱪᱷᱟ᱾ ᱚᱯᱥᱮᱱ C, 2᱾ ᱟᱪᱪᱷᱟ, ᱟᱨᱚ ᱵᱟᱹᱠᱤ ᱠᱚ ᱚᱱᱠᱟ ᱜᱮ ᱪᱮᱫ ᱞᱮᱠᱟ ᱱᱤᱭᱚᱢ ᱵᱚᱱ ᱵᱟᱲᱟᱭ ᱠᱟᱫᱟ ᱚᱱᱠᱟ ᱜᱮᱵᱚᱱ ᱠᱚᱨᱟᱣ ᱢᱟ ᱦᱟᱸᱜ᱾ ᱤᱱᱟᱹ ᱛᱟᱭᱚᱢ ᱦᱩᱭᱩᱜᱼᱟ ᱵᱟᱝ ᱦᱩᱭᱩᱜᱼᱟ ᱚᱱᱟ ᱫᱚᱵᱚᱱ ᱧᱮᱞᱟ᱾ B number ᱜᱚᱝᱠᱮ᱾ ᱟᱪᱪᱷᱟ, ᱛᱟᱦᱞᱮ ᱱᱚᱰᱮ ᱪᱮᱫ ᱮ ᱢᱮᱱ ᱠᱟᱫᱟ? 1739 এ যোগ করার জন্য সর্বনিম্ন সংখ্যাটি কত? ᱛᱟᱦᱞᱮ ᱥᱚᱨᱵᱚᱱᱤᱢᱱᱚ ᱛᱤᱱᱟᱹᱜ ᱥᱚᱝᱠᱷᱟ ᱡᱳᱜᱽ ᱦᱩᱭᱩᱜᱼᱟ, ᱛᱚᱵᱮ ᱠᱷᱟᱱ ᱜᱮ 11 ᱛᱮ ᱥᱚᱢᱯᱩᱨᱱᱚ ᱨᱩᱯᱮ ᱵᱤᱵᱷᱟᱡᱽᱡᱚᱜᱼᱟ᱾ ᱛᱟᱦᱞᱮ 11 ᱨᱮᱱᱟᱜ ᱵᱤᱵᱷᱟᱡᱽᱡᱚ ᱨᱮᱱᱟᱜ ᱱᱤᱭᱚᱢ ᱪᱮᱫ ᱵᱚᱱ ᱵᱟᱲᱟᱭᱟ? ᱡᱮ ᱡᱳᱲ ᱥᱛᱷᱟᱱ ᱟᱨ ᱵᱤᱡᱳᱲ ᱥᱛᱷᱟᱱ ᱡᱳᱜᱽ ᱠᱚ ᱦᱩᱭᱩᱜᱼᱟ᱾ ᱛᱟᱦᱞᱮ ᱱᱩᱠᱤᱱ ᱡᱳᱜᱽ ᱠᱟᱛᱮ ᱛᱤᱱᱟᱹᱜ ᱠᱤᱱ ᱦᱩᱭᱩᱜ ᱠᱟᱱᱟ? 16 ᱦᱩᱭᱩᱜ ᱠᱟᱱᱟ᱾ ᱵᱤᱭᱳᱜᱽ, ᱱᱩᱠᱤᱱ ᱡᱳᱜᱽ ᱠᱟᱛᱮ ᱛᱤᱱᱟᱹᱜ ᱦᱩᱭᱩᱜ ᱠᱟᱱᱟ? 4 ᱦᱩᱭᱩᱜ ᱠᱟᱱᱟ᱾ ᱱᱚᱣᱟ ᱵᱤᱭᱳᱜᱽ ᱞᱮᱠᱷᱟᱱ ᱫᱚ ᱛᱤᱱᱟᱹᱜ ᱦᱩᱭᱩᱜ ᱠᱟᱱᱟ? 12᱾ 12 ᱦᱩᱭᱩᱜ ᱠᱟᱱᱟ, ᱦᱮᱸ ᱥᱮ ᱵᱟᱝ? ᱛᱟᱦᱞᱮ ᱱᱚᱣᱟ ᱵᱤᱭᱳᱜᱽ ᱞᱮᱠᱷᱟᱱ ᱫᱚ 12 ᱦᱩᱭᱩᱜ ᱠᱟᱱᱟ᱾ ᱟᱫᱚ ᱱᱚᱜᱼᱚ ᱱᱚᱝᱠᱟ ᱡᱟᱦᱟᱸᱭ ᱠᱚ ᱥᱟᱨᱮᱡᱚᱜ ᱠᱟᱱᱟ, ᱟᱥᱚᱞ ᱠᱟᱛᱷᱟ ᱫᱚ ᱱᱚᱜᱼᱚ ᱱᱚᱝᱠᱟ ᱡᱟᱦᱟᱸᱭ ᱠᱚ ᱥᱟᱨᱮᱡᱚᱜᱼᱟ ᱥᱮ, ᱩᱱᱠᱩ ᱢᱟᱱᱮ ᱮᱠᱪᱩᱭᱮᱞᱤ ᱠᱚ ᱥᱟᱨᱮᱡᱚᱜ ᱠᱟᱱᱟ, ᱵᱷᱟᱜᱽᱥᱮᱥ ᱠᱚ ᱥᱟᱨᱮᱡᱚᱜᱼᱟ᱾ ᱢᱩᱪᱟᱹᱫ ᱨᱮ ᱩᱱᱠᱩ ᱫᱚ ᱵᱷᱟᱜᱽᱥᱮᱥ ᱠᱟᱱᱟ ᱠᱚ᱾ ᱢᱟᱱᱮ ᱡᱟᱦᱟᱸᱭ ᱥᱚᱝᱠᱷᱟ ᱠᱚ ᱥᱟᱨᱮᱡᱚᱜᱼᱟ ᱥᱮ ᱵᱤᱭᱳᱜᱽ ᱠᱟᱛᱮ, ᱩᱱᱠᱩ ᱫᱚ ᱮᱠᱪᱩᱭᱮᱞᱤ ᱫᱚ ᱵᱷᱟᱜᱽᱥᱮᱥ ᱠᱟᱱᱟ ᱠᱚ᱾ ᱛᱟᱦᱞᱮ ᱱᱚᱣᱟ ᱥᱚᱝᱠᱷᱟ ᱫᱚ ᱵᱷᱟᱜᱽᱥᱮᱥ ᱠᱟᱱᱟ, ᱢᱟᱱᱮ 12 ᱠᱟᱱᱟ ᱦᱟᱸᱜ᱾ ᱛᱟᱦᱞᱮ ᱱᱚᱣᱟ 12 ᱥᱚᱸᱜᱮ ᱟᱨ ᱛᱤᱱᱟᱹᱜ ᱵᱚᱱ ᱡᱳᱜᱽ ᱞᱮᱠᱷᱟᱱ ᱜᱮ 11 ᱛᱮ ᱵᱷᱟᱜᱮ ᱪᱟᱞᱟᱜᱼᱟ? 10᱾ ᱠᱟᱨᱚᱱ ᱱᱚᱰᱮ 11 ᱢᱮᱱᱟᱭᱟ, ᱛᱟᱦᱞᱮ ᱱᱚᱣᱟ ᱵᱚᱱ ᱡᱳᱜᱽ ᱞᱮᱠᱷᱟᱱ ᱫᱚ ᱛᱤᱱᱟᱹᱜ ᱦᱩᱭᱩᱜ ᱠᱟᱱᱟ? 23 ᱦᱩᱭᱩᱜ ᱠᱟᱱᱟ᱾ ᱛᱟᱦᱞᱮ ᱚᱱᱟᱛᱮ ᱱᱚᱣᱟ ᱫᱚ ᱚᱯᱥᱮᱱ ᱫᱚ ᱵᱟᱭ ᱦᱩᱭᱩᱜ ᱠᱟᱱᱟ᱾ ᱡᱩᱫᱤ 1 ᱵᱚᱱ ᱡᱳᱜᱮᱭᱟ 12 ᱥᱚᱸᱜᱮ, 13 ᱦᱩᱭᱩᱜ ᱠᱟᱱᱟ, ᱛᱟᱦᱞᱮ 11 ᱛᱮ ᱵᱷᱟᱜᱽ ᱵᱟᱭ ᱪᱟᱞᱟᱜ ᱠᱟᱱᱟ᱾ 2 ᱡᱩᱫᱤ ᱵᱚᱱ ᱡᱳᱜᱟ, ᱛᱟᱦᱞᱮ 14 ᱦᱩᱭᱩᱜ ᱠᱟᱱᱟ, ᱛᱟᱦᱞᱮ 11 ᱛᱮ ᱵᱷᱟᱜᱽ ᱵᱟᱭ ᱪᱟᱞᱟᱜ ᱠᱟᱱᱟ, ᱛᱟᱦᱞᱮ ᱵᱟᱭ ᱦᱩᱭᱩᱜ ᱠᱟᱱᱟ᱾ ᱡᱩᱫᱤ 10 ᱵᱚᱱ ᱡᱳᱜᱮᱭᱟ, ᱛᱟᱦᱞᱮ ᱛᱤᱱᱟᱹᱜ ᱦᱩᱭᱩᱜ ᱠᱟᱱᱟ? 22 ᱦᱩᱭᱩᱜ ᱠᱟᱱᱟ, ᱡᱟᱦᱟᱸ ᱫᱚ 11 ᱛᱮᱫᱚ ᱵᱷᱟᱜᱮ ᱪᱟᱞᱟᱜ ᱠᱟᱱᱟ᱾ ᱛᱟᱦᱞᱮ 11 ᱫᱩᱜᱩᱱᱮ 22 ᱦᱩᱭᱩᱜ ᱠᱟᱱᱟ᱾ ᱛᱟᱦᱞᱮ ᱚᱯᱥᱮᱱ ᱚᱱᱟ ᱦᱚᱛᱮᱡ ᱛᱮ ᱚᱯᱥᱮᱱ ᱱᱚᱢᱵᱚᱨ ᱰᱤ ᱜᱮ ᱦᱩᱭᱩᱜ ᱠᱟᱱᱟ ᱥᱚᱴᱷᱤᱠ ᱮᱱᱥᱟᱨ᱾ ᱵᱩᱡᱷᱟᱹᱣ ᱧᱟᱢ ᱱᱟ? ᱦᱮᱸ ᱜᱚᱝᱠᱮ᱾ ᱡᱚᱛᱚ ᱠᱚᱵᱚᱱ ᱵᱩᱡᱷᱟᱹᱣ ᱧᱟᱢ ᱫᱟᱲᱮᱭᱟᱫᱟ? ᱦᱳᱭ ᱜᱚᱝᱠᱮ᱾ ᱟᱪᱪᱷᱟ, ᱪᱚᱞᱚ ᱟᱨ ᱵᱟᱨᱭᱟ ᱢᱮᱱᱟᱜᱼᱟ᱾ ᱱᱚᱣᱟᱴᱟᱜ ᱞᱟᱹᱭ ᱛᱟᱵᱚᱱ ᱯᱮ᱾ ᱱᱚᱣᱟᱴᱟᱜ ᱫᱚ ᱢᱮᱱᱟᱜᱼᱟ 33 ᱛᱮ᱾ 33 ᱦᱚᱸ ᱚᱱᱠᱟ ᱜᱮᱵᱚᱱ ᱦᱟᱹᱴᱤᱧᱟ, 11 ᱟᱨ 3, 3 11 33᱾ ᱛᱟᱦᱞᱮ ᱩᱱᱠᱤᱱ ᱦᱟᱹᱴᱤᱧ ᱥᱚᱝᱠᱷᱟ ᱛᱮ ᱵᱤᱰᱟᱹᱣ ᱧᱮᱞ ᱦᱩᱭᱩᱜᱼᱟ ᱡᱮ ᱵᱷᱟᱜᱽ ᱜᱟᱱᱚᱜ ᱠᱟᱱᱟ ᱥᱮ ᱵᱟᱝ ᱜᱟᱱᱚᱜ ᱠᱟᱱᱟ ᱢᱮᱱᱛᱮ᱾ ᱟᱜᱮ ᱫᱚ 3 ᱛᱮᱵᱚᱱ ᱪᱮᱠ ᱧᱮᱞ ᱢᱟ, ᱛᱚᱵᱮ ᱠᱷᱟᱱ ᱜᱮ ᱠᱤᱪᱷᱩ ᱚᱯᱥᱮᱱ ᱠᱚ ᱪᱷᱟᱴᱟᱹᱭᱚᱜᱼᱟ ᱦᱚᱭᱛᱳ᱾ ᱚᱯᱥᱮᱱ ᱥᱤ ᱜᱚᱝᱠᱮ᱾ ᱚᱯᱥᱮᱱ ᱥᱤ ᱜᱚᱝᱠᱮ᱾ ᱟᱪᱪᱷᱟ, ᱛᱟᱦᱞᱮ ᱚᱯᱥᱮᱱ ᱥᱤ ᱜᱮᱵᱚᱱ ᱧᱮᱞ ᱞᱮᱜᱮ, ᱦᱩᱭᱩᱜ ᱠᱟᱱᱟ ᱪᱮ ᱵᱟᱝ᱾ ᱛᱟᱦᱞᱮ 18 ᱢᱮᱱᱟᱭᱟ, 5, 5 ᱟᱨ 92᱾ ᱛᱟᱦᱞᱮ 3 ᱛᱮ ᱵᱷᱟᱜᱽ ᱠᱚᱨᱛᱮ ᱜᱮᱞᱮ ᱡᱚᱛᱚ ᱡᱳᱜᱽ ᱠᱚ ᱦᱩᱭᱩᱜᱼᱟ᱾ ᱛᱟᱦᱞᱮ ᱦᱩᱭᱩᱜ ᱠᱟᱱᱟ 9, ᱱᱩᱠᱤᱱ ᱫᱚ ᱵᱷᱟᱜᱽ ᱠᱤᱱ ᱪᱟᱞᱟᱜ ᱠᱟᱱ ᱜᱮᱭᱟ᱾ ᱛᱟᱨᱯᱚᱨᱮ ᱚᱱᱟ ᱦᱚᱛᱮᱡ ᱛᱮ ᱱᱚᱰᱮ ᱦᱩᱭᱩᱜ ᱠᱟᱱᱟ 10, 5 5 ᱦᱩᱭᱩᱜ ᱠᱟᱱᱟ 10, 9 ᱦᱩᱭᱩᱜ ᱠᱟᱱᱟ 19, ᱟᱨ 2 ᱦᱩᱭᱩᱜ ᱠᱟᱱᱟ 21᱾ ᱛᱟᱦᱞᱮ ᱱᱚᱣᱟ ᱫᱚ ᱵᱷᱟᱜᱮ ᱪᱟᱞᱟᱜ ᱠᱟᱱᱟ, 3 ᱛᱮᱫᱚ ᱦᱟᱸᱜ ᱪᱟᱞᱟᱜ ᱠᱟᱱᱟ, 11 ᱛᱮ ᱪᱟᱞᱟᱜᱼᱟ ᱥᱮ ᱵᱟᱝ? ᱛᱟᱦᱞᱮ ᱱᱩᱠᱤᱱ ᱡᱳᱜᱽ ᱠᱤᱱ ᱦᱩᱭᱩᱜᱼᱟ ᱟᱨ ᱱᱚᱣᱟ ᱡᱳᱜᱽ ᱦᱩᱭᱩᱜᱼᱟ᱾ ᱛᱟᱦᱞᱮ ᱛᱤᱱᱟᱹᱜ ᱦᱩᱭᱩᱜ ᱠᱟᱱᱟ? 8 ᱯᱟᱸᱪᱮ 13, 13 ᱟᱨ 2 ᱦᱩᱭᱩᱜ ᱠᱟᱱᱟ 15᱾ ᱵᱤᱭᱳᱜ ᱠᱟᱛᱮ ᱱᱚᱛᱮ ᱫᱚ ᱚᱠᱚᱭ ᱠᱚ ᱥᱚᱝᱠᱷᱟ ᱠᱚ ᱧᱟᱢᱚᱜ ᱠᱟᱱᱟ? 1 ᱟᱨ 5 ᱦᱩᱭᱩᱜ ᱠᱟᱱᱟ 6, 6 ᱟᱨ 9 ᱛᱤᱱᱟᱹᱜ ᱦᱩᱭᱩᱜ ᱠᱟᱱᱟ? 15᱾ ᱛᱟᱦᱞᱮ ᱵᱤᱭᱳᱜ ᱯᱷᱚᱞ ᱫᱚ 0, ᱢᱟᱱᱮ 11 ᱛᱮ ᱵᱷᱟᱜᱮ ᱪᱟᱞᱟᱜ ᱠᱟᱱᱟ᱾ ᱛᱟᱦᱞᱮ 3 ᱛᱮᱦᱚᱸ ᱪᱟᱞᱟᱜ ᱠᱟᱱᱟᱭ ᱟᱨ 11 ᱛᱮᱦᱚᱸ ᱪᱟᱞᱟᱜ ᱠᱟᱱᱟᱭ᱾ ᱚᱱᱟ ᱦᱚᱛᱮᱡ ᱛᱮ ᱚᱯᱥᱮᱱ ᱛᱟᱦᱞᱮ ᱥᱤ ᱜᱮ ᱦᱩᱭᱩᱜ ᱠᱟᱱᱟ ᱥᱚᱴᱷᱤᱠ ᱮᱱᱥᱟᱨ ᱫᱚ᱾ ᱪᱚᱞᱚ, ᱤᱱᱟᱹ ᱛᱟᱭᱚᱢ ᱢᱩᱪᱟᱹᱫ ᱨᱮᱱᱟᱜ ᱱᱚᱣᱟ ᱜᱮ ᱛᱮᱦᱮᱧᱟᱜ ᱫᱚ ᱢᱩᱪᱟᱹᱫ᱾ ᱱᱩᱭ ᱦᱚᱸ ᱚᱱᱠᱟ ᱜᱮᱵᱚᱱ ᱦᱟᱹᱴᱤᱧᱟ, 24᱾ ᱛᱟᱦᱞᱮ ᱛᱤᱱᱟᱹᱜ ᱨᱮᱵᱚᱱ ᱦᱟᱹᱴᱤᱧ ᱫᱟᱲᱮᱭᱟᱭᱟ 24 ᱫᱚ? ᱵᱟᱨᱭᱟ ᱥᱚᱝᱠᱷᱟ ᱨᱮ ᱞᱟᱹᱭ ᱛᱟᱵᱚᱱ ᱯᱮ᱾ 4 ᱟᱨ 6᱾ ᱛᱤᱱᱟᱹᱜ ᱨᱮ ᱦᱟᱹᱴᱤᱧ ᱜᱟᱱᱚᱜᱼᱟ? ᱛᱤᱱᱟᱹᱜ, ᱛᱤᱱᱟᱹᱜ? 24, 4 ᱟᱨ 6 ᱵᱟᱝ ᱦᱩᱭᱩᱜᱼᱟ? ᱦᱮᱸ, ᱛᱟᱦᱞᱮ 6 ᱟᱨ 4 ᱦᱟᱸᱜ᱾ ᱟᱫᱚ ᱱᱩᱠᱤᱱ ᱫᱚ ᱜᱚᱥᱟᱜᱩ 1 ᱵᱟᱝᱠᱤᱱ ᱦᱩᱭᱩᱜᱼᱟ᱾ ᱟᱫᱚ ᱚᱱᱟ ᱦᱚᱛᱮᱡ ᱛᱮ ᱱᱩᱠᱤᱱ ᱫᱚ ᱵᱟᱵᱚᱱ ᱦᱟᱛᱟᱣ ᱠᱤᱱᱟ᱾ ᱦᱩᱭᱩᱜᱼᱟ᱾ 12 ᱫᱩᱜᱩᱱᱮ 24᱾ ᱦᱮᱸ, 12 ᱫᱩᱜᱩᱱᱮ 24 ᱦᱩᱭᱩᱜᱼᱟ᱾ ᱢᱮᱱᱠᱷᱟᱱ ᱜᱚᱥᱟᱜᱩ 1 ᱵᱟᱝ ᱦᱩᱭᱩᱜ ᱠᱟᱱᱟ᱾ ᱚᱱᱟ ᱦᱚᱛᱮᱡ ᱛᱮ ᱱᱚᱣᱟ ᱥᱚᱝᱠᱷᱟ ᱫᱚ ᱵᱟᱵᱚᱱ ᱦᱟᱛᱟᱣᱟ᱾ ᱚᱱᱟ ᱦᱚᱛᱮᱡ ᱛᱮ ᱱᱚᱣᱟ ᱥᱚᱝᱠᱷᱟ ᱫᱚ ᱵᱟᱝ ᱦᱟᱛᱟᱣᱟ᱾ ᱡᱟᱛᱮ ᱜᱚᱥᱟᱜᱩ ᱦᱩᱭᱩᱜ ᱢᱟ, 1 ᱦᱩᱭᱩᱜ ᱛᱟᱹᱠᱤᱱ ᱢᱟ᱾ ᱢᱟᱱᱮ ᱟᱹᱠᱤᱱ ᱱᱤᱡᱮ ᱱᱤᱡᱮ ᱟᱞᱚᱠᱤᱱ ᱵᱷᱟᱜᱚᱜ ᱢᱟ᱾ ᱟᱹᱠᱤᱱ ᱱᱤᱡᱮ ᱱᱤᱡᱮ ᱵᱷᱟᱜᱽ ᱟᱞᱚᱠᱤᱱ ᱪᱟᱞᱟᱜ ᱢᱟ᱾ ᱢᱟᱱᱮ ᱜᱚᱥᱟᱜᱩ ᱫᱚ 1 ᱦᱩᱭᱩᱜ ᱛᱟᱹᱠᱤᱱ ᱢᱟ᱾ ᱜᱚᱝᱠᱮ, ᱚᱯᱥᱮᱱ ᱥᱤ ᱦᱩᱭᱩᱜᱼᱟ᱾ ᱚᱯᱥᱮᱱ ᱥᱤ ᱜᱚᱝᱠᱮ᱾ ᱟᱪᱪᱷᱟ, ᱛᱟᱦᱞᱮ ᱦᱟᱹᱴᱤᱧ ᱫᱚ ᱛᱤᱱᱟᱹᱜ ᱛᱤᱱᱟᱹᱜ ᱨᱮᱵᱚᱱ ᱦᱟᱹᱴᱤᱧ ᱠᱤᱱᱟ? 3 ᱟᱨ 8 ᱦᱩᱭᱩᱜᱼᱟ᱾ ᱦᱮᱸ, 3 ᱟᱨ 8, ᱱᱚᱣᱟ ᱨᱮᱵᱚᱱ ᱦᱟᱹᱴᱤᱧᱟ᱾ ᱠᱟᱨᱚᱱ ᱜᱚᱥᱟᱜᱩ ᱫᱚ ᱪᱮᱫ ᱵᱚᱱ ᱵᱟᱲᱟᱭᱟ? ᱢᱤᱫᱴᱟᱝ ᱥᱚᱝᱠᱷᱟ ᱛᱮ ᱟᱨ ᱢᱤᱫᱴᱟᱝ ᱵᱷᱟᱜᱮ ᱦᱩᱭᱩᱜᱼᱟ᱾ ᱡᱮᱢᱚᱱ ᱵᱚᱱ ᱵᱷᱟᱜᱽ ᱫᱟ 3 ᱛᱮ, 3 ᱫᱩᱜᱩᱱᱮ ᱦᱩᱭᱩᱜ ᱠᱟᱱᱟ 6, ᱛᱟᱦᱞᱮ ᱵᱤᱭᱳᱜ ᱠᱟᱛᱮ ᱛᱤᱱᱟᱹᱜ ᱦᱩᱭᱩᱜᱼᱟ? 2᱾ ᱟᱨ 2 ᱥᱚᱸᱜᱮ ᱟᱨᱚ 3 ᱵᱚᱱ ᱵᱷᱟᱜᱟ, ᱛᱟᱦᱞᱮ 2 ᱮᱠᱮ 2, ᱚᱠᱚᱭ ᱠᱟᱱᱟ? 1᱾ ᱛᱟᱨᱯᱚᱨ ᱱᱚᱰᱮ 2, ᱱᱩᱭᱴᱟᱜ 2 ᱜᱮ ᱵᱟᱹᱭᱥᱟᱹᱜᱼᱟᱭ, ᱛᱟᱦᱞᱮ 2 ᱮᱠᱮ 2᱾ ᱜᱚᱥᱟᱜᱩ ᱚᱠᱚᱭ ᱦᱮᱱᱟᱭ? 1᱾ ᱛᱟᱦᱞᱮ ᱱᱚᱜᱼᱚ ᱱᱟ ᱦᱩᱭᱩᱜ ᱠᱟᱱᱟ ᱜᱚᱥᱟᱜᱩ 1᱾ ᱟᱫᱚ ᱡᱟᱦᱟᱸᱭ ᱥᱚᱝᱠᱷᱟ ᱨᱮ ᱚᱱᱮ ᱚᱱᱠᱟ ᱜᱚᱥᱟᱜᱩ ᱦᱩᱭᱩᱜᱼᱟ 1, ᱚᱱᱠᱟᱱ ᱥᱚᱝᱠᱷᱟ ᱜᱮ ᱵᱟᱨᱭᱟ ᱨᱮ ᱦᱟᱹᱴᱤᱧ ᱠᱤᱱ ᱦᱩᱭᱩᱜᱼᱟ᱾ ᱡᱮᱢᱚᱱ ᱦᱩᱭᱩᱜ ᱠᱟᱱᱟ 6 ᱟᱨ 4 ᱡᱩᱫᱤ ᱵᱚᱱ ᱦᱟᱹᱴᱤᱧᱟ, ᱧᱮᱞ ᱢᱮ ᱦᱟᱸᱜ ᱱᱚᱣᱟ ᱫᱚ ᱜᱚᱥᱟᱜᱩ ᱫᱚ ᱪᱮᱫ ᱦᱤᱡᱩᱜ ᱠᱟᱱ ᱛᱟᱵᱚᱱᱟ? 2 ᱦᱤᱡᱩᱜᱼᱟ᱾ ᱡᱮᱢᱚᱱ ᱦᱩᱭᱩᱜ ᱠᱟᱱᱟ 4 ᱮᱠᱮ 4, ᱱᱚᱰᱮ ᱵᱤᱭᱳᱜ ᱞᱮᱠᱷᱟᱱ ᱦᱩᱭᱩᱜ ᱠᱟᱱᱟ 2᱾ ᱟᱵᱟᱨ ᱛᱟᱦᱞᱮ ᱱᱩᱭ 4 ᱮ ᱵᱷᱟᱜᱚᱜᱼᱟ, ᱛᱟᱦᱞᱮ 2 ᱫᱩᱜᱩᱱᱮ 4, ᱛᱟᱦᱞᱮ ᱜᱚᱥᱟᱜᱩ ᱫᱚ ᱛᱤᱱᱟᱹᱜ ᱦᱩᱭᱱᱟ? 2᱾ ᱚᱱᱟ ᱦᱚᱛᱮᱡ ᱛᱮ ᱱᱚᱣᱟ ᱥᱚᱝᱠᱷᱟ ᱵᱟᱵᱚᱱ ᱦᱟᱛᱟᱣ ᱫᱟᱲᱮᱭᱟᱜ ᱠᱟᱱᱟ, ᱟᱨ ᱱᱚᱣᱟ ᱨᱮ ᱦᱟᱸᱜ ᱜᱚᱥᱟᱜᱩ ᱦᱩᱭᱩᱜᱼᱟᱭ, ᱱᱩᱠᱤᱱᱟᱜ ᱜᱚᱥᱟᱜᱩ ᱦᱩᱭᱩᱜᱼᱟ 2, ᱚᱱᱟ ᱦᱚᱛᱮᱡ ᱛᱮ ᱱᱚᱣᱟ ᱥᱚᱝᱠᱷᱟ ᱦᱚᱸ ᱵᱟᱵᱚᱱ ᱦᱟᱛᱟᱣ ᱫᱟᱲᱮᱭᱟᱜ ᱠᱟᱱᱟ᱾ ᱵᱩᱡᱷᱟᱹᱣ ᱧᱟᱢ ᱱᱟ ᱪᱮᱫ ᱞᱮᱠᱟ ᱵᱚᱱ ᱦᱟᱹᱴᱤᱧ ᱠᱚᱣᱟ, ᱡᱟᱛᱮ ᱩᱱᱠᱤᱱᱟᱜ ᱫᱚ ᱯᱚᱨᱚᱥᱯᱚᱨ ᱜᱚᱥᱟᱜᱩ ᱞᱮᱠᱤᱱ ᱠᱷᱟᱱ 1 ᱠᱤᱱ ᱦᱩᱭᱩᱜ ᱢᱟ᱾ ᱢᱟᱱᱮ ᱩᱱᱠᱤᱱ ᱡᱩᱫᱤᱢ ᱵᱷᱟᱜᱽ ᱤᱫᱤ ᱠᱤᱱᱟ, ᱵᱷᱟᱜᱽ ᱤᱫᱤ ᱠᱤᱱᱟ, ᱢᱟᱱᱮ ᱵᱷᱟᱜᱽ ᱯᱷᱚᱞ ᱫᱚ ᱩᱱᱠᱤᱱ ᱫᱚ ᱵᱟᱝᱠᱤᱱ ᱢᱤᱞᱟᱹᱜᱼᱟ, ᱢᱟᱱᱮ 1 ᱜᱮ ᱥᱚᱨᱵᱚᱱᱤᱢᱱᱚ ᱛᱟᱦᱮᱱᱟ ᱦᱟᱸᱜ᱾ ᱛᱚ ᱚᱱᱮ ᱚᱱᱠᱟᱱ ᱥᱚᱝᱠᱷᱟ ᱨᱮ ᱦᱟᱹᱴᱤᱧ ᱠᱚ ᱦᱩᱭᱩᱜᱼᱟ, ᱚᱱᱟ ᱦᱚᱛᱮᱡ ᱛᱮ 3 8 24 ᱫᱚᱵᱚᱱ ᱦᱟᱹᱴᱤᱧ ᱠᱮᱫᱟ᱾ ᱵᱩᱡᱷᱟᱹᱣ ᱧᱟᱢ ᱱᱟ ᱪᱮᱫ ᱞᱮᱠᱟ ᱠᱚᱵᱚᱱ ᱦᱟᱹᱴᱤᱧ ᱠᱚᱣᱟ? ᱡᱮᱢᱚᱱ ᱡᱩᱫᱤ ᱦᱩᱭᱩᱜᱼᱟ 56, ᱛᱟᱦᱞᱮ 7 ᱟᱨ 8 ᱵᱚᱱ ᱦᱟᱹᱴᱤᱧᱟ, ᱠᱟᱨᱚᱱ ᱱᱩᱠᱤᱱ ᱯᱚᱨᱚᱥᱯᱚᱨ ᱵᱟᱝᱠᱤᱱ ᱪᱟᱞᱟᱜᱼᱟ, ᱜᱚᱥᱟᱜᱩ ᱫᱚ 1 ᱠᱟᱱ ᱛᱟᱹᱠᱤᱱᱟ᱾ ᱛᱟᱦᱞᱮ ᱱᱚᱜᱼᱚ ᱱᱚᱝᱠᱟ ᱵᱚᱱ ᱦᱟᱹᱴᱤᱧ ᱠᱚᱣᱟ᱾ ᱛᱟᱦᱞᱮ ᱱᱚᱣᱟ ᱨᱮᱱᱟᱜ ᱮᱱᱥᱟᱨ ᱫᱚ ᱚᱠᱟᱴᱟᱜ ᱵᱚᱱ ᱞᱟᱹᱭ ᱠᱮᱫᱟ? Option C. ᱦᱮᱸ᱾ Option C. ᱛᱟᱦᱞᱮ ᱚᱠᱚᱭ ᱚᱠᱚᱭ ᱛᱮᱵᱚᱱ ᱵᱤᱰᱟᱹᱣ ᱧᱮᱞᱟ? 3 ᱛᱮ ᱟᱨ 8 ᱛᱮ᱾ 8 ᱨᱮᱱᱟᱜ ᱱᱤᱭᱚᱢ ᱫᱚ ᱪᱮᱫ ᱠᱟᱱᱟ? ᱢᱩᱪᱟᱹᱫ ᱨᱮᱱ ᱯᱮᱭᱟ ᱥᱚᱝᱠᱷᱟ ᱵᱷᱟᱜᱽ ᱠᱚ ᱪᱟᱞᱟᱜ ᱠᱟᱱᱟ ᱥᱮ ᱵᱟᱝ? 8 ᱮᱠᱮ 8, 8 ᱫᱩᱜᱩᱱ 16 ᱪᱟᱞᱟᱜ ᱠᱟᱱᱟ᱾ 3 ᱨᱮᱱᱟᱜ ᱱᱤᱭᱚᱢ, ᱡᱚᱛᱚ ᱥᱚᱝᱠᱷᱟ ᱡᱳᱜᱽ, ᱛᱟᱦᱞᱮ 9 ᱫᱚᱭ ᱵᱷᱟᱜᱮ ᱪᱟᱞᱟᱜ ᱠᱟᱱᱟ, 8 ᱟᱨ 1 9, 9 ᱦᱚᱸ ᱵᱷᱟᱜᱮ ᱪᱟᱞᱟᱜ ᱠᱟᱱᱟ, ᱦᱩᱭᱱᱟ 6, ᱱᱩᱭ ᱦᱚᱸ ᱵᱷᱟᱜᱮ ᱪᱟᱞᱟᱜ ᱠᱟᱱᱟ᱾ ᱛᱟᱦᱞᱮ ᱮᱱᱥᱟᱨ ᱫᱚ ᱦᱩᱭᱩᱜ ᱠᱟᱱᱟ ᱱᱚᱣᱟ ᱜᱮ᱾ ᱡᱚᱛᱚ ᱵᱚᱱ ᱵᱟᱰᱟᱭ ᱧᱟᱢ ᱠᱮᱫᱟ? ᱦᱮᱸ ᱜᱚᱢᱠᱮ᱾ ᱛᱮᱦᱮᱧᱟᱜ ᱫᱚ ᱱᱤᱱᱟᱹᱜ ᱜᱟᱱ ᱜᱮ ᱛᱟᱦᱮᱸ ᱠᱟᱱ ᱛᱟᱵᱚᱱᱟ᱾ ᱩᱱᱟᱹᱜ ᱜᱟᱱ ᱫᱷᱟᱹᱵᱤᱡ ᱟᱯᱮ ᱠᱮᱞᱟᱥ ᱨᱮᱯᱮ ᱡᱚᱯᱲᱟᱣ ᱯᱮ ᱛᱟᱦᱮᱱ ᱛᱟᱵᱚᱱᱟ, ᱱᱚᱣᱟ ᱜᱮ ᱟᱭᱢᱟ ᱥᱟᱨᱦᱟᱣ᱾ ᱛᱮᱦᱮᱧ ᱫᱚ ᱱᱤᱝᱠᱟᱹ ᱜᱮ, ᱥᱟᱱᱟᱢ ᱠᱚᱜᱮ ᱥᱟᱹᱜᱩᱱ ᱧᱤᱫᱟᱹ᱾